ᱚᱠᱟ ᱠᱷᱚᱱᱮᱢ ᱯᱷᱳᱱᱮᱫ ᱛᱟᱦᱮᱱᱟ? ᱚ, ᱦᱟᱱᱟᱴᱟᱜ ᱱᱟᱢᱵᱟᱨᱤᱧ ᱯᱷᱳᱱᱮᱫ ᱛᱟᱦᱮᱱᱟ᱾ ᱚ, ᱚᱠᱟ ᱠᱷᱚᱡ ᱪᱚ? ᱤᱧ ᱫᱚ ᱯᱚᱪᱷᱤᱢ ᱵᱟᱝᱜᱟᱞ, ᱱᱚᱛᱮ ᱯᱩᱨᱩᱞᱤᱭᱟᱹ ᱡᱮᱞᱟ, ᱟᱫᱽᱨᱟ ᱡᱟᱯᱟᱜ ᱠᱷᱚᱱ᱾ ᱚ, ᱦᱮᱸ, ᱢᱟ ᱥᱟᱹᱜᱩᱱ ᱥᱟᱹᱨᱤ ᱢᱟᱱᱟ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱜᱚᱝᱠᱮ, ᱤᱧ ᱫᱚ ᱢᱤᱫᱴᱮᱱ ᱤᱭᱩᱴᱩᱵᱟᱨ ᱠᱟᱹᱱᱟᱹᱧ, ᱦᱮᱸ ᱥᱮ? ᱟᱪᱪᱷᱟ, ᱟᱪᱪᱷᱟ᱾ ᱯᱩᱭᱞᱟᱹ ᱨᱮ ᱩᱯᱨᱩᱢ ᱤᱧ ᱮᱢᱟ, ᱟᱨ ᱱᱤᱛᱚᱜ ᱫᱚ ᱦᱟᱸᱜ ᱵᱮᱠᱛᱤᱜᱚᱛᱚ ᱵᱷᱟᱵᱽᱛᱮ ᱫᱚ ᱪᱮᱫ ᱤᱧ ᱞᱟᱹᱭᱟ, ᱮᱢᱚᱱ ᱠᱳᱱᱳ ᱞᱟᱹᱴᱩ ᱤᱭᱩᱴᱩᱵᱟᱨ ᱵᱟᱝ ᱠᱟᱹᱱᱟᱹᱧ᱾ ᱟᱨ ᱟᱵᱚᱣᱟᱜ ᱥᱟᱹᱨᱤ ᱡᱤᱱᱤᱥ ᱨᱮᱜᱮ ᱯᱟᱸᱡᱟ ᱨᱮᱜᱮ ᱢᱤᱱᱟᱹᱧᱟ᱾ ᱟᱪᱪᱷᱟ, ᱟᱪᱪᱷᱟ᱾ ᱟᱨ ᱚᱱᱮᱠ ᱜᱩᱞᱟ ᱢᱟᱱᱮ ᱵᱷᱤᱰᱤᱭᱳᱧ ᱧᱮᱞ ᱠᱮᱫᱟ, ᱚᱱᱟ ᱵᱷᱤᱰᱤᱭᱳ ᱧᱮᱞ ᱠᱷᱚᱡ ᱵᱟᱨᱭᱟ ᱡᱤᱱᱤᱥᱤᱧ ᱱᱳᱴ ᱠᱮᱫ ᱛᱟᱢᱟ, ᱦᱮᱸ ᱥᱮ? ᱟᱪᱪᱷᱟ, ᱟᱪᱪᱷᱟ᱾ ᱟᱫᱚ ᱤᱧ ᱦᱟᱸᱜ ᱚᱱᱟ ᱵᱟᱹᱧ ᱵᱩᱡᱽ ᱫᱟᱲᱮᱭᱟᱜ ᱠᱟᱱᱟ, ᱚᱱᱟ ᱠᱤᱱᱛᱩ ᱦᱟᱸᱜ ᱞᱟᱹᱭ ᱛᱟᱞᱟᱝ ᱢᱮ ᱱᱟᱥᱮᱱᱟᱜ᱾ ᱪᱮᱥᱴᱟᱭᱟᱹᱧ ᱡᱚᱛᱷᱟ ᱥᱚᱢᱵᱷᱚᱵ ᱤᱧ ᱵᱟᱝ, ᱪᱮᱥᱴᱟ ᱫᱚ ᱵᱟᱝ, ᱚᱱᱟ ᱫᱚ ᱟᱢ ᱵᱟᱰᱟᱭ ᱜᱮᱭᱟᱢ, ᱤᱧ ᱚᱱᱟ ᱦᱚᱛᱮᱡ ᱛᱮᱜᱮ ᱢᱟᱱᱮ ᱱᱚᱛᱮ ᱱᱟᱭᱠᱮ ᱢᱚᱝᱜᱚᱞ ᱪᱚᱸᱫᱽᱨᱚ ᱟᱨ ᱟᱵᱚ ᱥᱚᱢᱟᱭ ᱜᱚᱝᱠᱮ ᱱᱩᱠᱤᱱᱟᱜ ᱵᱟᱱᱟᱨ ᱵᱳᱭᱤᱧ ᱧᱮᱞ ᱠᱮᱫᱟ ᱟᱵᱚᱣᱟᱜ ᱡᱟᱦᱟᱸ ᱡᱚᱢᱥᱤᱢ ᱵᱤᱱᱛᱤ ᱨᱮ᱾ ᱟᱪᱪᱷᱟ, ᱟᱪᱪᱷᱟ᱾ ᱤᱱᱟᱹ ᱛᱟᱭᱚᱢ ᱦᱚᱸᱜᱼᱚ ᱱᱟ ᱠᱟᱛᱷᱟ ᱡᱟᱦᱟᱸ ᱵᱚᱱ, ᱦᱚᱲ ᱦᱟᱸᱜ ᱟᱹᱰᱤ ᱠᱚ ᱠᱚᱱᱯᱷᱤᱭᱩᱡᱽ ᱨᱮᱠᱚ ᱢᱮᱱᱟᱜ ᱠᱚᱣᱟ, ᱦᱚᱲ ᱠᱚ ᱱᱚᱝᱠᱟ ᱠᱚ ᱛᱮᱠᱲᱟᱣ ᱠᱟᱱᱟ ᱟᱨᱠᱤ, ᱢᱟᱱᱮ ᱮᱴᱟᱜ ᱥᱮᱫ ᱨᱮᱱ ᱦᱚᱲ, ᱢᱟᱱᱮ ᱢᱮᱱ ᱫᱟᱠᱚ ᱡᱮ ᱚᱱᱟ ᱯᱤᱞᱪᱩ ᱦᱟᱲᱟᱢ ᱯᱤᱞᱪᱩ ᱵᱩᱲᱦᱤ ᱡᱟᱱᱟᱢ ᱯᱚᱨᱮ ᱚᱱᱟ ᱵᱟᱠᱚ ᱢᱮᱱᱟ ᱦᱟᱸᱥ ᱦᱟᱸᱥᱞᱤ ᱪᱮᱬᱮ? ᱦᱮᱸ, ᱦᱮᱸ, ᱦᱮᱸ᱾ ᱟᱫᱚ ᱚᱱᱟ ᱪᱮᱬᱮ ᱵᱤᱞᱤ ᱨᱮ ᱦᱟᱸᱜ ᱦᱚᱲ ᱠᱚ ᱟᱴᱠᱟᱨ ᱟᱠᱟᱱᱟ, ᱢᱮᱱ ᱫᱟᱠᱚ ᱪᱮᱬᱮ ᱵᱤᱞᱤ ᱪᱮᱫ ᱠᱟᱱᱟ ᱟᱨ ᱵᱤᱞᱤ ᱠᱷᱚᱡ ᱠᱤ ᱦᱚᱲ ᱠᱚ ᱦᱩᱭᱩᱜᱼᱟ, ᱦᱮᱸ ᱥᱮ? ᱱᱚᱜᱼᱚ ᱱᱟ ᱠᱟᱛᱷᱟ ᱨᱮ ᱢᱟᱱᱮ ᱟᱹᱰᱤ ᱛᱮᱫ ᱜᱮ ᱢᱟᱱᱮ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱟᱱᱮ ᱡᱟᱦᱟᱸ ᱛᱤᱱᱟᱹᱜ ᱦᱟᱸᱜ ᱱᱚᱣᱟ ᱵᱳᱭ ᱯᱟᱲᱦᱟᱣ ᱠᱟᱛᱮ ᱢᱟᱱᱮ ᱛᱷᱚᱲᱟᱴᱟ ᱦᱤᱸᱥ ᱤᱧ ᱞᱟᱹᱭᱟᱢ ᱜᱮ, ᱱᱤᱱᱟᱹᱜ ᱴᱟᱧ ᱵᱩᱡᱷᱟᱹᱣ ᱠᱮᱫᱟ, ᱟᱫᱚ ᱛᱤᱱᱟᱹᱜ ᱴᱟ ᱵᱟᱹᱧ ᱵᱩᱡᱽ ᱫᱟᱲᱮᱭᱟᱜ ᱠᱟᱱᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ ᱦᱮᱸ, ᱦᱮᱸ, ᱦᱮᱸ᱾ ᱛᱚ ᱟᱨ ᱟᱢᱟᱜ ᱵᱷᱤᱰᱤᱭᱳ ᱠᱚ ᱧᱮᱞ ᱠᱟᱛᱮᱧ ᱵᱩᱡᱽ ᱫᱟᱲᱮᱭᱟᱜ ᱠᱟᱱᱟ ᱡᱮ ᱱᱩᱭ ᱴᱷᱮᱡ ᱱᱚᱣᱟ ᱡᱤᱱᱤᱥᱴᱟ ᱧᱟᱢᱚᱜᱼᱟ ᱰᱤᱴᱮᱞᱥ ᱛᱮ᱾ ᱪᱮᱫᱟᱜ ᱥᱮ ᱢᱟᱱᱮ ᱡᱟᱦᱟᱸ ᱛᱤᱱᱟᱹᱜ ᱢᱟᱱᱮ ᱟᱵᱚ ᱥᱟᱹᱨᱤ ᱫᱷᱚᱨᱚᱢ ᱡᱚᱢᱥᱤᱢ ᱵᱤᱱᱛᱤ ᱯᱟᱲᱦᱟᱣ ᱠᱟᱛᱮ ᱱᱤᱭᱟᱹᱧ ᱧᱮᱞ ᱠᱮᱫᱟ ᱡᱮ ᱱᱚᱜᱼᱚᱭ ᱟᱵᱚᱣᱟᱜ ᱡᱟᱦᱟᱸ ᱴᱷᱟᱹᱠᱩᱨ ᱥᱤᱨᱡᱟᱹᱣ ᱢᱮᱱᱟᱜ ᱡᱟᱦᱟᱸ ᱛᱤᱱᱟᱹᱜ, ᱛᱚ ᱱᱚᱣᱟ ᱡᱟᱦᱟᱸ ᱯᱨᱟᱠᱨᱤᱛᱤᱠ ᱨᱮᱭᱟᱜ ᱡᱟᱦᱟᱸ ᱥᱤᱥᱴᱮᱢ ᱢᱮᱱᱟᱜ ᱟᱠᱟᱫᱟ ᱡᱟᱦᱟᱸ, ᱦᱮᱸ, ᱦᱮᱸ, ᱚᱱᱟ ᱠᱚᱫᱚ ᱡᱚᱛᱚ ᱟᱵᱚ ᱦᱚᱲᱢᱚ ᱵᱷᱤᱛᱤᱨ ᱨᱮᱜᱮ ᱡᱩᱫᱤᱢ ᱧᱮᱞᱟ ᱱᱚᱝᱠᱟ ᱠᱟᱛᱮ, ᱦᱮᱸ, ᱦᱮᱸ᱾ ᱡᱚᱛᱚ ᱡᱤᱱᱤᱥ ᱜᱮ ᱟᱵᱚ ᱦᱚᱲᱢᱚ ᱨᱮᱜᱮ ᱧᱮᱞ ᱧᱟᱢᱚᱜ ᱠᱟᱱᱟ᱾ ᱟᱵᱚᱣᱟᱜ ᱡᱟᱦᱟᱸ ᱥᱚᱢᱟᱡᱽ ᱟᱹᱨᱤ ᱡᱟᱦᱟᱸ ᱥᱤᱥᱴᱮᱢ ᱢᱮᱱᱟᱜᱼᱟ, ᱢᱟᱹᱡᱷᱤ ᱠᱚ ᱢᱚᱬᱮ ᱠᱚ ᱡᱟᱦᱟᱸᱭ ᱢᱮᱱᱟᱜ ᱠᱚᱣᱟ, ᱦᱮᱸ, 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 ᱦᱮᱸ᱾ ᱦᱮᱸ, ᱱᱚᱣᱟ ᱠᱚ ᱱᱚᱝᱠᱟ ᱠᱟᱛᱮ ᱢᱟᱱᱮ ᱚᱱᱩᱵᱷᱚᱵ ᱠᱟᱛᱮ ᱧᱮᱞ ᱠᱮᱫᱟ᱾ ᱟᱫᱚ ᱛᱤᱱᱟᱹᱜ ᱴᱟ ᱥᱟᱹᱨᱤ ᱦᱟᱸᱜ ᱵᱟᱹᱧ ᱵᱩᱡᱽ ᱫᱟᱲᱮᱭᱟᱜ ᱠᱟᱱᱟ, ᱵᱩᱡᱽ ᱫᱟᱲᱮᱭᱟᱫᱟᱹᱧ ᱥᱮ ᱵᱷᱩᱞᱤᱧ ᱵᱩᱡᱽ ᱫᱟᱲᱮ ᱠᱟᱫᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ ᱦᱮᱸ, ᱦᱮᱸ᱾ ᱟᱵᱚᱣᱟᱜ ᱡᱟᱦᱟᱸ ᱱᱚᱜᱼᱚᱭ ᱦᱚᱲᱢᱚ ᱨᱮᱭᱟᱜ ᱡᱟᱦᱟᱸ ᱟᱵᱚᱣᱟᱜ ᱯᱚᱧᱪᱚᱛᱚᱱᱛᱨᱚ ᱠᱷᱚᱱ ᱟᱨᱟᱢᱵᱷᱚ ᱠᱟᱛᱮ ᱡᱟᱦᱟᱸ ᱟᱵᱚ ᱢᱟᱹᱡᱷᱤ ᱟᱹᱨᱤ ᱥᱤᱥᱴᱮᱢ ᱡᱟᱦᱟᱸ ᱞᱮᱠᱟ ᱴᱮᱠᱟᱣ ᱢᱮᱱᱟᱜ ᱛᱟᱵᱚᱱᱟ, ᱡᱟᱦᱟᱸ ᱢᱚᱬᱮ ᱠᱚ ᱛᱩᱨᱩᱭ ᱠᱚ ᱟᱛᱮᱫ, ᱦᱮᱸ ᱥᱮ? ᱦᱮᱸ, ᱦᱮᱸ, ᱦᱮᱸ᱾ ᱱᱚᱣᱟ ᱠᱚ ᱦᱟᱸᱜ ᱥᱟᱱᱟᱢᱟᱜ ᱜᱤᱧ ᱧᱮᱞ ᱧᱟᱢ ᱮᱫᱟ ᱟᱵᱚᱣᱟᱜ ᱦᱚᱲᱢᱚ ᱵᱷᱤᱛᱤᱨ ᱨᱮᱜᱮ ᱢᱮᱱᱟᱜᱼᱟ᱾ ᱦᱮᱸ, ᱟᱫᱚ ᱚᱱᱟᱜᱮ ᱵᱟᱦᱡᱤᱠ ᱨᱮ, ᱵᱟᱦᱡᱤᱠ ᱢᱟᱱᱮ ᱵᱟᱥᱛᱚᱵ ᱨᱩᱯ ᱦᱚᱸ ᱵᱟᱦᱡᱤᱠ ᱞᱮᱠᱟᱛᱮ ᱮᱢ ᱦᱩᱭ ᱠᱟᱱᱟ, ᱮᱢ ᱟᱠᱟᱫ ᱛᱟᱵᱚᱱᱟᱠᱚ, ᱦᱮᱸ᱾ ᱦᱮᱸ᱾ ᱟᱨ ᱟᱵᱷᱚᱱᱛᱚᱨᱤᱱ ᱢᱟᱠᱚ ᱪᱟᱞᱟᱣᱮᱫ ᱜᱮ ᱢᱟᱹᱡᱷᱤ ᱯᱟᱨᱟᱱᱤᱠ ᱦᱚᱲᱢᱚ ᱨᱮᱱ ᱜᱮ᱾ ᱦᱳᱭ, ᱦᱳᱭ, ᱦᱳᱭ᱾ ᱟᱨ ᱚᱱᱟᱜᱮ ᱟᱨ ᱡᱮᱢᱚᱱ ᱟᱵᱚᱣᱟᱜ ᱡᱮᱢᱚᱱ ᱱᱩᱠᱩ ᱢᱚᱬᱮ ᱠᱚ ᱛᱩᱨᱩᱭ ᱠᱚ ᱡᱤᱱᱤᱥ ᱡᱩᱫᱤ ᱦᱚᱲᱢᱚ ᱨᱮ ᱴᱷᱤᱠ ᱵᱟᱵᱚᱱ ᱫᱚᱦᱚ ᱠᱚᱣᱟ, ᱛᱟᱦᱚᱞᱮ ᱛᱚ ᱦᱚᱲᱢᱚ ᱫᱩᱨᱵᱚᱞᱚᱜ ᱛᱟᱵᱚᱱᱟ᱾ ᱦᱮᱸ, ᱦᱮᱸ᱾ ᱟᱨ ᱟᱵᱚᱣᱟᱜ ᱥᱚᱢᱟᱡᱽ ᱨᱮᱭᱟᱜ ᱵᱮᱵᱚᱥᱛᱷᱟ᱾ ᱦᱮᱸ, ᱤᱧᱟᱹᱜ ᱧᱩᱛᱩᱢ ᱫᱚ ᱦᱩᱭᱩᱜ ᱠᱟᱱᱟ ᱥᱚᱡᱚᱞ ᱦᱟᱸᱥᱫᱟ᱾ ᱚ᱾ ᱟᱫᱚ ᱟᱢᱟᱜ ᱫᱚ ᱪᱮᱫ ᱤᱭᱩᱴᱤᱭᱩᱵ ᱢᱮᱱᱟᱜ, ᱤᱭᱟᱹᱢ ᱚᱰᱚᱠ ᱠᱟᱫᱟ? ᱤᱧᱟᱹᱜ ᱤᱭᱩᱴᱤᱭᱩᱵ ᱫᱚ ᱦᱩᱭᱩᱜ ᱠᱟᱱᱟ ᱠᱩᱠᱞᱤ ᱟᱠᱷᱲᱟ, ᱢᱟᱱᱮ ᱠᱩᱠᱞᱤ ᱛᱤᱧ ᱫᱚᱦᱚᱭᱟ ᱟᱵᱚ ᱥᱚᱢᱟᱡᱽ ᱫᱤᱠ ᱠᱷᱚᱡ ᱜᱮ, ᱟᱨ ᱚᱸᱰᱮ ᱠᱷᱚᱡ ᱢᱟᱱᱮ ᱥᱤᱨᱯᱟᱹᱧ ᱮᱢᱟ ᱠᱚ ᱛᱟᱦᱮᱱᱟ᱾ ᱢᱟᱱᱮ ᱯᱨᱚᱛᱛᱮᱠᱴᱤ ᱨᱚᱵᱤᱵᱟᱨ ᱨᱮ ᱢᱤᱫᱴᱮᱱ ᱠᱟᱛᱮ ᱠᱩᱠᱞᱤ ᱛᱟᱦᱮᱱᱟ, ᱚᱱᱟ ᱠᱩᱠᱞᱤ ᱨᱮ ᱡᱟᱦᱟᱸᱭ ᱮᱱᱥᱟᱨ ᱮ ᱮᱢᱟᱜᱼᱟ, ᱦᱮᱸ, ᱦᱮᱸ, ᱦᱮᱸ᱾ ᱩᱱᱤ ᱫᱚ ᱢᱤᱫᱴᱮᱱ ᱥᱤᱨᱯᱟᱹᱭ ᱧᱟᱢᱟ᱾ ᱟᱪᱪᱷᱟ, ᱟᱪᱪᱷᱟ᱾ ᱟᱫᱚ ᱚᱱᱟᱜᱮ ᱢᱟᱱᱮ ᱟᱵᱚ ᱥᱚᱢᱟᱡᱽ ᱛᱟᱞᱟ ᱵᱷᱤᱛᱤᱨ ᱠᱷᱚᱡ ᱜᱮ ᱛᱟᱦᱮᱱᱟ, ᱡᱟᱛᱮ ᱚᱱᱟ ᱡᱩᱫᱤ ᱮᱱᱥᱟᱨ ᱮ ᱮᱢ ᱫᱟᱲᱮᱭᱟᱜᱼᱟ, ᱢᱟᱱᱮ ᱡᱩᱫᱤ ᱥᱟᱵ ᱠᱟᱜ ᱱᱚᱝᱠᱟᱧ ᱠᱩᱠᱞᱤᱧ ᱫᱚᱦᱚ ᱠᱮᱫᱟ, ᱡᱮ ᱟᱵᱚ ᱵᱟᱯᱞᱟ ᱨᱮ ᱡᱟᱦᱟᱸ ᱢᱮᱱᱟᱜ ᱠᱟᱫᱟ, ᱡᱮ ᱱᱚᱜᱼᱚᱭ ᱢᱮᱲᱦᱮᱫ ᱥᱟᱠᱟᱢ ᱵᱚᱱ ᱦᱚᱨᱚᱜᱟ, ᱢᱮᱲᱦᱮᱫ ᱥᱟᱠᱟᱢ ᱵᱷᱤᱛᱤᱨ ᱨᱮ ᱚᱱᱮ ᱡᱮ ᱯᱮᱭᱟ ᱫᱟᱜᱽ ᱛᱟᱦᱮᱱᱟ, ᱱᱚᱣᱟ ᱫᱟᱜᱽ ᱪᱮᱫᱟᱜ ᱢᱮᱱᱟᱜᱼᱟ? ᱛᱟᱦᱚᱞᱮ ᱱᱚᱣᱟ ᱡᱩᱫᱤ ᱯᱟᱸᱡᱟᱭᱟ, ᱛᱚ ᱩᱱᱤ ᱟᱵᱚ ᱥᱚᱢᱟᱡᱽ ᱵᱷᱤᱛᱤᱨ ᱨᱮ ᱡᱚᱛᱚ ᱡᱤᱱᱤᱥᱮ ᱵᱩᱡᱟ, ᱛᱚᱵᱮ ᱟᱹᱱᱤᱡ ᱮᱱᱥᱟᱨ ᱮ ᱮᱢᱟ᱾ ᱦᱮᱸ, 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 ᱦᱮᱸ᱾ ᱛᱟᱦᱚᱞᱮ ᱩᱱᱤᱭᱟᱜ ᱥᱤᱠᱠᱷᱟ ᱦᱚᱸ ᱢᱤᱫᱴᱮᱱ ᱵᱟᱹᱲᱛᱤᱜ ᱠᱟᱱ ᱛᱟᱭᱟ, ᱤᱱᱟᱹ ᱥᱟᱶᱛᱮ ᱚᱱᱟ ᱟᱵᱚᱣᱟᱜ ᱥᱚᱢᱟᱡᱽ ᱨᱮᱭᱟᱜ ᱡᱤᱱᱤᱥ ᱦᱚᱸᱭ ᱥᱮᱬᱟᱭᱮᱫᱟ, ᱛᱚᱵᱮ ᱟᱹᱱᱤᱡ ᱮᱱᱥᱟᱨ ᱦᱚᱸᱭ ᱮᱢᱟᱜ ᱠᱟᱱᱟ᱾ ᱟᱨ ᱚᱸᱰᱮ ᱨᱮ ᱢᱤᱫᱴᱮᱱ ᱥᱤᱨᱯᱟᱹᱭ ᱧᱟᱢᱟ, ᱵᱟᱥ ᱱᱚᱣᱟ ᱜᱮ ᱛᱟᱦᱮᱱ ᱠᱟᱱᱟ ᱚᱱᱟ ᱨᱮ ᱠᱩᱠᱞᱤ ᱨᱮᱫᱚ᱾ ᱟᱨ ᱡᱟᱴ ᱥᱟᱱᱰᱮ ᱴᱩ ᱥᱟᱱᱰᱮ ᱜᱮ ᱦᱤᱡᱩᱜ ᱛᱟᱦᱮᱱᱟ᱾ ᱦᱮᱸ᱾ ᱟᱨ ᱱᱚᱜᱼᱚ ᱱᱟ ᱡᱤᱱᱤᱥᱴᱟ ᱢᱟᱱᱮ ᱠᱩᱠᱞᱤ ᱦᱚᱛᱮᱡ ᱛᱮᱧ ᱯᱷᱳᱱ ᱠᱮᱫᱟ ᱟᱢ ᱴᱷᱮᱱ, ᱢᱮᱱᱫᱟᱹᱧ ᱱᱚᱣᱟ ᱡᱤᱱᱤᱥᱴᱟ ᱠᱤᱱᱛᱩ ᱡᱟᱦᱟᱸ ᱱᱟᱥᱮᱱᱟᱜ ᱫᱚ ᱡᱟᱦᱟᱸ ᱵᱟᱢ ᱞᱟᱹᱭ ᱠᱮᱫᱟ ᱡᱮ ᱚᱱᱟ ᱫᱚ ᱵᱷᱮᱱᱛᱟ ᱴᱟᱭᱤᱯ ᱛᱮ ᱦᱟᱸᱜ ᱚᱞ ᱢᱮᱱᱟᱜ ᱠᱟᱫᱟ, ᱡᱟᱦᱟᱸ ᱫᱚ ᱮᱠᱴᱩ ᱞᱟᱡᱟ ᱯᱟᱲᱟ ᱠᱟᱛᱷᱟ ᱠᱟᱱᱟ᱾ ᱦᱮᱸ, ᱟᱫᱚ ᱚᱱᱟ ᱫᱚ ᱤᱧ ᱦᱚᱸ ᱢᱟᱲᱟᱝ ᱫᱚᱢᱮ ᱚᱱᱠᱟ, ᱟᱫᱚᱧ ᱢᱮᱱᱫᱟ, ᱟᱪᱪᱷᱟ, ᱪᱮᱬᱮ ᱵᱤᱞᱤ ᱠᱷᱚᱱ ᱦᱚᱲ ᱠᱚ ᱡᱚᱱᱢᱚᱜ ᱠᱟᱱᱟ ᱠᱚ, ᱦᱮᱸ, ᱟᱨ ᱱᱚᱝᱠᱟ ᱦᱟᱸᱥ ᱦᱟᱸᱥᱞᱤ ᱪᱮᱬᱮ ᱵᱤᱞᱤ, ᱥᱚᱨᱚᱜᱽ ᱯᱩᱨᱤ ᱠᱷᱚᱱ ᱡᱟᱦᱟᱸ ᱤᱧ ᱡᱟᱦᱟᱸ ᱢᱟᱱᱮ ᱦᱟᱲᱟᱢ ᱦᱟᱯᱲᱟᱢ ᱴᱷᱮᱱ ᱠᱷᱚᱱ ᱟᱸᱡᱚᱢ ᱠᱟᱫᱟ, ᱵᱟᱝᱢᱟ ᱴᱷᱟᱹᱠᱨᱟᱹᱱ ᱮᱨᱟ ᱥᱚᱨᱚᱜᱽ ᱯᱩᱨᱤ ᱠᱷᱚᱱᱮ ᱟᱬᱜᱚᱭᱮᱱᱟ ᱡᱚᱞᱟᱯᱩᱨᱤ ᱛᱮ ᱛᱩᱯᱩᱱ ᱱᱟᱲᱠᱟ ᱞᱟᱹᱜᱤᱫ᱾ ᱦᱮᱸ, ᱥᱮᱛᱟᱜ ᱵᱮᱲᱟᱭ ᱟᱬᱜᱚ ᱠᱟᱱᱟ, ᱟᱹᱭᱩᱵ ᱵᱮᱲᱟ ᱛᱮᱦᱚᱸ ᱡᱚᱠᱷᱚᱱ ᱵᱟᱭ ᱨᱩᱣᱟᱹᱲ ᱪᱟᱞᱟᱜ ᱠᱟᱱᱟ, ᱩᱱ ᱥᱚᱢᱚᱭ ᱞᱤᱴᱟᱹ ᱜᱚᱰᱮᱛ ᱵᱷᱮᱡᱟᱭᱮ ᱠᱟᱱᱟ, ᱫᱩᱥᱮ ᱧᱮᱞᱮ ᱢᱮ, ᱞᱤᱴᱟᱹ ᱜᱚᱰᱮᱛ, ᱡᱟᱦᱮᱨ ᱟᱭᱳ ᱫᱚ ᱱᱤᱛ ᱦᱚᱸ ᱵᱟᱭ ᱨᱩᱣᱟᱹᱲ ᱦᱤᱡᱩᱜ ᱠᱟᱱ ᱫᱚ᱾ ᱦᱮᱸ, ᱢᱟᱱᱮ ᱡᱟᱦᱟᱸ ᱠᱚ ᱥᱮᱫᱟᱭ ᱦᱟᱯᱲᱟᱢ ᱠᱚ ᱞᱟᱹᱭ ᱟᱠᱚᱣᱟ, ᱚᱱᱟ ᱫᱚ ᱟᱵᱚᱣᱟᱜ ᱫᱚ ᱦᱟᱸᱜ ᱯᱨᱚᱛᱷᱚᱢ ᱛᱮᱫᱚ ᱱᱮᱛᱟᱨ ᱫᱚ ᱚᱞ ᱵᱮᱞ ᱫᱟᱵᱚᱱ ᱵᱤᱵᱷᱤᱱᱱᱚ ᱢᱤᱫᱴᱤᱡ ᱡᱤᱱᱤᱥ ᱪᱮᱛᱟᱱ ᱨᱮᱜᱮ᱾ ᱧᱮᱞ ᱢᱮ, ᱢᱤᱫᱴᱟᱝ ᱠᱞᱟᱥ ᱨᱮᱱᱟᱜ ᱵᱳᱭ ᱜᱮ ᱦᱚᱭᱛᱳ ᱵᱟᱭᱳᱞᱚᱡᱤ ᱜᱮ ᱢᱤᱫᱴᱤᱡ ᱪᱷᱟᱛᱨᱚ ᱢᱮᱱᱟᱜ ᱠᱚᱣᱟ 100 ᱡᱚᱱ, ᱦᱮᱸ ᱥᱮ? ᱤᱱᱟᱹ ᱵᱟᱭᱳᱞᱚᱡᱤ ᱨᱮᱱᱟᱜ ᱜᱮ ᱡᱚᱱᱚᱱ ᱠᱟᱠᱮ ᱵᱚᱞᱮ, ᱡᱚᱱᱚᱱ ᱛᱚᱱᱛᱨᱚ ᱠᱟᱠᱮ ᱵᱚᱞᱮ, ᱨᱮᱪᱚᱱ ᱠᱟᱠᱮ ᱵᱚᱞᱮ, ᱚᱱᱠᱟ ᱦᱟᱸᱜ ᱧᱮᱞ ᱢᱮ, ᱤᱱᱟᱹ ᱢᱤᱫᱴᱤᱱ ᱠᱚᱥᱪᱟᱱ ᱨᱮᱱᱟᱜ ᱩᱛᱛᱚᱨ ᱜᱮ ᱠᱤᱱᱛᱩ ᱚᱱᱟ ᱚᱞ ᱨᱮᱱᱟᱜ ᱴᱟᱭᱤᱯ ᱯᱮᱴᱟᱨᱱ ᱛᱮ ᱟᱞᱟᱫᱟᱜ ᱛᱟᱠᱚᱣᱟ᱾ ᱟᱞᱟᱜᱽ ᱟᱞᱟᱜᱽ, ᱦᱳᱭ᱾ ᱦᱮᱸ, ᱟᱨ ᱢᱤᱫᱴᱟᱝ ᱥᱟᱵᱡᱮᱠᱴ ᱪᱮᱛᱟᱱ ᱨᱮ 100 ᱡᱚᱱ ᱯᱚᱨᱤᱠᱠᱷᱟ ᱠᱚ ᱮᱢ ᱨᱮᱦᱚᱸ ᱯᱷᱟᱥᱴ ᱰᱤᱵᱷᱤᱡᱚᱱ ᱫᱚ ᱢᱤᱫ ᱦᱚᱲ ᱜᱮ ᱦᱩᱭᱩᱜᱼᱟ᱾ ᱦᱳᱭ, ᱚᱱᱟ ᱫᱚ ᱠᱟᱱ ᱜᱮᱭᱟ᱾ ᱦᱮᱸ, ᱚᱱᱠᱟ ᱜᱮ᱾ ᱱᱚᱜᱼᱚᱭ ᱛᱮᱦᱮᱧ ᱟᱵᱚ ᱵᱤᱵᱷᱤᱱᱱᱚ ᱞᱮᱠᱷᱚᱠ ᱵᱤᱵᱷᱤᱱᱱᱚ ᱵᱷᱟᱵᱽ ᱛᱮᱠᱚ ᱤᱱᱟᱹ ᱢᱤᱫᱴᱟᱝ ᱡᱤᱱᱤᱥ ᱠᱚ ᱥᱟᱵ ᱨᱟᱠᱟᱵ ᱫᱟ᱾ ᱤᱧ ᱦᱚᱸ ᱟᱹᱰᱤ ᱫᱤᱱ ᱠᱷᱚᱱ, ᱛᱮᱦᱮᱧ 1985 ᱥᱟᱞ ᱠᱷᱚᱱ ᱤᱧ ᱱᱚᱣᱟ ᱛᱩᱱᱠᱷᱤ ᱛᱚᱞᱟᱥ ᱨᱮ ᱢᱤᱱᱟᱹᱧ ᱛᱟᱵᱚᱱᱟ᱾ ᱟᱫᱚ ᱤᱧ ᱫᱚ ᱥᱟᱱᱛᱟᱲ ᱞᱮᱠᱟ ᱠᱟᱛᱮ ᱤᱧ ᱛᱩᱱᱠᱷᱤ ᱛᱚᱞᱟᱥ ᱮᱫᱟ᱾ ᱟᱫᱚ ᱚᱱᱟ ᱜᱮ ᱴᱷᱟᱹᱠᱨᱟᱹᱱ ᱮᱨᱟ ᱟᱬᱜᱚᱭᱮᱱᱟ ᱛᱚᱲᱮ ᱥᱩᱛᱟᱹᱢ ᱛᱮ᱾ ᱦᱮᱸ, ᱟᱫᱚ ᱛᱚᱲᱮ ᱥᱩᱛᱟᱹᱢ ᱛᱮ, ᱟᱫᱚ ᱢᱮᱱᱫᱟ, ᱛᱚᱲᱮ ᱥᱩᱛᱟᱹᱢ ᱢᱟ ᱡᱩᱫᱤ ᱟᱬᱜᱚᱱᱟ, ᱛᱚᱲᱮ ᱥᱩᱛᱟᱹᱢ ᱢᱟ ᱱᱟᱱᱦᱟ ᱜᱮᱭᱟ, ᱛᱚᱯᱟᱜᱚᱜᱼᱟ᱾ ᱦᱮᱸ, ᱟᱫᱚ ᱛᱟᱦᱞᱮ ᱦᱟᱸᱥ ᱦᱟᱸᱥᱞᱤ ᱡᱟᱝ ᱨᱮᱱᱟᱜ ᱢᱟᱹᱭᱞᱟᱹᱭ ᱪᱷᱟᱲᱟᱣ ᱠᱮᱫᱟ, ᱵᱟᱨᱭᱟ ᱪᱮᱬᱮ ᱵᱮᱱᱟᱣ ᱠᱮᱫ ᱠᱤᱱᱟ᱾ ᱦᱮᱸ, ᱟᱫᱚ ᱩᱱᱤ ᱟᱹᱰᱤ ᱪᱮᱦᱨᱟᱭ ᱵᱮᱱᱟᱣ ᱠᱟᱜ ᱠᱤᱱᱟ, ᱤᱞ ᱯᱷᱟᱹᱠᱲᱟᱹᱜ ᱠᱚ ᱡᱚᱛᱚ᱾ ᱟᱫᱚ ᱩᱱᱤ ᱥᱚᱯᱚᱛ ᱠᱟᱫᱟᱭ, ᱱᱩᱠᱤᱱ ᱪᱮᱬᱮ ᱢᱟᱨᱟᱝ ᱵᱩᱨᱩ ᱴᱷᱟᱹᱠᱩᱨ ᱜᱚᱸᱥᱟᱭ ᱡᱤᱵᱽᱫᱟᱱ ᱵᱟᱭ ᱮᱢᱟ ᱠᱤᱱᱟ, ᱤᱧ ᱥᱚᱨᱚᱜᱽᱯᱩᱨᱤ ᱛᱮ ᱵᱟᱹᱧ ᱨᱩᱣᱟᱹᱲ ᱪᱟᱞᱟᱜᱼᱟ᱾ ᱦᱮᱸ᱾ ᱦᱳᱭ ᱛᱚ᱾ ᱟᱫᱚ ᱛᱟᱦᱞᱮ ᱚᱱᱟ ᱠᱷᱚᱵᱚᱨ ᱦᱮᱡ ᱠᱟᱛᱮ ᱛᱟᱦᱞᱮ ᱢᱮᱛᱟᱭ ᱠᱟᱱᱟ, ᱡᱟᱦᱮᱨ, ᱦᱮᱸ, ᱴᱷᱟᱹᱠᱨᱟᱹᱱ ᱮᱨᱟ, ᱴᱷᱟᱹᱠᱨᱟᱹᱱ ᱟᱭᱳ, ᱱᱤᱛᱚᱜ ᱦᱚᱸ ᱵᱟᱢ ᱨᱩᱣᱟᱹᱲ ᱠᱟᱱ ᱫᱚ, ᱴᱷᱟᱹᱠᱩᱨ ᱜᱚᱸᱥᱟᱭ ᱵᱷᱮᱡᱟ ᱟᱠᱟᱫᱤᱧᱟᱭ, ᱪᱚᱞᱚ ᱥᱚᱨᱚᱜᱽᱯᱩᱨᱤ ᱛᱮ ᱨᱩᱣᱟᱹᱲ᱾ ᱟᱫᱚᱭ ᱢᱮᱱᱫᱟ, ᱤᱧ ᱫᱚ ᱱᱤᱛᱚᱜ ᱫᱚ ᱵᱟᱹᱧ ᱪᱟᱞᱟᱜᱼᱟ, ᱱᱩᱠᱤᱱ ᱪᱮᱬᱮ ᱡᱤᱵᱽᱫᱟᱱ ᱵᱟᱭ ᱮᱢᱟ ᱠᱤᱱ ᱠᱷᱟᱱ ᱫᱚ ᱤᱧ ᱫᱚ ᱵᱟᱹᱧ ᱨᱩᱣᱟᱹᱲ ᱪᱟᱞᱟᱜᱼᱟ᱾ ᱟᱪᱪᱷᱟ, ᱟᱪᱪᱷᱟ᱾ ᱟᱫᱚ ᱛᱟᱦᱞᱮ ᱩᱱᱤ ᱴᱷᱟᱹᱠᱩᱨ ᱜᱚᱸᱥᱟᱭ ᱟᱬᱜᱚᱭᱮᱱᱟᱭ, ᱟᱬᱜᱚ ᱠᱟᱛᱮᱫ ᱟᱫᱚ ᱡᱤᱵᱽᱫᱟᱱᱮ ᱮᱢᱟᱜ ᱠᱤᱱᱟ, ᱟᱫᱚ ᱩᱰᱟᱹᱜ ᱠᱤᱱ ᱫᱷᱩᱨᱟᱹᱣ ᱮᱱᱟ᱾ ᱦᱮᱸ᱾ ᱟᱫᱚ ᱱᱚᱜᱼᱚᱭ ᱡᱮ ᱛᱚᱲᱮ ᱥᱩᱛᱟᱹᱢ ᱛᱮ ᱠᱟᱛᱷᱟ ᱨᱮᱱᱟᱜ ᱚᱨᱛᱷᱚ ᱫᱚ ᱦᱩᱭᱩᱜ ᱠᱟᱱᱟ, ᱱᱚᱰᱮ ᱫᱚ ᱦᱩᱭᱩᱜ ᱠᱟᱱᱟ, ᱩᱱᱤ ᱛᱚᱲᱮ ᱥᱩᱛᱟᱹᱢ ᱛᱮ ᱛᱩᱯᱩᱱ ᱮ ᱟᱬᱜᱚᱭᱮᱱᱟ, ᱱᱚᱣᱟ ᱫᱚ ᱢᱮᱱᱥ ᱠᱟᱱᱟ᱾ ᱢᱟᱱᱮ ᱛᱚᱲᱮ ᱥᱩᱛᱟᱹᱢ ᱞᱮᱠᱟ ᱞᱤᱸᱜᱤᱱ ᱠᱟᱱᱟ, ᱵᱩᱡᱽ ᱫᱟᱢ? ᱟᱪᱪᱷᱟ, ᱟᱪᱪᱷᱟ, ᱟᱪᱪᱷᱟ᱾ ᱦᱮᱸ, ᱟᱨ ᱩᱱᱠᱤᱱ ᱵᱟᱨᱭᱟ ᱪᱮᱬᱮᱭ ᱵᱮᱱᱟᱣ ᱟᱠᱟᱫ ᱠᱤᱱᱟ, ᱰᱤᱢᱵᱟᱱᱩ ᱟᱨ ᱥᱩᱠᱨᱟᱱᱩ᱾ ᱩᱱᱤ ᱵᱟᱲᱟᱭᱟᱭ, ᱢᱟᱱᱮ ᱡᱟᱦᱮᱨ ᱟᱭᱳ ᱴᱷᱟᱹᱠᱨᱟᱹᱱ ᱮᱨᱟ, ᱡᱮ ᱱᱚᱣᱟ ᱤᱧ ᱴᱷᱮᱱ ᱫᱚ ᱰᱤᱢᱵᱟᱱᱩ ᱢᱮᱱᱟᱭᱟ, ᱟᱨ ᱩᱱᱤ ᱥᱩᱠᱨᱟᱱᱩ ᱵᱟᱭ ᱮᱢᱟᱜ ᱠᱷᱟᱱ ᱫᱚ ᱱᱚᱰᱮ ᱫᱚ ᱠᱤᱱᱛᱩ ᱩᱱᱠᱤᱱ ᱚᱱᱟ ᱡᱚᱞᱟᱯᱩᱨᱤ ᱨᱮ ᱠᱤᱱ, ᱩᱱᱠᱤᱱ ᱠᱤᱱ ᱯᱟᱭᱨᱟᱜ ᱫᱚ, ᱚᱱᱟ ᱥᱟᱭᱴᱳᱯᱞᱟᱡᱚᱢ, ᱵᱩᱡᱽ ᱫᱟᱢ? ᱤᱧ ᱦᱚᱸ ᱚᱱᱟ ᱞᱟᱹᱜᱤᱫ ᱛᱮᱜᱮ ᱥᱟᱭᱮᱱᱥ ᱞᱮᱠᱟᱛᱮ ᱱᱚᱣᱟ ᱵᱤᱥᱞᱮᱥᱚᱱᱤᱧ ᱯᱟᱸᱡᱟ ᱞᱮᱫ ᱛᱮ ᱥᱟᱭᱮᱱᱥ ᱛᱤᱧ ᱯᱟᱲᱦᱟᱜ ᱤᱧ ᱪᱷᱩᱴᱟᱹᱣ ᱞᱮᱱᱟ᱾ ᱢᱮᱱᱠᱷᱟᱱ ᱱᱚᱣᱟ ᱢᱟ ᱥᱟᱭᱮᱱᱥ ᱨᱮᱢᱟ ᱯᱟᱲᱦᱟᱣ ᱦᱩᱭ ᱠᱟᱱ, ᱢᱮᱱᱠᱷᱟᱱ ᱱᱚᱣᱟ ᱵᱟᱨᱮ ᱛᱮᱫᱚ, ᱱᱚᱝᱠᱟ ᱵᱷᱟᱵ ᱛᱮᱫᱚ ᱱᱚᱣᱟ ᱦᱟᱸᱜ ᱡᱚᱢᱥᱤᱢ ᱵᱤᱱᱛᱤ ᱨᱮ ᱜᱚᱵᱮᱥᱚᱱᱟ ᱵᱟᱝ ᱦᱩᱭ ᱠᱟᱱᱟ᱾ ᱦᱮᱸ, ᱟᱫᱚ ᱤᱧ ᱦᱚᱸ ᱱᱚᱣᱟ ᱫᱚ ᱤᱧ ᱦᱚᱸ ᱵᱟᱹᱧ ᱧᱟᱢ ᱠᱟᱫ ᱛᱟᱦᱮᱱᱟ᱾ ᱛᱟᱦᱞᱮ ᱪᱮᱫ, ᱦᱟᱸᱥ ᱦᱟᱸᱥᱞᱤ ᱪᱮᱬᱮ ᱠᱤᱱ ᱯᱟᱭᱨᱟᱜ ᱠᱟᱱᱟ ᱡᱚᱞᱟᱯᱩᱨᱤ ᱨᱮ, ᱵᱟᱵᱟᱨᱮ, ᱩᱱ ᱢᱟᱨᱟᱝ, ᱟᱫᱚ ᱚᱱᱟ ᱜᱮᱠᱚ ᱩᱫᱩᱜ ᱫᱟᱠᱚ ᱟᱵᱚᱣᱟᱜ ᱥᱟᱥᱛᱨᱚ ᱵᱳᱭ ᱨᱮᱫᱚ, ᱡᱚᱞᱟᱯᱩᱨᱤ ᱨᱮ ᱚᱱᱠᱟ ᱦᱟᱸᱥ ᱦᱟᱸᱥᱞᱤ ᱠᱤᱱ ᱯᱟᱭᱨᱟᱜ ᱠᱟᱱᱟ᱾ ᱦᱮᱸ᱾ ᱦᱳᱭ, ᱦᱳᱭ, ᱦᱳᱭ᱾ ᱠᱤᱱᱛᱩ ᱚᱸᱰᱮ ᱫᱚ ᱟᱯᱟᱲᱦᱮᱫ ᱠᱟᱛᱷᱟ ᱠᱟᱱᱟ, ᱚᱱᱟ ᱫᱚ ᱞᱟᱡᱟᱯᱟᱲᱟ ᱢᱟᱹᱱᱢᱤ ᱡᱤᱭᱚᱱ ᱨᱮᱱᱟᱜ ᱥᱤᱨᱡᱚᱱ ᱨᱮᱱᱟᱜ ᱠᱟᱛᱷᱟ ᱠᱟᱱᱟ ᱥᱮ, ᱚᱱᱟ ᱡᱩᱫᱤ ᱯᱨᱮᱠᱴᱤᱠᱮᱞᱤᱢ ᱞᱟᱹᱭᱟ, ᱡᱚᱛᱚ ᱦᱚᱲ ᱴᱷᱮᱱ ᱵᱟᱢ ᱞᱟᱹᱭ ᱫᱟᱲᱮᱭᱟᱜᱼᱟ᱾ ᱵᱟᱝ, ᱵᱟᱝ, ᱵᱟᱝ᱾ ᱠᱤᱱᱛᱩ ᱦᱟᱯᱲᱟᱢ ᱠᱚ ᱮᱢᱚᱱ ᱥᱤᱥᱴᱮᱢ ᱠᱟᱛᱮ ᱠᱚ ᱨᱚᱲ ᱟᱠᱟᱫᱟ, ᱡᱟᱦᱟᱸ ᱫᱚ ᱟᱢ, ᱢᱟᱱᱮ, ᱢᱟᱹᱱᱢᱤ ᱥᱤᱨᱡᱚᱱ ᱨᱮᱱᱟᱜ ᱥᱟᱭᱮᱱᱴᱤᱯᱷᱤᱠ ᱡᱚᱛᱚ ᱠᱤᱪᱷᱩ ᱤᱱᱟᱨ ᱢᱤᱱᱤᱝ ᱨᱮ ᱢᱮᱱᱟᱜᱼᱟ, ᱠᱤᱱᱛᱩ ᱮᱠᱥᱴᱟᱨᱱᱟᱞ ᱤᱱᱟᱨ ᱢᱤᱱᱤᱝ ᱨᱮᱫᱚ ᱵᱟᱠᱚ ᱞᱟᱹᱭᱟᱢ ᱠᱟᱱᱟ, ᱚᱛᱷᱚᱪᱚ ᱟᱢ ᱡᱚᱛᱚ ᱦᱚᱲ ᱥᱟᱢᱟᱝ ᱨᱮᱢ ᱨᱚᱲ ᱫᱟᱲᱮᱭᱟᱜ ᱠᱟᱱᱟ᱾ ᱦᱮᱸ᱾ ᱦᱮᱸ, ᱟᱫᱚ ᱪᱮᱛᱟᱱ ᱛᱮᱫᱚᱢ ᱧᱮᱞᱟ, ᱦᱮᱸ, ᱪᱮᱬᱮ ᱠᱤᱱ ᱯᱟᱭᱨᱟᱜ ᱠᱟᱱᱟ ᱠᱤᱱ, ᱦᱟᱸᱥ ᱟᱨ ᱦᱟᱸᱥᱞᱤ, ᱚᱸᱰᱮ ᱠᱷᱚᱱ ᱜᱮ ᱪᱮᱬᱮ ᱵᱤᱞᱤ ᱠᱷᱚᱡ ᱜᱮ ᱦᱚᱲ᱾ ᱠᱤᱱᱛᱩ ᱚᱱᱟ ᱵᱤᱞᱤ ᱠᱟᱛᱷᱟ ᱨᱮ ᱚᱨᱛᱷᱚ ᱫᱚ ᱦᱩᱭᱩᱜ ᱠᱟᱱᱟ, ᱪᱮᱬᱮ ᱫᱚ ᱢᱤᱫᱴᱤᱡ ᱡᱤᱣᱤ ᱠᱟᱱᱟᱭ, ᱴᱷᱟᱹᱠᱩᱨ ᱠᱟᱱᱟᱭ, ᱦᱮᱸ, ᱜᱚᱸᱥᱟᱭ ᱴᱷᱟᱹᱠᱩᱨ ᱠᱟᱱᱟᱭ, ᱩᱱᱤ ᱫᱚ ᱡᱤᱣᱤ, ᱪᱮᱬᱮ ᱫᱚ ᱡᱤᱣᱤ ᱫᱚ ᱩᱰᱟᱹᱜ ᱠᱟᱱᱟ ᱥᱮ? ᱦᱮᱸ, ᱟᱨ ᱵᱤᱞᱤ ᱫᱚ ᱩᱱᱠᱤᱱ ᱥᱩᱠᱨᱟᱱᱩ ᱟᱨ ᱰᱤᱢᱵᱟᱱᱩ ᱥᱟᱭᱴᱳᱯᱞᱟᱡᱚᱢ ᱨᱮᱠᱤᱱ ᱯᱟᱭᱨᱟᱜ ᱠᱟᱱᱟ ᱠᱤᱱ, ᱡᱟᱦᱟᱸ ᱫᱚ ᱡᱚᱞᱟᱯᱩᱨᱤ ᱵᱚᱱ ᱢᱮᱛᱟᱜ ᱠᱟᱱᱟ᱾ ᱚᱱᱟ ᱡᱚᱨᱟᱭᱩ ᱨᱮᱜᱮ ᱥᱟᱭᱴᱳᱯᱞᱟᱡᱚᱢ ᱢᱮᱱᱟᱜᱼᱟ, ᱦᱮᱸ? ᱛᱟᱦᱞᱮ ᱚᱸᱰᱮ ᱠᱤᱱ ᱯᱟᱭᱨᱟᱜ ᱠᱟᱱᱟ ᱠᱤᱱ, ᱩᱱᱠᱤᱱ ᱠᱤᱱ ᱜᱮᱢᱮᱴᱚᱜ ᱠᱟᱱᱟ᱾ ᱢᱟᱱᱮ ᱛᱤᱱᱟᱹᱜ ᱤᱱᱟᱨ ᱢᱤᱱᱤᱝ ᱟᱢ ᱵᱟᱲᱟᱭ ᱜᱮ ᱵᱟᱢ ᱵᱟᱲᱟᱭ ᱫᱟᱲᱮᱭᱟᱜᱼᱟ᱾ ᱦᱮᱸ, ᱚᱛᱷᱚᱪᱚ ᱢᱤᱫᱴᱮᱡ ᱞᱟᱡᱟᱯᱟᱲᱟ ᱠᱟᱛᱷᱟ, ᱡᱚᱛᱚ ᱦᱚᱲ ᱴᱷᱮᱱ ᱮᱸᱜᱟ ᱦᱚᱯᱚᱱ ᱡᱚᱛᱚ ᱢᱤᱫ ᱴᱷᱮᱱ ᱤᱭᱟᱹ ᱠᱟᱛᱮᱢ ᱧᱮᱞ ᱫᱟᱲᱮᱭᱟᱜ ᱠᱟᱱᱟ, ᱟᱸᱡᱚᱢ ᱫᱟᱲᱮᱭᱟᱜ ᱠᱟᱱᱟ᱾ ᱤᱧ ᱜᱚᱵᱷᱤᱨ ᱛᱚᱛᱛᱷᱚ ᱩᱱᱟᱹᱜ ᱫᱤᱱ ᱯᱟᱸᱡᱟ, ᱮᱨᱯᱚᱨ ᱠᱚ ᱢᱮᱱᱫᱟ, ᱦᱟᱱᱮ ᱫᱷᱟᱹᱨᱛᱤ ᱵᱮᱱᱟᱣ ᱨᱮ, ᱦᱮᱸ, ᱞᱮᱸᱰᱮᱫ ᱦᱟᱥᱟᱭ ᱨᱟᱠᱟᱵ ᱠᱮᱫᱟ᱾ ᱟᱫᱚ ᱞᱮᱸᱰᱮᱫ ᱫᱚ ᱯᱚᱭᱨᱟᱱᱤ ᱥᱟᱠᱟᱢ ᱪᱮᱛᱟᱱ ᱨᱮ ᱡᱩᱫᱤ ᱨᱟᱠᱟᱵᱟ ᱜᱚᱢᱠᱮ, ᱟᱫᱚ ᱚᱱᱟ ᱯᱚᱭᱨᱟᱱᱤ ᱥᱟᱠᱟᱢ ᱵᱟᱝ ᱛᱤᱱᱟᱹᱜ ᱢᱟᱨᱟᱝ, ᱚᱸᱰᱮ ᱜᱮᱛᱚ ᱚᱱᱟ ᱥᱟᱠᱟᱢ ᱚᱱᱟᱴᱟᱜ ᱛᱮ ᱨᱟᱠᱟᱵ ᱞᱮᱠᱷᱟᱡ ᱛᱚ ᱚᱸᱰᱮ ᱜᱮᱛᱚ ᱰᱩᱵᱩᱡᱚᱜᱼᱟ ᱚᱱᱟ ᱤᱭᱟᱹ ᱫᱚ᱾ ᱠᱤᱱᱛᱩ ᱯᱚᱭᱨᱟᱱᱤ ᱥᱟᱠᱟᱢ ᱫᱚᱠᱚ ᱛᱩᱞᱚᱱᱟ ᱟᱠᱟᱫᱟ ᱡᱮ ᱟᱭᱳ ᱦᱚᱲᱟᱜ ᱡᱚᱨᱟᱭᱩ ᱛᱩᱞᱩᱡ, ᱢᱟᱱᱮ ᱦᱚᱯᱚᱱ ᱚᱲᱟᱜ ᱛᱩᱞᱩᱡ᱾ ᱦᱚᱯᱚᱱ ᱚᱲᱟᱜ ᱥᱚᱸᱜᱮ ᱡᱚᱨᱟᱭᱩ᱾ ᱦᱮᱸ, ᱚᱱᱟ ᱦᱚᱯᱚᱱ ᱚᱲᱟᱜ ᱨᱮᱱᱟᱜ ᱡᱟᱦᱟᱸ ᱥᱴᱨᱟᱠᱪᱟᱨ ᱥᱮ, ᱤᱧ ᱦᱚᱭᱛᱳ ᱜᱚᱵᱷᱤᱨᱤᱧ ᱨᱤᱥᱟᱨᱪ ᱟᱠᱟᱫᱟ, ᱛᱚᱵᱮ ᱟᱹᱱᱤᱡ ᱱᱚᱣᱟ ᱫᱚ ᱚᱠᱚᱭ ᱦᱚᱸ ᱵᱟᱠᱚ ᱞᱟᱹᱭ ᱠᱟᱫᱤᱧᱟ, ᱚᱠᱚᱭ ᱜᱩᱨᱩ ᱦᱚᱸ ᱵᱟᱠᱚ ᱞᱟᱹᱭ ᱠᱟᱫᱤᱧᱟ, ᱟᱨ ᱵᱤᱱᱛᱤ ᱵᱟᱠᱷᱮᱲ ᱦᱚᱲ ᱵᱟᱠᱚ ᱯᱨᱚᱢᱟᱱ ᱫᱟᱲᱮ ᱠᱟᱫᱤᱧᱟ, ᱵᱩᱡᱽ ᱫᱟᱢ? ᱦᱮᱸ᱾ ᱟᱫᱚ ᱛᱟᱦᱞᱮ ᱚᱱᱟ ᱡᱚᱨᱟᱭᱩ ᱨᱮᱱᱟᱜ ᱥᱴᱨᱟᱠᱪᱟᱨ ᱡᱟᱦᱟᱸ, ᱢᱤᱫᱴᱤᱡ ᱡᱚᱱᱚᱱ ᱛᱚᱱᱛᱨᱚ ᱨᱮᱱᱟᱜ ᱥᱴᱨᱟᱠᱪᱟᱨ ᱦᱚᱸ ᱚᱱᱠᱟᱱ ᱜᱮᱭᱟ᱾ ᱟᱫᱚ ᱚᱱᱟ ᱯᱚᱭᱨᱟᱱᱤ ᱥᱟᱠᱟᱢ ᱞᱟᱛᱟᱨ ᱛᱮ ᱞᱮᱸᱰᱮᱫ ᱦᱟᱥᱟ ᱨᱟᱠᱟᱵ ᱮᱫᱟ, ᱚᱱᱟ ᱞᱮᱸᱰᱮᱫ ᱧᱮᱞ ᱢᱮ, ᱵᱟᱵᱟ ᱦᱚᱲᱟᱜ ᱯᱩᱝᱞᱤᱝᱜᱚ ᱨᱮᱱᱟᱜ ᱠᱟᱛᱷᱟ ᱠᱚ ᱢᱮᱱ ᱦᱚᱪᱚ ᱟᱠᱟᱫᱼᱟ᱾ ᱢᱟᱱᱮ ᱞᱮᱸᱰᱮᱫ ᱨᱮᱱᱟᱜ ᱥᱴᱨᱟᱠᱪᱟᱨ ᱪᱮᱫ ᱞᱮᱠᱟ, ᱟᱨ ᱚᱱᱟ ᱫᱚ ᱦᱟᱥᱟ ᱫᱚ ᱦᱩᱭᱩᱜ ᱠᱟᱱᱟ ᱥᱩᱠᱨᱟᱱᱩᱭ ᱴᱷᱮᱞᱟᱣ ᱮᱫᱟ ᱚᱱᱟ ᱱᱚᱞ ᱛᱮ, ᱯᱷᱮᱞᱳᱯᱤᱭᱟᱱ ᱱᱟᱞᱤ ᱛᱮ, ᱡᱟᱦᱟᱸᱛᱮ ᱚᱱᱟ ᱡᱚᱨᱟᱭᱩ ᱨᱮ ᱪᱟᱞᱟᱜᱼᱟ ᱚᱱᱟ ᱥᱩᱠᱨᱟᱱᱩ᱾ ᱵᱩᱡᱽ ᱫᱟᱢ? ᱚᱱᱟ ᱢᱟ ᱵᱮᱠᱛᱤᱜᱚᱛᱚ ᱵᱷᱟᱵᱛᱮ ᱟᱵᱚ ᱴᱷᱮᱱ ᱢᱮᱱᱟᱜ ᱜᱮ, ᱦᱮᱸ ᱥᱮ? ᱦᱮᱸ, ᱦᱮᱸ᱾ ᱠᱤᱱᱛᱩ ᱵᱟᱭ ᱵᱩᱡᱽ ᱦᱚᱪᱚᱣᱟᱢ ᱠᱟᱱᱟ ᱡᱮ, ᱡᱮᱢᱚᱱ ᱤᱧ ᱟᱞᱮᱭᱟᱜ ᱚᱲᱟᱜ ᱨᱮᱱᱟᱜ ᱠᱟᱛᱷᱟ ᱜᱤᱧ ᱞᱟᱹᱭᱮᱫᱟ, ᱟᱞᱮ ᱡᱚᱠᱷᱚᱱ ᱢᱚᱬᱮ ᱵᱚᱭᱦᱟ, ᱛᱩᱨᱩᱭ ᱵᱚᱭᱦᱟ, ᱵᱟᱨ ᱵᱳᱱ ᱠᱤᱱ ᱦᱤᱡᱩᱜ ᱠᱟᱱᱟ, ᱩᱱ ᱥᱚᱢᱚᱭ ᱟᱫᱚ ᱵᱟᱵᱟ ᱛᱟᱹᱠᱤᱱ ᱟᱭᱳ ᱛᱟᱹᱠᱤᱱ ᱜᱮ ᱢᱮᱱᱫᱟ, ᱵᱩᱨᱩ ᱠᱷᱚᱱᱟᱜ ᱵᱷᱟᱭ ᱵᱳᱱ ᱵᱚᱱ ᱟᱹᱜᱩ ᱠᱚᱣᱟ, ᱵᱩᱨᱩ ᱠᱷᱚᱱ᱾ ᱦᱮᱸ, ᱟᱫᱚ ᱟᱢᱮᱢ ᱵᱩᱡᱟ ᱵᱩᱨᱩ ᱫᱚ ᱪᱮᱫ ᱠᱟᱱᱟ? ᱵᱟᱝ, ᱟᱫᱚ ᱵᱩᱨᱩ ᱠᱷᱚᱡ ᱫᱚ ᱟᱫᱚ ᱟᱵᱚ ᱯᱨᱮᱠᱴᱤᱠᱮᱞ ᱵᱚᱱ ᱧᱮᱞ ᱠᱟᱜ, ᱚᱱᱟ ᱰᱩᱝᱨᱤ ᱚᱱᱟ ᱧᱮᱞᱚᱜ ᱫᱚ ᱵᱟᱭᱨᱮ ᱠᱚᱨᱮ᱾ ᱦᱮᱸ, ᱦᱮᱸ, ᱟᱫᱚ ᱚᱱᱟᱛᱮ ᱱᱚᱣᱟ ᱫᱚ ᱱᱚᱜᱼᱚᱭ ᱡᱮ ᱡᱚᱢᱥᱤᱢ ᱵᱤᱱᱛᱤ ᱨᱮᱱᱟᱜ ᱱᱩᱱᱟᱹᱜ ᱥᱟᱭᱮᱱᱴᱤᱯᱷᱤᱠ ᱮᱱᱟᱞᱤᱥᱤᱥ ᱮᱴᱟᱜ ᱟᱹᱫᱤᱵᱟᱹᱥᱤ ᱴᱷᱮᱱ ᱢᱮᱱᱟᱜᱼᱟ ᱱᱚᱣᱟ? ᱵᱟᱝ, ᱵᱟᱝ, ᱮᱴᱟᱜ ᱨᱮᱫᱚ ᱦᱟᱸᱜ ᱦᱤᱱᱫᱩᱣᱟᱜ ᱤᱧ ᱧᱮᱞ ᱠᱮᱫᱟ, ᱩᱱᱠᱩᱣᱟᱜ ᱢᱟ ᱟᱞᱟᱫᱟ ᱵᱷᱮᱜᱟᱨ, ᱟᱨ ᱠᱷᱨᱤᱥᱴᱟᱱᱟᱜ ᱦᱚᱸᱧ ᱧᱮᱞ ᱠᱮᱫᱟ, ᱩᱱᱠᱩᱣᱟᱜ ᱦᱚᱸ᱾ ᱪᱮᱫᱟᱜ ᱥᱮ ᱢᱟᱱᱮ ᱡᱚᱛᱚ ᱫᱷᱚᱨᱚᱢ ᱨᱮᱭᱟᱜ ᱜᱤᱧ ᱧᱮᱞ ᱠᱮᱫᱟ, ᱢᱟᱱᱮ ᱡᱚᱛᱚᱣᱟᱜ ᱜᱤᱧ ᱯᱟᱲᱦᱟᱣ ᱠᱟᱛᱮ ᱧᱮᱞ ᱠᱮᱫᱟ, ᱢᱮᱱᱠᱷᱟᱱ ᱩᱱᱠᱩᱣᱟᱜ ᱫᱚ ᱟᱞᱟᱫᱟ ᱴᱟᱭᱤᱯ ᱠᱟᱛᱮ ᱧᱮᱞ ᱠᱮᱫᱟ, ᱢᱮᱱᱠᱷᱟᱱ ᱵᱟᱹᱧ ᱵᱩᱡᱷᱟᱹᱣ ᱫᱟᱲᱮᱭᱟᱛᱟ ᱠᱟᱱᱟ᱾ ᱢᱮᱱᱠᱷᱟᱱ ᱟᱵᱚᱣᱟᱜ ᱡᱚᱠᱷᱚᱱ ᱱᱚᱣᱟ ᱡᱚᱢᱥᱤᱢ ᱵᱤᱱᱛᱤ ᱨᱤᱧ ᱧᱮᱞ ᱠᱮᱫᱟ, ᱱᱚᱰᱮ ᱠᱷᱚᱡ ᱫᱚ ᱦᱟᱸᱜ ᱟᱹᱰᱤᱴᱟᱧ, ᱢᱟᱱᱮ ᱥᱟᱭᱮᱱᱥ ᱥᱚᱸᱜᱮ ᱯᱩᱨᱟᱹ ᱢᱤᱞᱟᱹᱜ ᱠᱟᱱ ᱛᱟᱢᱟ ᱟᱵᱚᱣᱟᱜ ᱚᱱᱟ ᱡᱟᱦᱟᱸ ᱯᱩᱨᱟᱹ ᱟᱵᱚ ᱴᱷᱮᱱ ᱠᱷᱚᱱ ᱜᱮ ᱥᱟᱭᱮᱱᱥ, ᱟᱵᱚ ᱴᱷᱮᱱ ᱠᱷᱚᱱ ᱜᱮ ᱵᱟᱠᱤ ᱨᱤᱞᱤᱡᱚᱱ ᱡᱚᱛᱚ ᱤᱭᱟᱹ ᱠᱟᱱᱟ, ᱠᱤᱱᱛᱩ ᱦᱩᱭᱩᱜ ᱠᱟᱱᱟ ᱟᱵᱚ ᱫᱚ ᱚᱱᱟ ᱯᱨᱚᱪᱟᱨ ᱮᱵᱚᱝ ᱥᱟᱭᱮᱱᱴᱤᱯᱷᱤᱠ ᱛᱮ ᱮᱱᱟᱞᱤᱥᱤᱥ ᱠᱟᱛᱮ ᱫᱷᱚᱨᱢᱚ ᱨᱮᱱᱟᱜ ᱪᱚᱨᱪᱟ ᱵᱟᱝ ᱛᱟᱦᱮᱸ ᱞᱮᱱᱟ᱾ ᱦᱳᱭ᱾ ᱦᱮᱸ, ᱫᱷᱚᱨᱢᱚ ᱨᱮᱱᱟᱜ ᱪᱮᱫ ᱠᱟᱱᱟ ᱥᱟᱹᱨᱤ ᱛᱮᱫ, ᱦᱮᱸ, ᱱᱚᱣᱟ ᱫᱚ ᱱᱚᱰᱮ ᱫᱚ ᱧᱮᱞ ᱢᱮ, ᱱᱚᱣᱟ ᱫᱚ ᱡᱟᱦᱟᱸ ᱛᱤᱱᱟᱹᱜ ᱱᱚᱣᱟ ᱜᱷᱚᱴᱚᱱ ᱜᱷᱚᱴᱟᱜ ᱠᱟᱱᱟ, ᱮᱲᱮ ᱨᱮᱛᱚ ᱵᱟᱝ ᱥᱟᱹᱨᱤ ᱨᱮ᱾ ᱦᱮᱸ? ᱮᱵᱚᱝ ᱱᱚᱜᱼᱚᱭ ᱡᱮ ᱟᱵᱚ ᱢᱮᱱᱫᱟ ᱯᱤᱞᱪᱩ ᱦᱟᱲᱟᱢ ᱯᱤᱞᱪᱩ ᱵᱩᱲᱦᱤ ᱠᱷᱚᱡ ᱵᱚᱱ ᱡᱚᱱᱢᱚᱜ ᱠᱟᱱᱟ, ᱦᱮᱸ, ᱛᱟᱦᱞᱮ ᱩᱱᱠᱩ ᱵᱟᱨ ᱵᱮᱴᱟ ᱵᱟᱨᱚ ᱵᱤᱴᱤ, ᱛᱟᱦᱞᱮ ᱱᱚᱰᱮ ᱛᱚ ᱮᱴᱟᱜ ᱟᱹᱫᱤᱵᱟᱹᱥᱤ ᱠᱚᱫᱚ ᱵᱟᱠᱚ ᱧᱮᱞᱚᱜ ᱠᱟᱱᱟ᱾ ᱵᱟᱝ᱾ ᱟᱫᱚ ᱚᱱᱟ ᱞᱮᱠᱟ ᱠᱟᱛᱮᱫ ᱤᱧ ᱫᱚ ᱚᱠᱟ ᱫᱷᱚᱨᱚᱢ ᱦᱚᱸ ᱤᱧᱟᱹᱜ ᱟᱵᱚᱣᱟᱜ ᱥᱟᱱᱛᱟᱲ ᱡᱟᱹᱛᱤ ᱥᱟᱹᱨᱤ ᱫᱷᱚᱨᱚᱢ ᱫᱚ ᱚᱫᱷᱤᱠᱟᱨ ᱵᱟᱭ ᱮᱢ ᱠᱟᱫᱤᱧᱟ ᱡᱮ ᱮᱴᱟᱜ ᱫᱷᱚᱨᱚᱢ, ᱮᱴᱟᱜ ᱡᱟᱹᱛᱤᱭᱟᱜ ᱦᱚᱲ ᱫᱚ ᱫᱷᱚᱨᱚᱢ ᱫᱚ ᱠᱟᱹᱴᱤᱡ ᱢᱮᱫ ᱛᱮ ᱧᱮᱞ ᱢᱮ ᱟᱨ ᱟᱢᱟᱜ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱢᱟᱨᱟᱝ ᱢᱚᱦᱟᱱ ᱠᱟᱱᱟ, ᱚᱱᱠᱟ ᱫᱚ ᱵᱟᱝ᱾ ᱦᱮᱸ, ᱟᱵᱚᱣᱟᱜ ᱥᱟᱱᱛᱟᱲ ᱡᱟᱹᱛᱤ ᱨᱮᱱᱟᱜ ᱥᱟᱹᱨᱤ ᱫᱷᱚᱨᱚᱢ ᱱᱚᱣᱟ ᱥᱤᱠᱷᱱᱟᱹᱛ ᱮ ᱮᱢ ᱠᱟᱫᱤᱧᱟ ᱡᱮ ᱱᱤᱡᱮᱨ ᱥᱟᱹᱨᱤ ᱫᱷᱚᱨᱚᱢ ᱫᱷᱟᱨᱚᱱ ᱠᱟᱛᱮ ᱚᱯᱚᱨ ᱫᱷᱚᱨᱢᱮᱨ ᱯᱨᱚᱛᱤ ᱥᱚᱦᱟᱱᱩᱵᱷᱩᱛᱤ ᱟᱨ ᱥᱚᱢᱚᱢᱚᱨᱡᱟᱫᱟ ᱦᱩᱭᱩᱜ ᱠᱟᱱᱟ ᱥᱟᱹᱨᱤ ᱫᱷᱚᱨᱢᱮᱨ ᱢᱩᱞ ᱱᱤᱛᱤ ᱟᱨ ᱟᱫᱚᱨᱥᱚ᱾ ᱵᱩᱡᱽ ᱫᱟᱢ? ᱟᱫᱚ ᱛᱟᱦᱞᱮ ᱛᱮᱦᱮᱧ ᱢᱮᱱᱟ, ᱛᱟᱦᱞᱮ ᱪᱮᱫᱟᱜ ᱵᱚᱱ ᱠᱟᱹᱭᱡᱟᱹ ᱠᱷᱟᱹᱯᱟᱹᱨᱤᱜ ᱠᱟᱱᱟ? ᱧᱮᱞ ᱢᱮ, ᱡᱟᱦᱟᱸᱭ ᱦᱚᱲ ᱵᱟᱭ ᱵᱟᱲᱟᱭᱟ, ᱩᱱᱤ ᱫᱚ ᱟᱢ ᱫᱚ ᱮᱴᱟᱜ ᱢᱮ ᱜᱮᱭᱟᱭ᱾ ᱦᱮᱸ᱾ ᱦᱮᱸ, ᱮᱴᱟᱜ ᱢᱮ, ᱢᱚᱱᱮ ᱠᱟᱜ ᱢᱮ ᱜᱤᱫᱽᱨᱟᱹ᱾ ᱧᱮᱞ ᱢᱮ, ᱜᱤᱫᱽᱨᱟᱹ ᱦᱟᱸᱜ ᱛᱟᱲᱟᱢ ᱵᱟᱭ ᱵᱟᱲᱟᱭ ᱠᱷᱟᱡ, ᱟᱢ ᱦᱟᱸᱜ ᱠᱚᱫᱚᱜ ᱠᱟᱭᱟᱢ, ᱢᱟᱱᱮ ᱛᱟᱨᱮᱱ ᱨᱮᱢ ᱞᱟᱫᱮ ᱠᱟᱭᱟ᱾ ᱩᱱᱤ ᱜᱤᱫᱽᱨᱟᱹ ᱡᱮᱱᱚ ᱛᱟᱨᱮᱱ ᱨᱮᱦᱚᱸ ᱫᱟᱜ ᱥᱮᱫ ᱫᱟᱲᱮ ᱢᱟ, ᱨᱟᱪᱟ ᱥᱮᱫ, ᱛᱟᱦᱞᱮ ᱟᱢ ᱩᱱᱤᱢ, ᱢᱟᱱᱮ, ᱟᱢ ᱪᱟᱯᱟᱫ ᱜᱤᱰᱤᱭᱮᱭᱟ ᱠᱤ? ᱦᱮᱸ? ᱵᱟᱝ᱾ ᱟᱫᱚ ᱩᱱᱤ ᱫᱚ ᱵᱩᱡᱷᱟᱹᱣ ᱵᱟᱝ ᱵᱩᱡᱽ ᱠᱟᱛᱮ ᱠᱟᱹᱢᱤᱭᱮᱫᱟᱭ ᱥᱮ᱾ ᱦᱮᱸ, ᱧᱮᱞ ᱢᱮ, ᱤᱧ ᱛᱩᱞᱩᱡ ᱡᱟᱦᱟᱸ ᱛᱤᱱᱟᱹᱜ ᱠᱚ ᱛᱚᱠᱚᱜ ᱠᱟᱱᱟ, ᱤᱧ ᱛᱩᱞᱩᱡ ᱡᱮ ᱞᱚᱡᱤᱠ ᱨᱮᱠᱚ ᱦᱤᱡᱩᱜᱼᱟ ᱥᱮ, ᱱᱤᱛᱚᱜ ᱫᱚ ᱤᱧ ᱫᱚ ᱪᱮᱫᱟᱜ ᱞᱚᱡᱤᱠ ᱫᱷᱟᱨᱤᱧ ᱤᱥᱴᱟᱵᱞᱤᱥ ᱮᱱᱟ? ᱟᱹᱞᱤᱧ ᱥᱚᱢᱟᱭ ᱠᱤᱥᱠᱩ ᱜᱩᱨᱩ ᱵᱟ ᱛᱟᱹᱞᱤᱧ ᱫᱚ ᱟᱹᱞᱤᱧ ᱫᱚ ᱚᱞᱟ ᱥᱟᱞᱟᱜ 2010 ᱨᱮ ᱟᱹᱞᱤᱧᱟᱜ ᱯᱳᱭᱞᱳ ᱩᱯᱨᱩᱢ᱾ ᱦᱮᱸ, ᱩᱱ ᱥᱚᱢᱚᱭ 2010 ᱨᱮ ᱟᱞᱮ ᱦᱩᱞ ᱥᱟᱸᱫᱮᱥ ᱥᱟᱯᱲᱟᱣ ᱠᱚᱢᱤᱴᱤ ᱠᱷᱚᱱ ᱤᱱᱰᱤᱭᱟ ᱨᱮ 98 ᱡᱚᱱ ᱟᱞᱮ ᱨᱤᱴᱮᱞ ᱞᱮ ᱮᱢ ᱞᱮᱫᱟ ᱚᱸᱰᱮ᱾ ᱟᱢ ᱚᱠᱟ ᱫᱷᱚᱨᱚᱢ ᱧᱩᱛᱩᱢ ᱛᱮᱢ ᱯᱟᱞᱚᱱᱟ, ᱚᱱᱟ ᱫᱷᱚᱨᱚᱢ ᱨᱮᱱᱟᱜ ᱡᱩᱠᱛᱤᱵᱟᱫᱤ ᱟᱢ ᱞᱟᱜᱟᱣ ᱢᱮᱭᱟ᱾ ᱤᱧ ᱚᱸᱰᱮ ᱤᱧ ᱯᱳᱭᱞᱳ ᱤᱧᱟᱹᱜ ᱥᱟᱹᱨᱤ ᱫᱷᱚᱨᱚᱢ ᱥᱟᱹᱨᱤ ᱠᱟᱛᱷᱟ ᱮᱞᱚᱴ ᱮᱱᱟ, 98 ᱡᱚᱱ ᱨᱮ ᱤᱧᱟᱹᱜ ᱥᱟᱹᱨᱤ ᱫᱷᱚᱨᱚᱢ ᱥᱟᱹᱨᱤ ᱠᱟᱛᱷᱟ, ᱨᱟᱢ ᱥᱩᱱᱫᱚᱨ ᱵᱟᱥᱠᱮ ᱵᱟᱵᱩᱣᱟᱜ ᱥᱤᱨᱡᱚᱱ ᱯᱩᱨᱟᱹ ᱥᱤᱨᱡᱚᱱ ᱠᱟᱹᱦᱱᱤ᱾ ᱵᱟᱹᱠᱤ ᱠᱚᱫᱚ ᱡᱟ ᱡᱮᱞᱮᱠᱟ ᱠᱚ ᱛᱟᱦᱮᱱᱟ, ᱩᱱᱠᱩᱣᱟᱜ ᱫᱚ ᱵᱟᱝ ᱮᱞᱚᱴ ᱮᱱᱟ᱾ ᱫᱚᱥᱟᱨ ᱥᱮᱨᱢᱟ ᱥᱚᱢᱟᱭ ᱠᱤᱥᱠᱩ ᱜᱩᱨᱩ ᱵᱟ, ᱤᱧ ᱴᱷᱮᱱ ᱚᱱᱟ ᱞᱤᱯᱷᱞᱮᱴ ᱠᱚ ᱫᱚᱦᱚ ᱢᱮᱱᱟᱜᱼᱟ᱾ ᱥᱟᱹᱨᱤ ᱫᱷᱚᱨᱚᱢ ᱢᱤᱫᱴᱮᱱ ᱥᱚᱢᱟᱡᱽ ᱫᱚᱨᱥᱚᱱ ᱯᱩᱱ ᱯᱟᱛᱟ ᱨᱮᱱᱟᱜ ᱚᱞ ᱞᱮᱫᱟ᱾ ᱩᱱ ᱫᱚ ᱚᱱᱟ ᱡᱚᱢᱥᱤᱢ ᱵᱤᱱᱛᱤ ᱠᱚᱫᱚ ᱵᱟᱭ ᱚᱰᱚᱠ ᱠᱟᱜ ᱛᱟᱦᱮᱱᱟ᱾ ᱦᱮᱸ, ᱛᱟᱨᱯᱚᱨᱮ ᱱᱩᱭ ᱱᱤᱛᱭᱟᱱᱚᱱᱫᱚ ᱦᱮᱢᱵᱨᱚᱢ ᱵᱟᱹᱵᱩ ᱟᱹᱫᱤᱵᱟᱹᱥᱤ ᱫᱷᱚᱨᱚᱢ᱾ ᱦᱮᱸ, ᱟᱫᱚ ᱚᱱᱟ ᱠᱚ ᱤᱭᱟᱹ ᱵᱟᱲᱟᱭᱮᱱᱟ᱾ ᱚᱱᱟ ᱯᱚᱨᱮ ᱜᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱦᱩᱭᱱᱟ᱾ ᱱᱚᱣᱟ ᱟᱥᱟᱱᱥᱳᱞ ᱵᱟᱨᱱᱯᱩᱨ ᱥᱚᱢᱯᱨᱤᱛᱤ, ᱢᱟᱱᱮ 750 ᱡᱚᱱ ᱰᱮᱞᱤᱜᱮᱴ ᱞᱮ ᱛᱟᱦᱮᱸ ᱞᱮᱱᱟ ᱚᱸᱰᱮ ᱦᱚᱸ᱾ ᱟᱪᱪᱷᱟ, ᱚᱱᱮ ᱢᱤᱫᱴᱮᱡ ᱵᱷᱤᱰᱤᱭᱳ ᱨᱮᱢ, ᱚᱱᱟ ᱤᱭᱟᱹ ᱯᱩᱨᱟᱹᱴᱟ ᱤᱭᱟᱹ ᱥᱴᱨᱟᱠᱪᱟᱨ ᱮᱢ ᱯᱟᱲᱦᱟᱣ ᱠᱟᱛᱮᱢ ᱟᱸᱡᱚᱢ ᱞᱮᱜᱼᱟ ᱵᱟᱝ? ᱦᱮᱸ, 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 ᱦᱮᱸ᱾ ᱛᱷᱚᱲᱟ ᱜᱟᱱ ᱚᱸᱰᱮᱧ ᱧᱮᱞ ᱞᱮᱫᱟ ᱦᱟᱸᱜ᱾ ᱦᱮᱸ, ᱟᱫᱚ ᱛᱟᱦᱞᱮ ᱤᱧ ᱫᱚ ᱮᱦᱚᱵ ᱠᱷᱚᱡ ᱢᱤᱱᱟᱹᱧᱟ, ᱢᱟᱱᱮ 1985 ᱥᱟᱞ ᱠᱷᱚᱡ ᱤᱧ ᱵᱟᱲᱟᱭ ᱠᱟᱱ ᱛᱟᱦᱮᱱᱟ ᱡᱮ ᱥᱟᱱᱛᱟᱲ ᱢᱤᱫ ᱫᱤᱱ ᱞᱮ ᱫᱷᱚᱨᱚᱢ ᱱᱤᱭᱮ, ᱫᱷᱚᱨᱚᱢ ᱧᱩᱛᱩᱢ ᱱᱤᱭᱮ, ᱫᱷᱚᱨᱚᱢ ᱱᱤᱭᱮ ᱵᱚᱱ ᱠᱟᱹᱭᱡᱟᱹ ᱠᱟᱹᱯᱟᱹᱨᱤᱜᱼᱟ, ᱛᱟᱯᱟᱢ ᱛᱩᱯᱩᱫ ᱟᱵᱚᱱ᱾ ᱤᱧ ᱠᱤᱱᱛᱩ ᱚᱱᱟ ᱯᱷᱚᱨᱚᱢ ᱤᱧ ᱯᱷᱤᱞᱟᱯᱟ ᱤᱧ ᱟᱜᱟᱢᱤ ᱫᱤᱱ, ᱚᱱᱟ ᱵᱮᱞᱮᱱᱥ᱾ ᱦᱮᱸ, ᱟᱫᱚ ᱱᱤᱛᱚᱜ ᱫᱚ ᱧᱮᱞᱟᱢ ᱥᱮ, ᱡᱟᱦᱟᱸ ᱛᱤᱱᱟᱹᱜ ᱤᱧ ᱦᱚᱸ ᱠᱚ ᱮᱴᱟᱠ ᱞᱮᱜᱮᱧ ᱜᱮᱭᱟ ᱠᱚ, ᱟᱫᱚ ᱥᱚᱵ ᱥᱚᱢᱚᱭ ᱢᱩᱰ ᱵᱟᱝ ᱛᱟᱦᱮᱱ ᱠᱷᱟᱱ ᱫᱚ ᱠᱳᱱᱳ ᱥᱚᱢᱚᱭ ᱫᱚ ᱧᱮᱞ ᱢᱮ, ᱨᱚᱲ ᱞᱮᱠᱷᱟᱡ ᱫᱚᱢ ᱨᱚᱲ ᱵᱟᱹᱲᱤᱡ ᱜᱮᱭᱟ᱾ ᱢᱤᱫᱴᱤᱡ ᱦᱚᱲ ᱡᱩᱫᱤ ᱵᱟᱨ ᱵᱟᱨᱮ ᱟᱠᱨᱚᱢᱚᱱ ᱢᱮᱭᱟ ᱨᱚᱲ ᱛᱟᱞᱟᱛᱮ, ᱟᱢ ᱦᱚᱸ ᱵᱮᱥ ᱦᱚᱲ ᱦᱚᱸᱢ ᱨᱚᱲ ᱵᱟᱹᱲᱤᱡ ᱜᱮᱭᱟ᱾ ᱦᱮᱸ᱾ ᱦᱮᱸ, ᱟᱨ ᱠᱟᱹᱢᱤ ᱵᱟᱹᱲᱤᱡᱟᱢ, ᱧᱮᱞ ᱵᱟᱹᱲᱤᱡᱟᱢ, ᱢᱚᱱᱮ ᱵᱟᱹᱲᱤᱡᱟᱢ, ᱚᱱᱟᱛᱮ ᱤᱧ ᱫᱚ ᱟᱫᱚ ᱚᱱᱟ ᱫᱚ ᱚᱬᱦᱮ ᱨᱮᱜᱮᱧ ᱟᱹᱜᱩ ᱠᱟᱫᱟ᱾ ᱢᱟᱨᱟᱝ ᱵᱩᱨᱩ ᱡᱟᱦᱮᱨ ᱨᱮ ᱡᱮ ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ ᱤᱠᱟᱹ ᱠᱟᱹᱧ ᱢᱮ ᱜᱚᱸᱥᱟᱭ, ᱠᱷᱚᱢᱟ ᱠᱟᱹᱧ ᱢᱮ᱾ ᱧᱮᱧᱮᱞ ᱢᱮᱫ ᱛᱤᱧ ᱠᱟᱬᱟ ᱜᱮᱭᱟ, ᱟᱸᱡᱚᱢ ᱞᱩᱛᱩᱨ ᱛᱤᱧ ᱠᱟᱞᱟ ᱜᱮᱭᱟ, ᱛᱟᱲᱟᱢ ᱦᱚᱨᱤᱧ ᱛᱚᱦᱚᱫ ᱜᱮᱭᱟ, ᱵᱩᱡᱽ ᱢᱟᱹᱱᱢᱤ ᱜᱮᱧ ᱚᱵᱩᱡᱽ ᱜᱮᱭᱟ, ᱤᱠᱟᱹ ᱠᱟᱹᱧ ᱢᱮ ᱜᱚᱸᱥᱟᱭ᱾ ᱤᱧ ᱜᱤᱧ ᱤᱠᱟᱹᱜ ᱠᱟᱹᱱᱟᱹᱧ, ᱠᱷᱚᱢᱟᱜ ᱠᱟᱱᱟ, ᱠᱟᱨᱚᱱ ᱤᱧ ᱯᱨᱚᱛᱮᱠ ᱫᱤᱱᱤᱧ ᱠᱟᱹᱢᱤ ᱠᱟᱱᱟ, ᱤᱧ ᱯᱨᱚᱛᱮᱠ ᱫᱤᱱ ᱜᱤᱧ ᱵᱟᱹᱲᱤᱡ ᱮᱫᱟ᱾ ᱮᱵᱚᱝ ᱚᱠᱟᱴᱟᱜ ᱡᱮᱧ ᱵᱟᱹᱲᱤᱡ ᱮᱫᱟ, ᱚᱱᱟ ᱚᱠᱟᱴᱟᱜ ᱵᱟᱹᱲᱤᱡ, ᱚᱱᱟ ᱫᱚ ᱦᱚᱭᱛᱳ ᱤᱠᱟᱹ ᱜᱮ ᱵᱟᱢ ᱧᱟᱢᱟ᱾ ᱛᱟᱦᱞᱮ ᱛᱮᱦᱮᱧ ᱟᱵᱚ ᱥᱟᱱᱛᱟᱲ ᱥᱚᱢᱟᱡᱽ ᱨᱮ ᱡᱚᱛᱚ ᱦᱚᱲ ᱜᱮ ᱡᱮ ᱡᱟᱱᱛᱟᱢᱟᱱ ᱠᱟᱛᱮ ᱠᱚ ᱡᱚᱱᱢᱚ ᱠᱟᱱᱟ, ᱚᱱᱠᱟ ᱫᱚ ᱵᱟᱝ᱾ ᱡᱟᱱᱛᱟᱢᱟᱱ, ᱚᱡᱟᱱᱛᱟᱢᱟᱱ ᱡᱚᱛᱚ ᱞᱮᱠᱟ ᱜᱮ ᱢᱮᱱᱟᱜ ᱵᱚᱱᱟ, ᱵᱩᱡᱽ ᱚᱵᱩᱡᱽ ᱥᱟᱱᱟᱢ ᱞᱮᱠᱟᱱ ᱢᱟᱹᱱᱢᱤ ᱠᱚ, ᱠᱤᱱᱛᱩ ᱩᱱᱠᱩ ᱦᱚᱲ ᱛᱩᱞᱩᱡ ᱠᱟᱛᱮ ᱜᱮ ᱛᱚ ᱟᱢ ᱫᱚ ᱡᱤᱵᱚᱱ ᱡᱟᱯᱚᱱ ᱦᱩᱭᱩᱜ ᱛᱟᱢᱟ᱾ ᱦᱮᱸ, ᱡᱤᱵᱚᱱ ᱡᱟᱯᱚᱱ ᱞᱟᱜᱟᱫ ᱩᱱᱠᱩ ᱥᱚᱸᱜᱮ ᱜᱮ᱾ ᱟᱫᱚ ᱱᱚᱜᱼᱚᱭ ᱧᱮᱞ ᱢᱮ, ᱤᱧ ᱪᱤᱠᱟᱹᱭᱮᱫᱟᱹᱧ, ᱤᱧᱟᱹᱜ ᱯᱷᱳᱱ ᱨᱮ ᱯᱨᱚᱛᱮᱠ ᱫᱤᱱ 100 ᱪᱮᱛᱟᱱ ᱯᱷᱳᱱ ᱦᱤᱡᱩᱜᱼᱟ᱾ ᱛᱟᱦᱞᱮ ᱤᱧ ᱫᱚ ᱤᱧ ᱢᱮᱛᱟ ᱠᱟᱜ ᱠᱚᱣᱟ, "ᱵᱟᱹᱵᱩ, ᱥᱟᱹᱨᱤ ᱥᱟᱹᱨᱤᱢ ᱯᱷᱳᱱ ᱠᱟᱜᱼᱟ ᱥᱮ ᱤᱧ ᱫᱚ ᱠᱤᱱᱛᱩ ᱯᱟᱨᱢᱤᱥᱚᱱ ᱢᱟᱨᱢᱤᱥᱚᱱ, ᱟᱢ ᱱᱚᱰᱮ ᱫᱚ ᱚᱱᱟ ᱫᱚ ᱤᱭᱩᱴᱤᱭᱩᱵ ᱨᱮ ᱯᱷᱳᱱ ᱢᱟᱱᱮ ᱛᱚ ᱮᱲᱮ ᱮᱲᱮ ᱫᱚ ᱵᱟᱢ ᱯᱷᱳᱱ ᱫᱟ, ᱚᱸᱰᱮ ᱫᱚ ᱟᱢ ᱫᱚ ᱥᱟᱹᱨᱤ ᱜᱮᱢ ᱯᱷᱳᱱ ᱫᱟ᱾" ᱥᱟᱹᱨᱤ ᱠᱟᱛᱷᱟ ᱜᱮ, ᱥᱟᱹᱨᱤ ᱠᱟᱛᱷᱟ ᱮᱨᱯᱚᱨ ᱱᱤᱛᱚᱜ ᱯᱚᱨᱡᱚᱱᱛᱚ ᱫᱷᱚᱨᱚᱢ ᱤᱫᱤ ᱠᱟᱛᱮ ᱢᱤᱫᱴᱟᱝ ᱠᱚᱲᱟ ᱦᱚᱲ ᱤᱧᱮ ᱯᱷᱳᱱ ᱟᱹᱫᱤᱧ ᱛᱟᱦᱮᱱᱟ, ᱩᱱᱤ ᱢᱤᱫ ᱫᱤᱱ ᱨᱮᱜᱮ ᱜᱮᱭᱟᱱᱤᱧ ᱮᱢ ᱠᱟᱫᱟ᱾ ᱚᱱᱟ ᱵᱟᱯ ᱮᱠ ᱟᱨ ᱵᱟᱛ ᱮᱠ᱾ ᱤᱧᱟᱹᱜ ᱥᱟᱹᱨᱤ, ᱤᱧ ᱵᱟᱵᱟ ᱢᱤᱫᱴᱤᱡ ᱜᱮᱛᱤᱧᱟ ᱟᱨ ᱤᱧᱟᱹᱜ ᱠᱟᱛᱷᱟ ᱦᱚᱸ ᱢᱤᱫᱴᱤᱡ ᱜᱮᱭᱟ, ᱥᱟᱹᱨᱤ ᱜᱮᱭᱟ᱾ ᱢᱟᱱᱮ ᱢᱤᱫᱴᱟᱝ ᱜᱮ ᱟᱹᱫᱤᱵᱟᱹᱥᱤ ᱠᱚᱲᱟ ᱦᱚᱲᱮ ᱯᱷᱳᱱ ᱞᱮᱫᱟ, ᱡᱤᱵᱚᱱ ᱨᱮ ᱟᱹᱫᱤᱵᱟᱹᱥᱤ ᱦᱚᱲ ᱵᱟᱠᱚ ᱯᱷᱳᱱ ᱠᱟᱫᱤᱧᱟ ᱥᱟᱱᱛᱟᱲ ᱵᱮᱜᱚᱨ᱾ ᱟᱪᱪᱷᱟ᱾ ᱦᱮᱸ, ᱟᱨ ᱯᱷᱳᱱ ᱠᱟᱜ ᱥᱮ ᱥᱟᱹᱨᱤ ᱥᱟᱹᱨᱤᱢ ᱯᱷᱳᱱ ᱠᱟᱫᱟ ᱢᱟᱱᱮᱧ ᱟᱲᱟᱜ ᱮᱢ ᱜᱮᱭᱟ᱾ ᱦᱮᱸ, ᱟᱫᱚ ᱢᱤᱫ ᱫᱤᱱ ᱨᱮᱜᱮ ᱜᱮᱭᱟᱱᱤᱧ ᱮᱢᱟᱢᱟ, ᱟᱫᱚ ᱯᱨᱚᱛᱮᱠ ᱫᱤᱱ ᱜᱮᱭᱟᱱ ᱮᱢᱚᱜ ᱨᱮᱱᱟᱜ ᱤᱧᱟᱹᱜ ᱚᱯᱥᱚᱨ ᱵᱟᱹᱱᱩᱜᱼᱟ, ᱵᱩᱡᱽ ᱫᱟᱢ? ᱟᱨ ᱢᱤᱫᱴᱮᱱ ᱦᱟᱸᱜ ᱵᱷᱤᱰᱤᱭᱳ ᱦᱟᱸᱜ ᱛᱤᱥ ᱦᱟᱸᱜ ᱵᱟᱝ ᱫᱚ ᱦᱚᱞᱟ ᱥᱮ ᱢᱟᱫᱷᱮᱨ ᱦᱤᱞᱳᱜ ᱧᱮᱞ ᱠᱮᱜᱼᱟ, ᱦᱮᱸ ᱥᱮ? ᱦᱮᱸ, ᱦᱮᱸ᱾ ᱚᱱᱟ ᱨᱮ ᱦᱟᱸᱜ ᱱᱚᱝᱠᱟ ᱜᱮ ᱦᱟᱸᱥᱫᱟ ᱯᱟᱹᱨᱤᱥ ᱠᱟᱱ ᱜᱮᱭᱟ, ᱚᱠᱚᱭᱴᱟᱜ ᱱᱚᱝᱠᱟ ᱜᱮ ᱪᱮᱫ ᱞᱮᱠᱟ ᱧᱩᱛᱩᱢ ᱛᱟᱦᱮᱸ, ᱥᱚᱧᱡᱚᱭ ᱥᱮ ᱪᱮᱫ ᱞᱮᱠᱟ ᱦᱟᱸᱜ ᱵᱟᱹᱧ ᱫᱤᱥᱟᱹᱭ ᱠᱟᱱᱟ᱾ ᱦᱮᱸ, ᱦᱮᱸ᱾ ᱛᱚ ᱪᱮᱫ ᱠᱚ ᱦᱟᱸᱜ ᱞᱟᱹᱭ ᱠᱮᱫᱟ ᱦᱟᱸᱜ, ᱪᱚᱞᱚ ᱦᱟᱸᱜ, ᱚᱱᱟ ᱡᱮ ᱩᱱᱤᱭᱟᱜ ᱫᱚ ᱡᱩᱠᱛᱤ ᱵᱟᱹᱧ ᱠᱩᱥᱤᱭᱟᱜ ᱛᱟᱭᱟ᱾ ᱟᱨ ᱢᱩᱪᱟᱹᱫ ᱨᱮ ᱠᱤᱱᱛᱩ ᱵᱮᱵᱟᱹᱲᱤᱡ ᱢᱤᱫ ᱵᱟᱨᱭᱟ ᱠᱟᱛᱷᱟᱭ ᱨᱚᱲ ᱠᱮᱫᱟ, ᱱᱚᱣᱟ ᱦᱚᱛᱮᱡ ᱛᱮ ᱢᱟᱱᱮ ᱟᱹᱰᱤ ᱢᱟᱱᱮ ᱢᱚᱱᱮ ᱠᱷᱚᱡ ᱢᱤᱫᱴᱮᱱ ᱟᱹᱲᱤᱥ ᱵᱩᱡᱷᱟᱹᱜ ᱠᱟᱱ ᱜᱮᱭᱟ᱾ ᱟᱫᱚ ᱪᱮᱠᱟᱭᱟᱢ, ᱢᱟᱱᱩᱥ ᱢᱟᱛᱨᱮ ᱠᱚ ᱵᱷᱩᱞ ᱜᱮᱭᱟ, ᱦᱮᱸ ᱥᱮ? ᱦᱮᱸ, ᱟᱫᱚ ᱱᱚᱣᱟ ᱫᱚ ᱱᱩᱠᱩ, ᱱᱚᱣᱟ ᱞᱟᱦᱟᱨᱮ ᱧᱮᱞ ᱢᱮ, ᱵᱤᱨᱥᱟᱹ ᱵᱟᱥᱠᱮ ᱵᱟᱹᱵᱩ, ᱩᱱᱤ ᱛᱩᱞᱩᱡ ᱦᱚᱸ ᱫᱚᱢᱮ ᱞᱤᱧ ᱡᱷᱟᱲᱟ ᱡᱷᱟᱲᱤᱱᱟ, ᱥᱮᱥ ᱨᱮ ᱩᱱᱤ ᱥᱟᱨᱮᱱᱰᱟᱨ ᱱᱟ᱾ ᱱᱮᱛᱟᱨ ᱫᱚ ᱢᱮᱱᱟ, ᱜᱚᱝᱠᱮ, ᱟᱫᱚ ᱚᱱᱟ ᱫᱚ ᱵᱟᱹᱲᱤᱡ ᱫᱚ ᱟᱞᱚᱢ ᱢᱚᱱᱮᱭᱟ, ᱧᱮᱞ ᱢᱮ, ᱱᱩᱠᱩ ᱫᱚ ᱵᱟᱝ ᱵᱟᱲᱟᱭ ᱠᱟᱛᱮ ᱠᱚ ᱨᱚᱲ ᱮᱫᱟ, ᱦᱮᱸ ᱥᱮ? ᱤᱧ ᱫᱚ ᱛᱟᱦᱞᱮ ᱤᱧᱤᱧ ᱨᱚᱲ ᱜᱚᱫ ᱠᱟᱜ ᱠᱮᱭᱟ, ᱠᱳᱱᱳ ᱥᱚᱢᱚᱭ ᱫᱚ ᱧᱮᱞ ᱢᱮ, ᱤᱧ ᱦᱚᱸᱛᱚ ᱟᱵᱚᱣᱟᱜ ᱦᱚᱲᱢᱚ ᱛᱤ ᱡᱟᱸᱜᱟ ᱫᱚ ᱢᱟᱭᱟᱢ ᱨᱚᱠᱛᱚ ᱢᱟᱝᱥᱚ ᱟᱛᱮᱫ ᱛᱚ ᱜᱚᱲᱟ ᱜᱮᱥᱮ, ᱥᱚᱵ ᱥᱚᱢᱚᱭ ᱫᱚ ᱢᱮᱱᱴᱟᱞ ᱴᱷᱤᱠ ᱵᱟᱝ ᱛᱟᱦᱮᱱᱟ᱾ ᱵᱟᱝ, ᱵᱟᱝ, ᱵᱟᱝ᱾ ᱟᱨ ᱵᱤᱥᱮᱥ ᱠᱚᱨᱮ ᱤᱧ ᱫᱚ ᱦᱟᱸᱜ ᱤᱧ ᱢᱟᱪᱮᱫ ᱠᱟᱱ ᱠᱷᱟᱱ, ᱦᱚᱭᱛᱳ ᱤᱥᱠᱩᱞ ᱨᱮᱜᱤᱧ ᱢᱟᱪᱮᱫᱟ, ᱠᱤᱱᱛᱩ ᱡᱚᱠᱷᱚᱱ ᱱᱚᱰᱮ ᱨᱚᱲ ᱨᱚᱲ ᱛᱮᱢ ᱜᱚᱨᱚᱢᱤᱧᱟ, ᱤᱧ ᱦᱚᱸ ᱚᱠᱟ ᱥᱚᱢᱚᱭ ᱚᱠᱟ ᱞᱮᱠᱟ ᱡᱤᱧ ᱢᱩᱰᱚᱜᱼᱟ, ᱩᱱ ᱛᱚ ᱟᱨ ᱵᱟᱹᱧ ᱞᱟᱹᱭ ᱫᱟᱲᱮᱭᱟᱜᱼᱟ ᱥᱮ᱾ ᱦᱮᱸ, ᱦᱮᱸ, ᱚᱱᱟ ᱫᱚ ᱥᱟᱨᱟᱫᱤᱱ ᱫᱚ ᱢᱩᱰ ᱫᱚ ᱴᱷᱤᱠ ᱵᱟᱝ ᱛᱟᱦᱮᱱᱟ᱾ ᱦᱮᱸ, ᱟᱫᱚ ᱛᱟᱦᱞᱮ ᱩᱱ ᱫᱚᱠᱚ ᱢᱮᱱᱟ, ᱢᱟᱪᱮᱫ ᱟᱜ ᱢᱚᱪᱟ ᱨᱮᱱᱟᱜ ᱥᱤᱞᱯᱤᱧ ᱵᱟᱹᱱᱩᱜ ᱛᱟᱭᱟ᱾ ᱟᱫᱚ ᱥᱤᱞᱯᱤᱧ ᱫᱚ, ᱞᱩᱴᱤ ᱜᱮᱛᱚ ᱥᱤᱞᱯᱤᱧ ᱛᱟᱵᱚᱱ᱾ ᱦᱮᱸ, ᱟᱫᱚ ᱱᱮᱛᱟᱨ ᱫᱚ ᱤᱧ ᱦᱚᱸ ᱚᱵᱷᱤᱜᱽᱜᱚᱛᱟ ᱤᱫᱤᱭᱮᱫᱟᱹᱧ ᱡᱮ ᱱᱩᱠᱩ ᱫᱚ ᱵᱟᱝ ᱵᱩᱡᱽ ᱛᱮ ᱱᱚᱝᱠᱟ ᱠᱚ ᱨᱚᱲ ᱮᱫᱟ᱾ ᱢᱟᱲᱟᱝ ᱢᱟᱲᱟᱝ ᱥᱚᱢᱚᱭ ᱧᱮᱞ ᱢᱮ, ᱤᱧ ᱡᱟᱦᱟᱸ ᱠᱚ ᱟᱠᱨᱚᱢᱚᱱ ᱞᱤᱫᱤᱧᱟ ᱥᱟᱨᱱᱟ ᱵᱚᱭᱦᱟ ᱠᱚ, ᱯᱨᱮᱠᱴᱤᱠᱮᱞᱤ ᱨᱮᱦᱚᱸ ᱟᱨ ᱮᱢᱱᱤ ᱛᱮ ᱤᱭᱩᱴᱤᱭᱩᱵᱽ ᱠᱚᱨᱮ ᱠᱚ ᱟᱠᱨᱚᱢᱚᱱ ᱠᱟᱫᱤᱧ ᱜᱮᱭᱟ ᱠᱚ, ᱠᱤᱱᱛᱩ ᱱᱤᱛᱚᱜ ᱫᱚ ᱩᱱᱠᱩ ᱠᱚ ᱵᱩᱡᱽ ᱮᱫᱟ, ᱟᱯᱥᱳᱥᱚᱜ ᱠᱟᱱᱟ ᱠᱚ᱾ ᱯᱚᱨᱮ ᱠᱚ ᱵᱩᱡᱽ ᱮᱫᱟ᱾ ᱱᱚᱜᱼᱚᱭ ᱛᱚ ᱤᱧ ᱢᱮᱱᱫᱟᱹᱧ ᱥᱟᱱᱟᱢ ᱥᱟᱱᱛᱟᱲ ᱟᱹᱫᱤᱵᱟᱹᱥᱤ ST category ᱠᱚ ᱯᱟᱲᱟᱜᱼᱟ, ᱢᱮᱱᱠᱷᱟᱱ ᱥᱟᱱᱟᱢ ᱟᱹᱫᱤᱵᱟᱹᱥᱤ ᱫᱚ ᱥᱟᱱᱛᱟᱲ ᱫᱚ ᱵᱟᱝ ᱠᱟᱱᱟ ᱠᱚ᱾ ᱱᱚᱣᱟ ᱯᱨᱤᱛᱷᱤᱵᱤ ᱨᱮ ᱯᱳᱭᱞᱳ ᱤᱧ ᱱᱚᱣᱟ ᱠᱟᱛᱷᱟᱧ ᱞᱟᱹᱭ ᱞᱮᱫᱟ᱾ ᱚᱱᱟ ᱫᱚ ᱚᱠᱟ ᱠᱷᱚᱱ? 9 10 ᱨᱮ ᱠᱷᱟᱨ ᱢᱟᱛᱨᱮ ᱠᱷᱟᱨᱚᱠ, ᱠᱤᱱᱛᱩ ᱥᱚᱵ ᱠᱷᱟᱨᱚᱠ ᱠᱷᱟᱨ ᱱᱚ, ᱚᱱᱟ ᱥᱩᱛᱨᱚ ᱠᱷᱚᱱᱤᱧ ᱟᱵᱤᱥᱠᱟᱨ ᱞᱟᱜᱼᱟ ᱱᱚᱣᱟ᱾ ᱦᱮᱸ, ᱚᱱᱟ ᱥᱩᱛᱨᱚ ᱢᱮᱱᱟᱜᱼᱟ᱾ ᱦᱮᱸ, ᱮᱨᱯᱚᱨ ᱱᱤᱛᱚᱜ ᱟᱨᱚ ᱵᱮᱛᱤᱠᱨᱚᱢᱤᱧ ᱧᱮᱞ ᱮᱫᱟ, ᱥᱟᱱᱟᱢ ᱥᱟᱱᱛᱟᱲ ᱟᱹᱫᱤᱵᱟᱹᱥᱤ ST category ᱠᱚ ᱯᱟᱲᱟᱜᱼᱟ, ᱢᱮᱱᱠᱷᱟᱱ ᱥᱟᱱᱟᱢ ᱟᱹᱫᱤᱵᱟᱹᱥᱤ ᱥᱟᱱᱛᱟᱲ ᱵᱟᱝ ᱠᱟᱱᱟ ᱠᱚ᱾ ᱱᱤᱛᱚᱜ ᱱᱚᱣᱟ ᱛᱷᱮᱥᱤᱥ ᱦᱚᱸ ᱤᱧᱟᱹᱜ ᱠᱤᱱᱛᱩ, ᱢᱟᱱᱮ, ᱰᱤᱢᱳᱥᱚᱱ ᱮᱱᱟ᱾ ᱪᱮᱫ ᱞᱮᱠᱟ? ᱥᱟᱱᱟᱢ ᱥᱟᱱᱛᱟᱲ ᱟᱹᱫᱤᱵᱟᱹᱥᱤ ST category ᱵᱟᱠᱚ ᱯᱟᱲᱟᱜᱼᱟ, ᱠᱟᱨᱚᱱ ᱟᱥᱟᱢ ᱨᱮ ᱥᱟᱱᱛᱟᱲ ST ᱨᱮ ᱵᱟᱹᱱᱩᱜ ᱠᱟᱜ ᱠᱚᱣᱟ᱾ ᱛᱟᱦᱞᱮ ᱵᱮᱛᱤᱠᱨᱚᱢ ᱵᱟᱝ ᱦᱩᱭᱱᱟ? ᱦᱳᱭ, ᱮᱠᱫᱚᱢ᱾ ᱦᱮᱸ? ᱟᱫᱚ ᱚᱱᱟ ᱞᱮᱠᱟ ᱠᱟᱛᱮᱫ, ᱤᱧ ᱫᱚ ᱱᱤᱭᱟᱹᱜᱤᱧ ᱢᱮᱢᱮᱱᱟ, ᱥᱟᱱᱛᱟᱲ ᱞᱮᱠᱟ ᱠᱟᱛᱮ ᱜᱚᱨᱚᱵᱽ ᱠᱟᱛᱮ ᱡᱮ ᱤᱧ ᱫᱩᱧ ᱥᱟᱱᱛᱟᱲ ᱠᱟᱱᱟ, ᱜᱚᱨᱚᱵᱽ ᱠᱟᱛᱮ ᱤᱧ ᱫᱚ ᱥᱟᱱᱛᱟᱲ ᱡᱟᱹᱛᱤ, ᱥᱟᱱᱛᱟᱲ ᱥᱚᱢᱟᱡᱽ, ᱥᱟᱱᱛᱟᱲᱤ ᱯᱟᱹᱨᱥᱤ ᱛᱤᱧ ᱨᱚᱲ ᱠᱟᱱᱟ, ᱫᱷᱚᱨᱚᱢ ᱛᱤᱧ ᱫᱚ ᱮᱲᱮ ᱫᱚ ᱵᱟᱝ, ᱥᱟᱹᱨᱤ ᱫᱷᱚᱨᱚᱢ ᱠᱟᱱ ᱛᱤᱧᱟ᱾ ᱮᱵᱚᱝ ᱱᱚᱣᱟ ᱫᱷᱚᱨᱚᱢ ᱯᱨᱤᱛᱷᱤᱵᱤ ᱨᱮ ᱵᱤᱜᱽᱜᱟᱱ ᱥᱚᱢᱢᱚᱛᱚ ᱫᱷᱚᱨᱢᱚ ᱠᱟᱱᱟ᱾ ᱜᱟᱪᱷ ᱞᱟᱜᱟᱱ ᱯᱨᱟᱱ ᱵᱟᱧᱪᱟᱣ ᱫᱷᱚᱨᱢᱚ ᱦᱩᱭᱩᱜ ᱠᱟᱱᱟ ᱥᱟᱹᱨᱤ ᱫᱷᱚᱨᱚᱢ᱾ ᱵᱤᱥᱩᱫᱽᱫᱷᱚ ᱚᱠᱥᱤᱡᱮᱱ ᱩᱛᱯᱟᱫᱚᱱ ᱫᱷᱚᱨᱢᱚ ᱦᱩᱭᱩᱜ ᱠᱟᱱᱟ ᱥᱟᱹᱨᱤ ᱫᱷᱚᱨᱚᱢ᱾ ᱵᱤᱥᱩᱫᱽᱫᱷᱚ ᱫᱷᱩᱱᱟ ᱩᱛᱯᱟᱫᱚᱱ ᱫᱷᱚᱨᱢᱚ ᱦᱩᱭᱩᱜ ᱠᱟᱱᱟ ᱥᱟᱹᱨᱤ ᱫᱷᱚᱨᱚᱢ᱾ ᱵᱤᱥᱩᱫᱽᱫᱷᱚ ᱵᱤᱥᱥᱚ ᱩᱥᱱᱟᱭᱚᱱ ᱱᱤᱭᱚᱱᱛᱨᱚᱱᱮᱨ ᱫᱷᱚᱨᱢᱚ ᱦᱩᱭᱩᱜ ᱠᱟᱱᱟ ᱥᱟᱹᱨᱤ ᱫᱷᱚᱨᱚᱢ᱾ ᱢᱟᱱᱮ ᱡᱚᱛᱚ ᱞᱮᱠᱟᱱᱟᱜ, ᱪᱮᱫ ᱞᱮᱠᱟ? ᱱᱚᱜᱼᱚᱭ ᱡᱮ ᱟᱵᱚ ᱧᱮᱞ ᱢᱮ ᱦᱟᱸᱜ, ᱯᱨᱤᱛᱷᱤᱵᱤ ᱨᱮ, ᱢᱟᱱᱮ, ᱥᱚᱛᱛᱤᱠᱟᱨ ᱜᱮ ᱟᱵᱚ ᱥᱟᱹᱨᱤ ᱯᱟᱸᱡᱟ ᱨᱮ ᱥᱟᱱᱛᱟᱲ ᱠᱚ ᱡᱩᱫᱤ ᱮᱨᱮ ᱟᱛᱱᱟᱜ ᱞᱮᱯᱮᱫ ᱨᱮ ᱠᱷᱚᱫᱮ ᱢᱟᱛᱠᱚᱢ ᱯᱮᱴᱮᱨ ᱵᱟᱲᱮ ᱥᱟᱹᱨᱤ ᱥᱟᱨᱡᱚᱢ ᱨᱮ, ᱥᱟᱹᱨᱤ ᱥᱟᱨᱡᱚᱢ ᱫᱟᱨᱮ ᱵᱩᱴᱟᱹ ᱨᱮ ᱪᱮᱫᱟᱜ ᱠᱚ ᱡᱟᱦᱮᱨ ᱠᱮᱫᱟ ᱠᱚ? ᱡᱟᱦᱟᱸ ᱨᱮ ᱥᱟᱱᱟᱢ ᱞᱮᱠᱟᱱᱟᱜ ᱡᱚ ᱵᱤᱞᱤ, ᱢᱟᱱᱮ, ᱡᱟᱝ ᱠᱚ ᱮᱨ ᱠᱮᱫᱟ ᱠᱚ, ᱡᱮ ᱱᱚᱜᱼᱚ ᱱᱚᱰᱮ ᱠᱷᱚᱱ ᱜᱮ ᱟᱵᱚ ᱫᱚ ᱞᱟᱹᱲᱦᱟᱹᱭ ᱦᱩᱭᱩᱜ ᱛᱟᱵᱚᱱᱟ᱾ ᱧᱮᱞ ᱢᱮ ᱦᱟᱸᱜ, ᱵᱟᱦᱟ ᱨᱮ ᱟᱵᱚ ᱚᱱᱟ ᱤᱭᱟᱹ ᱴᱷᱮᱡ ᱠᱚ ᱡᱟᱹᱱᱩ ᱢᱟᱲᱚᱢ ᱞᱮᱠᱟ ᱠᱚ ᱤᱭᱟᱹᱭᱟ, ᱚᱱᱟ ᱥᱟᱨᱡᱚᱢ ᱫᱟᱨᱮ ᱵᱩᱴᱟᱹ ᱴᱷᱮᱡ ᱢᱤᱫᱴᱤᱡ ᱠᱚ ᱤᱭᱟᱹ ᱢᱟᱲᱚᱢ ᱠᱚ ᱵᱮᱱᱟᱣᱟ, ᱚᱱᱟ ᱫᱟᱵ ᱟᱠᱚ ᱟᱨ ᱪᱮᱫ, ᱥᱟᱹᱲᱤᱢ ᱫᱟᱵ᱾ ᱦᱳᱭ᱾ ᱚᱸᱰᱮ ᱠᱚ ᱫᱟᱵᱟ ᱚᱱᱟ᱾ ᱦᱮᱸ, ᱧᱮᱞ ᱢᱮ, ᱟᱵᱚᱣᱟᱜ ᱜᱨᱮᱡᱩᱭᱟᱞᱤ ᱪᱮᱫ ᱞᱮᱠᱟ ᱠᱟᱛᱮ ᱠᱚᱨᱢᱚ ᱵᱤᱠᱟᱥ ᱦᱩᱭ ᱠᱟᱱᱟ᱾ ᱱᱚᱜᱼᱚᱭ ᱡᱮ ᱛᱮᱦᱮᱧ ᱟᱵᱚ ᱥᱚᱵᱷᱚᱛᱟ ᱨᱮᱵᱚᱱ ᱦᱮᱡ ᱠᱟᱱᱟ, ᱯᱳᱭᱞᱳ ᱫᱚ ᱱᱚᱣᱟ ᱵᱩᱥᱩᱵ ᱚᱲᱟᱜ ᱦᱚᱸ ᱵᱟᱝ ᱛᱟᱦᱮᱸ ᱞᱮᱱᱟ᱾ ᱚᱱᱟ ᱡᱟᱹᱱᱩᱢ ᱢᱟᱲᱚᱢ ᱞᱮᱠᱟᱜᱮ ᱯᱳᱭᱞᱳ ᱠᱚ ᱤᱭᱟᱹ ᱠᱟᱫᱟ᱾ ᱢᱤᱫᱴᱤᱡ ᱦᱚᱲ ᱟᱢ ᱟᱲᱟᱜ ᱜᱚᱫ ᱠᱟᱭ ᱢᱮ ᱢᱤᱫᱴᱤᱡ ᱢᱟᱴᱷ ᱨᱮ, ᱟᱡ ᱞᱮᱠᱟ ᱠᱟᱛᱮ ᱪᱮᱫ ᱦᱚᱸ ᱯᱩᱸᱡᱤ ᱟᱞᱚᱢ ᱮᱢᱟᱭᱟ᱾ ᱦᱮᱸ, ᱟᱨ ᱩᱱᱤ ᱢᱮᱛᱟᱭ ᱢᱮ, "ᱫᱩ, ᱟᱢ ᱚᱸᱰᱮ ᱚᱲᱟᱜ ᱵᱮᱱᱟᱣ ᱡᱚᱝᱚᱜ ᱢᱮ᱾" ᱛᱚ ᱧᱮᱞᱮ ᱢᱮ, ᱩᱱᱤ ᱵᱟᱥᱛᱚᱵ ᱨᱮ ᱱᱤᱛ ᱦᱚᱸ ᱥᱟᱭᱮᱱᱴᱤᱯᱷᱤᱠ ᱤᱧ ᱯᱨᱚᱢᱟᱱᱟ ᱡᱮ ᱪᱮᱫ ᱞᱮᱠᱟ ᱠᱟᱛᱮ ᱚᱲᱟᱜ ᱵᱮᱱᱟᱣ ᱦᱮᱡ ᱠᱟᱱᱟ᱾ ᱚᱱᱟ ᱥᱟᱨᱡᱚᱢ ᱫᱟᱨᱮ ᱵᱩᱴᱟᱹ ᱨᱮᱫᱚ ᱡᱟᱹᱱᱩᱢ ᱢᱟᱲᱚᱢ ᱞᱮᱠᱟ ᱱᱤᱛ ᱦᱚᱸ ᱚᱱᱟ ᱵᱟᱦᱟ ᱨᱮ ᱠᱤᱱᱛᱩ ᱚᱱᱠᱟ ᱚᱲᱟᱜ ᱠᱚ ᱵᱮᱱᱟᱣᱟ, ᱡᱟᱹᱱᱩᱢ ᱢᱟᱲᱚᱢ ᱞᱮᱠᱟ᱾ ᱛᱟᱨᱯᱚᱨᱮ ᱚᱱᱟ ᱠᱚ ᱫᱟᱞᱚᱵ ᱫᱚ ᱡᱟᱦᱟᱸ ᱫᱚ ᱵᱚᱱ ᱦᱮᱸ, ᱫᱟᱞᱚᱵ ᱟᱠᱚ, ᱦᱮᱸ᱾ ᱛᱟᱨᱯᱚᱨᱮ ᱧᱮᱞ ᱢᱮ, ᱡᱟᱦᱟᱸ ᱴᱷᱮᱱ ᱜᱚᱸᱥᱟᱭ ᱨᱟᱜ ᱛᱷᱟᱱ, ᱚᱱᱟ ᱤᱭᱟᱹ ᱢᱟᱛᱠᱚᱢ ᱵᱩᱴᱟᱹ, ᱚᱸᱰᱮ ᱫᱚ ᱠᱤᱱᱛᱩ ᱧᱮᱞ ᱢᱮ ᱦᱟᱸᱜ, ᱠᱩᱢᱵᱟᱹ ᱠᱩᱲᱤ ᱵᱟᱨ ᱫᱷᱟᱨᱮ ᱠᱚ ᱟᱬᱜᱚᱱᱟ, ᱢᱩᱫᱩᱱ ᱠᱷᱩᱱᱴᱤ ᱠᱚ ᱞᱟᱜᱟᱣᱟ ᱵᱟᱨᱭᱟ, ᱟᱨ ᱵᱟᱨᱭᱟ ᱥᱮᱫ ᱫᱚ ᱯᱟᱹᱲ ᱛᱟᱦᱮᱱᱟ᱾ ᱚᱸᱰᱮ ᱠᱷᱚᱱ ᱟᱵᱚᱣᱟᱜ ᱚᱲᱟᱜ ᱨᱮᱱᱟᱜ ᱫᱷᱟᱨᱚᱱᱟ ᱦᱮᱡ ᱟᱠᱟᱱᱟ, ᱵᱩᱡᱽ ᱠᱮᱫᱟᱢ? ᱟᱫᱚ ᱱᱚᱣᱟ ᱟᱵᱚᱣᱟᱜ ᱢᱟᱱᱮ ᱮᱛᱚ ᱥᱟᱭᱮᱱᱴᱤᱯᱷᱤᱠ ᱱᱤᱛᱚᱜ ᱤᱧ ᱧᱮᱞ ᱮᱫᱟ, ᱱᱚᱜᱼᱚᱭ ᱡᱮᱢᱚᱱ ᱫᱷᱚᱨᱮ ᱜᱮ ᱤᱧ ᱫᱚ ᱚᱱᱟ ᱠᱟᱨᱚᱱ ᱛᱮᱜᱮ ᱤᱧ ᱵᱤᱜᱽᱜᱟᱱ ᱛᱤᱧ ᱯᱟᱲᱦᱟᱣ ᱞᱮᱱᱟ᱾ ᱟᱨ ᱤᱧᱟᱹᱜ ᱠᱩᱠᱢᱩ ᱛᱟᱦᱮᱸ ᱞᱮᱱᱟ 85 ᱥᱟᱞ ᱨᱮᱜᱮ ᱚᱱᱟ ᱛᱚᱯᱚᱥᱤᱞᱤ ᱩᱯᱚᱡᱟᱹᱛᱤ, ᱛᱚᱯᱚᱥᱤᱞᱤ ᱡᱟᱹᱛᱤ, ᱡᱚᱱᱚᱡᱟᱹᱛᱤ ᱱᱚᱝᱠᱟ ᱵᱟᱝ ᱠᱚ ᱧᱩᱢ ᱞᱮᱫ ᱵᱚᱱᱟ? ᱟᱫᱚ ᱱᱩᱠᱩ ᱫᱚ ᱮᱴᱟᱜ ᱠᱚᱫᱚ ᱠᱚ ᱡᱟᱹᱛᱤᱜ ᱠᱟᱱᱟ ᱟᱨ ᱟᱵᱚ ᱫᱚ ᱪᱤᱠᱟᱹᱛᱮ ᱩᱯᱚᱡᱟᱹᱛᱤ? ᱤᱧ ᱦᱚᱸ ᱦᱮᱸ, ᱛᱚᱯᱚᱥᱤᱞᱤ ᱩᱯᱚᱡᱟᱹᱛᱤ ᱱᱚᱣᱟ ᱠᱟᱛᱷᱟ ᱠᱚ ᱢᱮᱱᱟ, ᱩᱯᱚᱡᱟᱹᱛᱤ, ᱟᱵᱚ ᱫᱚ ᱩᱯᱚᱡᱟᱹᱛᱤ ᱨᱮᱠᱚ ᱞᱮᱠᱷᱟ ᱠᱮᱫ ᱵᱚᱱᱟ ᱪᱤᱠᱟᱹᱛᱮ? ᱱᱚᱜᱼᱚ ᱱᱚᱣᱟ ᱢᱤᱫᱴᱮᱱ ᱟᱹᱰᱤ ᱨᱚᱠᱚᱢ ᱠᱚᱥᱪᱮᱱ ᱟᱠᱚ ᱫᱚ ᱧᱮᱞ ᱢᱮ, ᱟᱵᱚᱣᱟᱜ ᱯᱚᱨᱮ ᱥᱚᱝᱵᱤᱫᱷᱟᱱ ᱡᱚᱱᱢᱚᱜ ᱠᱟᱱᱟ, ᱟᱵᱚᱣᱟᱜ ᱢᱟᱹᱡᱷᱤ ᱵᱮᱵᱚᱥᱛᱷᱟ ᱯᱚᱨᱮ, ᱟᱨ ᱟᱠᱚ ᱫᱚ ᱟᱵᱚ ᱜᱮᱵᱚᱱ ᱩᱯᱚᱡᱟᱹᱛᱤ ᱦᱚᱪᱚᱭᱮᱱᱟ, ᱟᱨ ᱟᱠᱚ ᱫᱚ ᱡᱟᱹᱛᱤ ᱠᱚ ᱞᱮᱠᱷᱟᱭᱮᱱᱟ᱾ ᱵᱩᱡᱽ ᱫᱟᱢ? ᱦᱮᱸ, ᱟᱫᱚ ᱚᱱᱟ ᱩᱯᱚᱡᱟᱹᱛᱤ ᱦᱚᱛᱮᱡ ᱛᱮ, ᱢᱟᱱᱮ ᱟᱹᱞᱤᱧ ᱨᱮᱱ ᱡᱟᱦᱟᱸᱭ ᱢᱟᱢᱟ ᱠᱟᱱᱟᱭ, ᱦᱮᱸ ᱥᱮ? ᱦᱮᱸ, ᱦᱮᱸ᱾ ᱩᱱᱤ ᱫᱚ ᱦᱟᱸᱜ ᱢᱤᱫᱴᱮᱱ ᱥᱟᱹᱫᱷᱩ ᱠᱟᱱᱟᱭ, ᱥᱟᱹᱫᱷᱩ ᱵᱟᱵᱟ ᱠᱟᱱᱟᱭ᱾ ᱦᱮᱸ᱾ ᱢᱟᱱᱮ ᱥᱟᱹᱫᱷᱩ ᱠᱟᱱᱟᱭ, ᱟᱫᱚ ᱦᱟᱸᱜ ᱚᱲᱟᱜ ᱨᱮᱜᱮ ᱢᱮᱱᱟᱭᱟ ᱵᱮᱠᱛᱤᱜᱚᱛᱚ᱾ ᱦᱮᱸ᱾ ᱟᱫᱚ ᱟᱹᱞᱤᱧ ᱩᱱᱤ ᱥᱚᱸᱜᱮ ᱞᱤᱧ ᱨᱚᱯᱚᱲ ᱛᱟᱦᱮᱱ ᱜᱮᱭᱟ᱾ ᱦᱮᱸ᱾ ᱢᱟᱱᱮ ᱢᱟᱢᱟ ᱥᱚᱸᱜᱮ, ᱟᱫᱚ ᱢᱟᱢᱟ ᱫᱚ ᱦᱟᱸᱜ ᱱᱚᱝᱠᱟ ᱰᱤᱴᱮᱞᱥ ᱦᱟᱸᱜ ᱵᱟᱭ ᱢᱮᱱ ᱫᱟᱲᱮᱭᱟᱜᱼᱟ, ᱱᱚᱣᱟ ᱠᱚ ᱵᱟᱨᱮ ᱛᱮᱞᱤᱧ ᱠᱩᱞᱤᱭᱮᱭᱟ᱾ ᱵᱟᱰᱟᱭ ᱫᱚ ᱵᱟᱰᱟᱭ ᱜᱮᱭᱟ, ᱢᱮᱱᱫᱟᱭ, ᱟᱢ ᱵᱷᱟᱹᱜᱤᱱᱟ, ᱢᱮᱱᱫᱟ, ᱟᱢᱟᱜ ᱦᱚᱲᱢᱚ ᱵᱷᱤᱛᱤᱨ ᱨᱮᱜᱮ ᱟᱵᱚᱣᱟᱜ ᱡᱚᱛᱚ ᱡᱤᱱᱤᱥᱤᱧ ᱩᱫᱩᱜ ᱫᱟᱲᱮᱭᱟᱢᱟ, ᱢᱮᱱᱠᱷᱟᱱ ᱟᱢ ᱵᱟᱢ ᱵᱟᱲᱟᱭᱟ ᱱᱚᱣᱟ ᱫᱚ ᱪᱮᱫ ᱜᱮᱭᱟ᱾ ᱟᱫᱚᱧ ᱢᱮᱱᱫᱟ, ᱪᱤᱠᱟᱛᱮ ᱚᱱᱟ ᱫᱚ ᱵᱟᱹᱧ ᱯᱟᱹᱛᱭᱟᱹᱜ ᱠᱟᱱ ᱫᱚ? ᱟᱫᱚᱭ ᱢᱮᱱᱫᱟ, ᱞᱟᱹᱭ ᱟᱢᱟᱹᱧ, ᱢᱮᱱᱠᱷᱟᱱ ᱟᱫᱚ ᱞᱟᱡᱟᱯᱟᱲᱟ ᱡᱤᱱᱤᱥ ᱠᱟᱱᱟ, ᱟᱫᱚ ᱚᱱᱟ ᱟᱹᱰᱤ ᱫᱤᱱ ᱠᱷᱚᱱ ᱮᱲᱮ ᱠᱟᱛᱮ ᱜᱮ ᱫᱚᱦᱚ ᱠᱟᱫᱮᱭᱟ ᱚᱱᱠᱟ᱾ ᱟᱨ ᱱᱚᱜᱼᱚ ᱱᱟ ᱡᱤᱱᱤᱥ ᱡᱟᱦᱟᱸ, ᱢᱟᱱᱮ ᱛᱤᱦᱤᱧ ᱢᱮᱱᱫᱟ, ᱵᱟᱝ, ᱤᱧ ᱠᱩᱞᱤᱭᱮᱭᱟ, ᱱᱩᱭᱤᱧ ᱠᱩᱞᱤᱭᱮᱭᱟ ᱛᱤᱦᱤᱧ ᱱᱚᱰᱮ᱾ ᱛᱚᱠᱷᱚᱱ ᱱᱟᱢᱵᱟᱨ ᱨᱮ ᱚᱱᱟ ᱵᱟᱝ ᱥᱳ ᱟᱠᱟᱫ ᱚᱱᱟ ᱠᱚᱨᱮ? ᱦᱮᱸ, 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 ᱦᱮᱸ᱾ ᱛᱚᱠᱷᱚᱱ ᱟᱫᱚ ᱤᱧ ᱩᱱᱤ ᱴᱷᱮᱡ ᱢᱟᱱᱮᱧ ᱪᱟᱞᱟᱣ ᱮᱱᱟ᱾ ᱟᱫᱚ ᱢᱟᱢᱟ ᱫᱚ ᱱᱚᱝᱠᱟᱭ ᱢᱤᱛᱟᱹᱧ ᱠᱟᱱᱟ, ᱢᱮᱱᱫᱟᱭ, ᱟᱢ ᱤᱧ ᱴᱷᱮᱡ ᱡᱩᱫᱤᱢ ᱛᱟᱦᱮᱱᱟ ᱛᱚᱵᱮ ᱢᱮᱱᱠᱷᱟᱱ ᱞᱟᱹᱭ ᱟᱢᱟ, ᱢᱮᱱᱠᱷᱟᱱ ᱠᱤᱱᱛᱩ ᱟᱢ ᱫᱚ ᱪᱮᱫ ᱞᱮᱠᱟ ᱠᱟᱛᱮᱧ ᱞᱟᱹᱭ ᱟᱢᱟ, ᱚᱱᱠᱟᱭ ᱫᱟᱭ, ᱦᱮᱸ ᱥᱮ? ᱟᱨ ᱢᱟᱱᱮ ᱱᱤᱡᱮ ᱢᱟᱢᱟ ᱠᱟᱱᱟᱭ᱾ ᱦᱮᱸ, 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 ᱦᱮᱸ᱾ ᱩᱱᱤ ᱫᱚ ᱥᱟᱹᱫᱷᱩ ᱠᱟᱱᱟ, ᱢᱟᱱᱮ ᱡᱟᱦᱟᱸ ᱯᱩᱸᱰ ᱥᱟᱹᱫᱷᱩ ᱡᱟᱦᱟᱸᱭ ᱠᱚ ᱢᱮᱛᱟᱜᱼᱟ, ᱯᱩᱸᱰ ᱰᱨᱮᱥ ᱵᱟᱞᱟ᱾ ᱟᱢ ᱪᱮᱫ ᱞᱮᱠᱟᱢ ᱦᱚᱨᱚᱜ ᱠᱟᱜ ᱥᱮ ᱯᱩᱸᱰ ᱵᱟᱞᱟ? ᱱᱚᱣᱟ ᱦᱚᱸᱛᱚ ᱤᱧ ᱠᱚ ᱢᱤᱛᱟᱹᱧᱟ, ᱱᱚᱣᱟ ᱫᱚ ᱥᱟᱱᱛᱟᱲᱟᱜ ᱰᱨᱮᱥ ᱵᱟᱝ ᱠᱟᱱᱟ᱾ ᱟᱫᱚᱧ ᱢᱮᱱᱫᱟ, ᱥᱟᱱᱛᱟᱲᱟᱜ ᱰᱨᱮᱥ ᱵᱟᱝ ᱠᱟᱱ ᱠᱷᱟᱱ ᱫᱚ ᱢᱟᱨᱟᱝ ᱵᱩᱨᱩ ᱢᱟᱱᱮ ᱯᱩᱸᱰ ᱫᱟᱲᱮ ᱟᱞᱚᱢ ᱮᱢᱟᱭᱟ᱾ ᱦᱮᱸ, ᱟᱫᱚ ᱚᱱᱟ ᱦᱚᱸ ᱢᱟᱢᱟᱧ ᱢᱮᱛᱟᱭ ᱛᱟᱦᱮᱱᱟ, ᱢᱮᱱᱫᱟᱹᱧ, ᱢᱟᱢᱟ, ᱟᱢ ᱫᱚ ᱯᱩᱸᱰ ᱜᱮ, ᱟᱫᱚ ᱮᱴᱟᱜ ᱦᱚᱸᱛᱚ ᱟᱨᱟᱜ ᱜᱮᱠᱚ ᱥᱟᱹᱫᱷᱩᱜᱼᱟ, ᱛᱚ ᱟᱢ ᱫᱚ ᱯᱩᱸᱰ ᱫᱚ ᱪᱤᱠᱟᱹᱛᱮᱢ ᱥᱟᱹᱫᱷᱩ ᱠᱟᱱᱟ? ᱟᱫᱚ ᱢᱮᱱᱫᱟᱭ, ᱚᱱᱟ ᱫᱚ ᱪᱮᱫ ᱤᱧ ᱵᱩᱡᱷᱟᱹᱣ ᱢᱮᱭᱟ? ᱢᱮᱱᱫᱟᱭ, ᱛᱟᱦᱞᱮ ᱟᱢ ᱫᱚ ᱤᱧ ᱥᱚᱸᱜᱮ ᱢᱟᱱᱮ ᱛᱟᱦᱮᱸ ᱞᱟᱜᱟᱣ ᱢᱮᱭᱟ, ᱛᱚᱵᱮ ᱟᱹᱱᱤᱡ ᱵᱩᱡᱷᱟᱹᱣ ᱫᱟᱲᱮᱭᱟᱜ ᱢᱮ, ᱦᱮᱸ ᱥᱮ? ᱦᱮᱸ, ᱦᱮᱸ᱾ ᱟᱨ ᱚᱱᱟ ᱠᱚ ᱤᱱᱟᱹᱜ ᱠᱩᱠᱞᱤ ᱠᱚ ᱩᱱᱤ ᱴᱷᱮᱱ ᱫᱚᱦᱚᱭ ᱦᱩᱭᱩᱜ ᱛᱟᱦᱮᱱᱟ, ᱢᱮᱱᱠᱷᱟᱱ ᱚᱱᱟᱭ ᱮᱸᱰᱟᱜ ᱟᱹᱫᱤᱧ ᱜᱮᱭᱟ, ᱵᱟᱭ ᱢᱮᱱᱟᱭ᱾ ᱟᱫᱚ ᱱᱚᱜᱼᱚᱭ ᱡᱮ ᱦᱟᱸᱜ ᱟᱫᱚ ᱱᱤᱛᱚᱜ ᱩᱱᱤ ᱫᱚ ᱚᱱᱮ ᱚᱱᱟ, ᱩᱱᱤ ᱧᱮᱞ ᱫᱚ ᱪᱮᱫ ᱞᱮᱠᱟ ᱠᱟᱛᱮᱧ ᱵᱩᱡᱷᱟᱹᱣᱟ? ᱩᱱᱤ ᱫᱚ ᱦᱚᱭᱛᱳ ᱱᱚᱣᱟ ᱥᱟᱭᱮᱱᱥ ᱨᱮᱱᱟᱜ ᱤᱧ ᱡᱮᱢᱚᱱᱮ ᱛᱚᱛᱛᱚᱧ ᱚᱰᱚᱠ ᱠᱟᱫᱟ, ᱦᱮᱸ, ᱩᱱᱤ ᱦᱚᱭᱛᱳ ᱚᱱᱟ ᱵᱟᱲᱟᱭ ᱵᱟᱝ ᱛᱟᱦᱮᱸ ᱞᱮᱱ ᱛᱟᱭᱟ ᱡᱮ ᱟᱯᱟᱲᱦᱮᱫ ᱛᱮ ᱥᱟᱭᱮᱱᱥ ᱛᱮᱦᱚᱸᱭ ᱵᱩᱡᱷᱟᱹᱣ ᱫᱟᱲᱮᱭᱟᱢᱟ᱾ ᱦᱳᱭ᱾ ᱟᱫᱚ ᱚᱱᱟ ᱢᱤᱫᱴᱮᱡ ᱠᱟᱛᱷᱟᱧ ᱞᱟᱹᱭᱟᱢ ᱠᱟᱱᱟ, ᱮᱱᱟᱝ ᱠᱟᱹᱴᱤᱡ ᱤᱧ ᱞᱟᱹᱭ ᱫᱩᱧ ᱞᱟᱹᱭ ᱠᱮᱫ ᱡᱮ ᱯᱚᱭᱨᱟᱱᱤ ᱰᱟᱱᱴᱤ ᱞᱟᱛᱟᱨ ᱛᱮ ᱞᱮᱸᱰᱮᱫ ᱦᱟᱥᱟᱭ ᱨᱟᱠᱟᱵ ᱠᱮᱫᱟ᱾ ᱟᱫᱚ ᱞᱮᱸᱰᱮᱫ ᱫᱚ ᱟᱯᱟᱲᱦᱮᱫ ᱠᱟᱛᱷᱟ ᱠᱟᱱᱟ ᱚᱸᱰᱮ ᱦᱚᱸ᱾ ᱪᱮᱫ ᱞᱮᱠᱟ ᱟᱢ ᱞᱚᱭᱮᱠᱟᱨ ᱛᱮ ᱵᱟᱫᱟᱜ ᱢᱮ, ᱞᱚ ᱛᱮ ᱫᱚᱦᱚ ᱠᱟᱜ ᱢᱮ᱾ ᱦᱮᱸ? ᱟᱨ ᱚᱱᱟ ᱫᱚᱱᱛᱚ ᱱᱚ ᱰᱚ ᱵᱟᱫ ᱠᱟᱛᱮ ᱪᱚ ᱠᱷᱟᱹᱲᱟᱜ ᱢᱮ᱾ ᱢᱟ ᱞᱟᱹᱭ ᱢᱮ ᱪᱮᱫ ᱠᱟᱱᱟ? ᱦᱮᱸ, ᱟᱫᱚ ᱱᱚᱣᱟ ᱠᱚ ᱡᱩᱫᱤ ᱟᱢᱮᱢ ᱞᱟᱹᱭᱟ, ᱦᱮᱸ, ᱟᱫᱚ ᱟᱢ ᱡᱚᱛᱚ ᱦᱚᱲ ᱴᱷᱮᱱ ᱮᱢ ᱞᱟᱹᱭ ᱫᱟᱲᱮᱭᱟᱜᱼᱟ? ᱦᱮᱸ? ᱵᱟᱝ᱾ ᱟᱫᱚ ᱱᱚᱜᱼᱚ ᱱᱟ ᱠᱚᱫᱚ ᱢᱟᱹᱱᱢᱤ ᱥᱤᱨᱡᱚᱱ ᱨᱮᱱᱟᱜ ᱫᱚ ᱱᱚᱜᱼᱚᱭ ᱡᱮᱢᱚᱱ, ᱧᱮᱞ ᱢᱮ ᱦᱟᱸᱜ, ᱩᱱᱤ ᱤᱭᱟᱹ, ᱤᱧ ᱢᱤᱫᱴᱟᱝ ᱜᱮ ᱫᱳᱥ ᱤᱧ ᱧᱮᱞ ᱧᱟᱢᱮᱫ ᱛᱟᱦᱮᱱ ᱛᱤᱧᱟᱹ, ᱚᱱᱮ ᱥᱩᱥᱤᱞ ᱢᱩᱨᱢᱩ, ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱷᱤᱢᱯᱩᱨ ᱯᱤᱲ ᱜᱚᱰᱮᱛ᱾ ᱢᱮᱱᱫᱟ, ᱡᱚᱛᱚ ᱜᱮ ᱴᱷᱤᱠ ᱜᱮᱛᱟᱢᱟ, ᱢᱤᱫᱴᱮᱱ ᱮᱢ ᱵᱷᱩᱞ ᱮᱫᱟ᱾ ᱦᱮᱸ᱾ ᱟᱫᱚ ᱵᱷᱩᱞ ᱫᱚ ᱪᱮᱫ ᱪᱚᱝ? ᱟᱫᱚᱧ ᱠᱩᱞᱤ ᱠᱟᱱᱟ, ᱚᱠᱟᱴᱟᱜ ᱤᱧ ᱵᱷᱩᱞ ᱫᱟ, ᱛᱟᱦᱞᱮ ᱟᱢ ᱴᱷᱮᱱ ᱠᱷᱚᱢᱟᱧ ᱦᱟᱛᱟᱣᱟ᱾ ᱦᱮᱸ᱾ ᱟᱫᱚ ᱚᱱᱟ ᱵᱟᱭ ᱞᱟᱹᱭᱟᱹᱧ ᱠᱟᱱᱟ᱾ ᱠᱟᱨᱚᱱ ᱩᱱᱤ ᱢᱮᱱ ᱦᱚᱪᱚ ᱞᱟᱹᱜᱤᱫᱚᱜ ᱠᱟᱱᱟ, ᱡᱚᱛᱚ ᱜᱮ ᱴᱷᱤᱠ ᱜᱮᱛᱟᱢᱟ, ᱡᱮ ᱟᱯᱮ ᱫᱚ ᱯᱚᱱᱰᱤᱛ ᱨᱚᱜᱷᱩᱱᱟᱛᱷ ᱢᱟ ᱚᱞᱪᱤᱠᱤ ᱯᱮ ᱯᱟᱲᱦᱟᱣ ᱮᱫᱟ ᱟᱨ ᱯᱚᱱᱰᱤᱛ ᱨᱚᱜᱷᱩᱱᱟᱛᱷ ᱫᱚ ᱥᱟᱨᱱᱟ ᱫᱷᱚᱨᱚᱢ ᱫᱚ ᱵᱟᱯᱮ ᱢᱟᱱᱟᱣ ᱮᱫᱟ, ᱚᱱᱟ ᱫᱚ ᱯᱚᱱᱰᱤᱛ ᱠᱚ ᱚᱯᱚᱢᱟᱱᱮ ᱠᱟᱱᱟ᱾ ᱛᱟᱦᱞᱮ ᱥᱟᱨᱱᱟ ᱫᱷᱚᱨᱚᱢ ᱵᱟᱢ ᱯᱟᱞᱚᱱᱟ ᱢᱟᱱᱮ ᱚᱞᱪᱤᱠᱤ ᱛᱮ ᱟᱞᱚᱢ ᱚᱞᱟ, ᱱᱚᱜᱼᱚ ᱱᱟ ᱢᱟᱱᱮ ᱤᱧᱟᱹᱜ ᱵᱷᱩᱞ ᱫᱚ᱾ ᱟᱫᱚ ᱚᱱᱟ ᱫᱚ ᱟᱡ ᱦᱚᱸ ᱵᱟᱭ ᱞᱟᱹᱭᱫᱟ᱾ ᱟᱪᱪᱷᱟ, ᱚᱱᱟ ᱵᱷᱩᱞᱮ ᱥᱟᱵ ᱮᱫᱟ, ᱢᱟᱱᱮ ᱚᱞᱪᱤᱠᱤ ᱛᱮᱢ ᱚᱞ ᱠᱷᱟᱡ ᱫᱚ ᱢᱟᱱᱮ ᱥᱟᱨᱱᱟ ᱫᱷᱚᱨᱚᱢ ᱯᱟᱞᱚᱱ ᱞᱟᱜᱟᱣ ᱢᱮᱭᱟ᱾ ᱦᱮᱸ, ᱦᱮᱸ, ᱵᱟᱠᱷᱟᱱ ᱟᱢ ᱫᱚ ᱚᱞᱪᱤᱠᱤ ᱛᱮᱢ ᱚᱞᱚᱜ ᱠᱟᱱᱟ ᱟᱨ ᱯᱚᱱᱰᱤᱛ ᱨᱚᱜᱷᱩᱱᱟᱛᱷ ᱥᱟᱨᱱᱟ ᱫᱷᱚᱨᱚᱢ ᱵᱟᱢ ᱯᱟᱞᱚᱱᱟ, ᱛᱟᱦᱞᱮ ᱯᱚᱱᱰᱤᱛ ᱮᱢ ᱚᱯᱚᱢᱟᱱᱮ ᱠᱟᱱᱟ᱾ ᱦᱮᱸ, ᱟᱫᱚ ᱱᱚᱜᱼᱚ ᱱᱟ ᱜᱮ ᱵᱷᱩᱞ ᱛᱟᱢ ᱫᱚ᱾ ᱟᱫᱚ ᱚᱱᱟ ᱫᱚ ᱯᱚᱨᱤᱥᱠᱟᱨ ᱵᱟᱭ ᱞᱟᱹᱭ ᱫᱟᱲᱮᱭᱟᱜ ᱠᱟᱱᱟ, ᱵᱩᱡᱽ ᱫᱟᱢ? ᱟᱪᱪᱷᱟ, ᱟᱪᱪᱷᱟ᱾ ᱟᱫᱚ ᱱᱚᱣᱟ ᱫᱚ ᱜᱚᱢᱠᱮ, ᱢᱟᱱᱮ, ᱟᱹᱰᱤ ᱞᱟᱹᱴᱩ ᱠᱩᱠᱞᱤ ᱛᱟᱦᱮᱱᱟ ᱩᱱᱤ ᱪᱮᱛᱟᱱ ᱨᱮᱦᱚᱸ, ᱦᱮᱸ ᱥᱮ? ᱟᱫᱚ ᱱᱚᱣᱟ ᱫᱚ ᱪᱮᱫ ᱞᱮᱠᱟ, ᱢᱟᱱᱮ, ᱡᱩᱫᱤ ᱟᱢ ᱚᱞᱪᱤᱠᱤ ᱛᱮ ᱯᱟᱲᱦᱟᱣᱟᱢ, ᱛᱟᱦᱞᱮ ᱠᱷᱟᱱ ᱫᱚ ᱟᱢ ᱫᱚ ᱥᱟᱨᱱᱟ ᱫᱷᱚᱨᱚᱢ ᱢᱟᱱᱟᱣ ᱞᱟᱜᱟᱣ ᱢᱮᱭᱟ᱾ ᱛᱟᱦᱞᱮ ᱟᱵᱚ ᱫᱚ ᱱᱚᱜᱼᱚᱭ ᱵᱟᱝᱞᱟ ᱛᱮᱵᱚᱱ ᱯᱟᱲᱦᱟᱣ ᱠᱟᱱᱟ, ᱛᱟᱦᱞᱮ ᱫᱚ ᱵᱟᱝᱜᱟᱞᱤ ᱫᱷᱚᱨᱚᱢ ᱢᱟᱱᱟᱣᱟ? ᱦᱮᱸ, ᱛᱟᱦᱞᱮ ᱚᱱᱠᱟ ᱢᱟ ᱤᱧ ᱢᱟ ᱵᱟᱝᱞᱟ ᱢᱤᱰᱤᱭᱟᱢ ᱛᱮ ᱯᱟᱲᱦᱟᱣ ᱠᱟᱛᱮ ᱛᱮᱦᱮᱧ ᱯᱨᱟᱭᱢᱟᱨᱤ ᱢᱟᱥᱴᱟᱨᱤᱭᱮᱫᱟ᱾ ᱛᱟᱦᱞᱮ ᱵᱟᱝᱜᱟᱞᱤ ᱠᱚᱠᱚ ᱢᱮᱛᱟᱭᱟ, "ᱮᱭ, ᱟᱞᱮᱭᱟᱜ ᱵᱚᱨᱱᱚᱢᱟᱞᱟ 52ᱴᱤ ᱞᱤᱯᱤ ᱛᱮᱢ ᱯᱟᱲᱦᱟᱣ ᱠᱟᱱᱟ ᱵᱟᱝᱞᱟ ᱵᱷᱟᱥᱟ ᱛᱮ, ᱟᱨ ᱟᱢ ᱵᱟᱝᱞᱟ ᱛᱮᱢ ᱪᱟᱹᱠᱨᱤᱭᱮᱫᱟ, ᱛᱟᱦᱞᱮ ᱟᱢ ᱦᱤᱱᱫᱩ ᱫᱷᱚᱨᱚᱢ ᱮᱢᱟ, ᱦᱤᱱᱫᱩ ᱫᱷᱚᱨᱚᱢ ᱵᱟᱢ ᱯᱟᱞᱚᱱ ᱠᱷᱟᱱ ᱪᱟᱹᱠᱨᱤ ᱦᱚᱸ ᱵᱟᱞᱮ ᱮᱢᱟᱢᱟ᱾" ᱱᱚᱣᱟ ᱥᱮ ᱞᱮᱞᱦᱟ ᱦᱚᱲ ᱟᱫᱚ ᱞᱮᱠᱟ᱾ ᱱᱚᱜᱼᱚ ᱱᱟ ᱫᱚ ᱤᱧᱟᱹᱜ ᱦᱚᱸ ᱡᱚᱠᱷᱚᱱ ᱚᱞᱪᱤᱠᱤ ᱞᱮ ᱟᱱᱫᱳᱞᱚᱱ ᱫᱟ, ᱤᱧᱟᱹᱜ ᱦᱚᱸ ᱱᱚᱝᱠᱟ ᱫᱷᱟᱨᱚᱱᱟ ᱛᱟᱦᱮᱸ ᱞᱮᱱᱟ ᱡᱮ ᱥᱟᱱᱛᱟᱲ ᱵᱷᱟᱥᱟ ᱥᱮᱞᱮᱫ ᱞᱮᱱᱠᱷᱟᱱ ᱫᱚ ᱥᱟᱱᱛᱟᱲ ᱜᱮᱞᱮ ᱢᱟᱥᱴᱟᱨᱚᱜᱼᱟ, ᱮᱴᱟᱜ ᱡᱟᱹᱛᱤ ᱨᱮᱱ ᱫᱚ ᱵᱟᱠᱚ ᱢᱟᱥᱴᱟᱨᱚᱜᱼᱟ᱾ ᱯᱚᱨᱚᱵᱚᱨᱛᱤ ᱡᱚᱠᱷᱚᱱ ᱤᱧ ᱪᱟᱹᱠᱨᱤ ᱨᱤᱧ, ᱢᱟᱱᱮ, ᱩᱭᱱᱟᱨ ᱮᱱᱟ ᱱᱚᱛᱮ ᱵᱟᱝᱞᱟ ᱢᱤᱰᱤᱭᱟᱢ ᱠᱚ, ᱩᱱ ᱦᱚᱸᱧ ᱧᱮᱞ ᱠᱮᱫᱟ ᱥᱟᱱᱛᱟᱲ ᱵᱷᱟᱥᱟ ᱥᱟᱱᱛᱟᱲ ᱞᱮᱠᱟ ᱠᱟᱛᱮ ᱤᱱᱠᱞᱩᱰᱚᱜ ᱨᱮᱦᱚᱸ, ᱥᱤᱞᱮᱵᱟᱥ ᱨᱮ ᱦᱤᱡᱩᱜ ᱨᱮᱦᱚᱸ, ᱡᱟᱦᱟᱸᱭ ᱡᱟᱹᱛᱤ ᱜᱮ ᱥᱟᱱᱛᱟᱲ ᱵᱷᱟᱥᱟᱭ ᱥᱮᱬᱟᱭ ᱛᱟᱢᱟ ᱟᱨ ᱩᱱᱤ ᱚᱱᱟᱨᱮ ᱥᱟᱨᱴᱤᱯᱷᱤᱠᱮᱴ ᱦᱟᱛᱟᱣ ᱠᱟᱛᱮ ᱥᱤᱠᱠᱷᱚᱠᱚᱛᱟᱭ ᱵᱟᱢ ᱵᱟᱨᱚᱱ ᱫᱟᱲᱮᱭᱟᱭᱟ᱾ ᱛᱮᱦᱮᱧ ᱟᱨ ᱥᱟᱱᱛᱟᱲ ᱵᱟᱠᱷᱟᱱ ᱱᱤᱛᱚᱜ ᱡᱩᱫᱤ ᱟᱵᱚ ᱵᱚᱱ ᱧᱮᱞᱟ, ᱱᱚᱜᱼᱚᱭ ᱥᱟᱨᱱᱟ ᱠᱚ ᱢᱮᱱ ᱠᱮᱭᱟ ᱟᱨ ᱡᱟᱦᱟᱱᱟᱜ ᱠᱚ ᱢᱮᱱ ᱠᱮᱭᱟ, ᱚᱱᱟ ᱫᱚ ᱵᱟᱹᱧ ᱢᱮᱛᱟᱣ ᱠᱟᱱᱟ᱾ ᱱᱚᱜᱼᱚᱭ ᱡᱮᱢᱚᱱ ᱚᱞᱪᱤᱠᱤ ᱠᱚ ᱯᱟᱲᱦᱟᱣ ᱮᱫᱟ, ᱚᱞᱪᱤᱠᱤ ᱫᱚ ᱧᱮᱞ ᱢᱮ, ᱠᱷᱟᱥ ᱠᱟᱨᱛᱮ ᱟᱵᱚ ᱥᱟᱱᱛᱟᱲ ᱜᱮᱵᱚᱱ ᱯᱟᱲᱦᱟᱣ ᱮᱫᱟ, ᱮᱴᱟᱜ ᱡᱟᱹᱛᱤ ᱫᱚ ᱤᱱᱟᱹᱜ ᱫᱚ ᱩᱠᱩᱨ ᱠᱚ ᱟᱯᱱᱟᱨ ᱮᱫᱟ? ᱡᱟᱦᱟᱸᱭ ᱠᱚ ᱞᱟᱹᱭᱚᱜ ᱠᱟᱱᱟ ᱡᱮ ᱥᱟᱨᱱᱟ ᱫᱷᱚᱨᱚᱢ, ᱱᱩᱠᱩ ᱢᱩᱸᱰᱟᱹ ᱞᱟᱲᱠᱟ ᱡᱟᱦᱟᱸ ᱛᱤᱱᱟᱹᱜ ᱢᱮᱱᱟᱜ ᱠᱚᱣᱟ, ᱦᱮᱸ, ᱦᱮᱸ᱾ ᱱᱩᱠᱩᱣᱟᱜ ᱢᱟ ᱟᱯᱱᱟᱨ ᱟᱨᱚ ᱢᱤᱫᱴᱮᱱ ᱢᱮᱱᱟᱜ ᱛᱟᱠᱚ ᱵᱷᱟᱥᱟ᱾ ᱟᱪᱪᱷᱟ, ᱟᱪᱪᱷᱟ, ᱚᱸᱰᱮᱧ ᱞᱟᱹᱭᱟᱢ ᱠᱟᱱᱟ᱾ ᱥᱟᱱᱛᱟᱲ ᱞᱮᱠᱟ ᱠᱟᱛᱮ ᱡᱩᱫᱤ ᱥᱟᱨᱱᱟ ᱵᱚᱱ ᱠᱳᱰᱟ, ᱟᱵᱚᱣᱟᱜ ᱚᱠᱟᱴᱟᱜ ᱚᱠᱟᱴᱟᱜ ᱚᱥᱩᱵᱤᱫᱷᱟᱜ ᱠᱟᱱᱟ, ᱚᱱᱟ ᱦᱚᱸᱧ ᱞᱟᱹᱭᱟᱢ ᱠᱟᱱᱟ᱾ ᱤᱧ ᱫᱚ ᱥᱟᱨᱱᱟ ᱫᱚ ᱵᱟᱹᱧ ᱵᱤᱨᱳᱫᱷᱤ, ᱟᱢ ᱫᱷᱚᱨᱚᱢ ᱯᱟᱞᱚᱱ ᱢᱮ᱾ ᱜᱚᱴᱟ ᱜᱟᱱ ᱜᱮ ᱚᱥᱩᱵᱤᱫᱷᱟ ᱢᱮᱱᱟᱜᱼᱟ, ᱢᱟᱱᱮ ᱪᱮᱫ ᱞᱮᱠᱟ ᱦᱟᱸᱜ ᱤᱧ ᱞᱟᱹᱭᱟᱢ ᱠᱟᱹᱱᱟᱹᱧ, ᱤᱧᱟᱹᱜ ᱡᱟᱦᱟᱸ ᱚᱵᱷᱤᱜᱽᱜᱚᱛᱟ᱾ ᱥᱟᱨᱱᱟ ᱢᱤᱫᱴᱤᱡ ᱥᱚᱵᱫᱚ ᱦᱩᱭᱩᱜ ᱠᱟᱱᱟ ᱢᱩᱱᱰᱟᱹᱨᱤ ᱥᱚᱵᱫᱚ᱾ ᱛᱟᱦᱞᱮ ᱱᱚᱣᱟ ᱥᱚᱵᱫᱚ ᱛᱮ ᱡᱚᱠᱷᱚᱱ ᱟᱢ ᱥᱟᱨᱱᱟ ᱫᱷᱚᱨᱚᱢ, ᱱᱚᱣᱟ ᱫᱚ ᱥᱮ ᱩᱱᱠᱩ ᱨᱮᱱ ᱥᱟᱨᱱᱟ ᱫᱷᱚᱨᱚᱢ ᱨᱮᱱ ᱵᱚᱸᱜᱟ ᱵᱩᱨᱩ ᱠᱟᱱᱟ ᱥᱟᱨᱱᱟ ᱢᱟᱭᱭᱟ, ᱫᱷᱚᱨᱢᱮᱥ ᱟᱨ ᱪᱟᱞᱟᱢᱟ᱾ ᱛᱟᱦᱞᱮ ᱱᱚᱰᱮ ᱛᱟᱦᱞᱮ ᱢᱟᱨᱟᱝ ᱵᱩᱨᱩ, ᱡᱟᱦᱮᱨ, ᱢᱚᱬᱮ ᱠᱚ ᱛᱩᱨᱩᱭ ᱠᱚᱫᱚ ᱵᱟᱭ ᱧᱩᱢ ᱦᱚᱪᱚᱣᱟᱜ ᱢᱮᱭᱟ ᱛᱚ᱾ ᱵᱟᱝ᱾ ᱟᱢ ᱢᱩᱞ ᱨᱮᱜᱮᱢ ᱪᱟᱵᱟᱭᱮᱱᱟ᱾ ᱥᱟᱨᱱᱟ ᱫᱷᱚᱨᱚᱢ ᱨᱮᱱᱟᱜ ᱫᱷᱚᱨᱢᱚ ᱥᱛᱷᱟᱱ ᱦᱩᱭᱩᱜ ᱠᱟᱱᱟ ᱥᱟᱨᱱᱟ ᱥᱛᱷᱚᱞ ᱵᱟ ᱥᱟᱨᱱᱟ ᱢᱚᱱᱫᱤᱨ᱾ ᱛᱟᱦᱞᱮ ᱱᱚᱣᱟ ᱟᱢᱮ ᱧᱩᱢ ᱦᱚᱪᱚ ᱢᱮᱭᱟ, ᱟᱢ ᱫᱚ ᱡᱟᱦᱮᱨ ᱛᱷᱟᱱ ᱫᱚ ᱵᱟᱭ ᱧᱩᱢ ᱦᱚᱪᱚ ᱢᱮᱭᱟ᱾ ᱡᱟᱦᱮᱨ ᱛᱷᱟᱱ ᱫᱚ ᱟᱫᱚᱜ ᱠᱟᱱᱟ ᱚᱸᱰᱮ ᱠᱷᱚᱡ ᱜᱮ᱾ ᱦᱮᱸ, ᱛᱟᱨᱯᱚᱨᱮ ᱥᱟᱨᱱᱟ ᱥᱛᱷᱚᱞ ᱨᱮᱱᱟᱜ ᱵᱚᱸᱜᱟ ᱵᱩᱨᱩ, ᱢᱟᱱᱮ ᱩᱱᱠᱩ ᱢᱟ ᱯᱟᱦᱟᱱᱮ ᱵᱚᱸᱜᱟ ᱵᱩᱨᱩᱭᱟ, ᱛᱟᱦᱞᱮ ᱟᱢ ᱱᱟᱭᱠᱮ ᱢᱟ ᱚᱸᱰᱮ ᱵᱟᱭ ᱩᱪᱪᱟᱨᱚᱱ ᱦᱚᱪᱚ ᱟᱢᱟ᱾ ᱵᱟᱝ᱾ ᱦᱮᱸ? ᱥᱟᱨᱱᱟ ᱥᱛᱷᱚᱞ ᱨᱮ ᱫᱚ ᱟᱹᱫᱤᱵᱟᱹᱥᱤ, ᱮᱴᱟᱜ ᱟᱹᱫᱤᱵᱟᱹᱥᱤ ᱠᱚᱣᱟᱜ ᱠᱟᱱᱟ, ᱱᱩᱠᱩ ᱢᱩᱸᱰᱟᱹ ᱠᱚᱣᱟᱜ ᱠᱟᱱᱟ, ᱩᱱᱠᱩᱣᱟᱜ ᱟᱠᱚ ᱟᱠᱚ ᱠᱚ ᱵᱟᱯᱞᱟ ᱵᱤᱦᱟᱹ ᱟᱠᱚᱣᱟᱜ ᱥᱟᱨᱱᱟ ᱢᱚᱛ ᱛᱮ, ᱠᱤᱱᱛᱩ ᱥᱟᱱᱛᱟᱲ ᱛᱚ ᱚᱸᱰᱮ ᱛᱚ ᱵᱟᱯᱞᱟ ᱵᱤᱦᱟᱹ ᱨᱮᱱᱟᱜ ᱥᱟᱹᱨᱤ ᱫᱷᱚᱨᱚᱢ ᱢᱚᱛ ᱫᱚ ᱵᱟᱭ ᱞᱟᱹᱭ ᱠᱟᱫᱟ᱾ ᱵᱟᱭ ᱞᱟᱹᱭᱫᱟ᱾ ᱮᱨᱯᱚᱨ ᱥᱟᱨᱱᱟ ᱥᱛᱷᱚᱞ ᱨᱮᱫᱚ ᱩᱱᱠᱩ ᱯᱟᱦᱟᱱ ᱠᱚ, ᱢᱚᱲᱚᱞ ᱠᱚ ᱟᱠᱚᱣᱟᱜ ᱥᱚᱢᱟᱡᱽ ᱵᱮᱵᱚᱥᱛᱷᱟ ᱠᱚ ᱪᱟᱞᱟᱣᱟ, ᱚᱸᱰᱮ ᱛᱚ ᱢᱟᱹᱡᱷᱤ ᱯᱟᱨᱜᱟᱱᱟ ᱵᱮᱵᱚᱥᱛᱷᱟ ᱫᱚ ᱵᱟᱭ ᱪᱟᱹᱞᱩ ᱦᱚᱪᱚ ᱟᱢᱟ᱾ ᱵᱟᱝ, ᱚᱱᱟ ᱦᱚᱸ ᱟᱫᱚᱜ ᱠᱟᱱᱟ᱾ ᱛᱟᱦᱞᱮ ᱮᱢᱚᱱ ᱢᱤᱫᱴᱮᱱ ᱡᱤᱱᱤᱥ, ᱡᱟᱦᱟᱸ ᱥᱚᱵᱫᱚ ᱛᱮ ᱟᱢᱟᱜ ᱡᱟᱹᱛᱤᱭᱟᱹᱨᱤ ᱩᱯᱨᱩᱢ ᱵᱟᱭ ᱫᱚᱦᱚ ᱫᱟᱲᱮᱭᱟᱜ ᱠᱟᱱᱟ᱾ ᱟᱨ ᱥᱟᱨᱱᱟ ᱥᱛᱚᱨ ᱨᱮᱱᱟᱜ ᱫᱚ ᱥᱟᱨᱱᱟ, ᱢᱩᱱᱰᱟᱹᱨᱤ ᱵᱟ ᱜᱳᱸᱰ ᱵᱷᱟᱥᱟ ᱪᱮᱫ ᱠᱚ ᱠᱟᱱ ᱛᱟᱦᱮᱸ ᱠᱟᱱᱟ, ᱚᱱᱟ ᱛᱮ ᱠᱟᱛᱷᱟᱢ ᱨᱚᱲᱟ᱾ ᱟᱢ ᱛᱚ ᱥᱟᱱᱛᱟᱲᱤ ᱵᱷᱟᱥᱟ ᱵᱟᱭ ᱨᱚᱲ ᱦᱚᱪᱚ ᱟᱢᱟ᱾ ᱵᱟᱝ᱾ ᱥᱟᱨᱱᱟ ᱢᱟᱱᱮ ᱥᱛᱚᱨ, ᱥᱟᱨᱱᱟ ᱫᱷᱚᱨᱢᱚ ᱟᱵᱚᱣᱟᱜ ᱚᱠᱟᱴᱟᱜ ᱡᱚᱢᱥᱤᱢ ᱵᱤᱱᱛᱤ, ᱫᱷᱚᱨᱢᱚ ᱜᱨᱚᱱᱛᱷᱚ ᱟᱵᱚᱨᱮᱱ ᱠᱚᱠᱚ ᱞᱟᱹᱭᱫᱟ ᱯᱚᱱᱰᱤᱛ ᱨᱚᱜᱷᱩᱱᱟᱛᱷ ᱦᱤᱛᱟᱹᱞ, ᱠᱤᱱᱛᱩ ᱢᱟᱥᱮ ᱩᱱᱠᱩ ᱡᱟᱦᱟᱸᱭ ᱟᱵᱚ ᱢᱮᱱ ᱫᱟᱠᱚ ᱥᱟᱱᱟᱢ ᱟᱹᱫᱤᱵᱟᱹᱥᱤ 720 ᱜᱳᱥᱴᱤ ᱟᱹᱫᱤᱵᱟᱹᱥᱤ ᱢᱤᱫ ᱛᱮᱵᱚᱱ ᱫᱷᱚᱨᱚᱢᱚᱜᱼᱟ, ᱢᱤᱫᱴᱮᱡ ᱫᱷᱚᱨᱚᱢ ᱵᱚᱱ ᱠᱳᱰᱟ, ᱢᱟᱥᱮ ᱛᱟᱦᱞᱮ ᱤᱧ ᱦᱚᱸ ᱜᱚᱨᱚᱵᱽ ᱠᱟᱛᱮ ᱤᱧ ᱞᱟᱹᱞᱟᱹᱭ ᱠᱟᱱᱟ ᱡᱮ ᱩᱱᱠᱩ ᱡᱟᱦᱟᱸᱭ ᱟᱵᱚᱨᱮᱱ ᱥᱟᱱᱛᱟᱲ ᱠᱚ ᱞᱟᱹᱭᱫᱟ ᱥᱟᱨᱱᱟ ᱫᱷᱚᱨᱚᱢ ᱠᱟᱱᱟ, ᱛᱟᱦᱞᱮ ᱢᱟᱥᱮ ᱚᱱᱟ ᱦᱤᱛᱟᱹᱞ ᱵᱚᱱ ᱢᱟᱱᱟ ᱦᱚᱪᱚ ᱠᱚᱢᱟ ᱩᱱᱠᱩ ᱮᱴᱟᱜ ᱟᱹᱫᱤᱵᱟᱹᱥᱤ ᱠᱚ, ᱟᱨ ᱚᱞᱪᱤᱠᱤ ᱛᱮᱵᱚᱱ ᱥᱮᱬᱟ ᱦᱚᱪᱚ ᱠᱚᱢᱟ᱾ ᱨᱚᱲ ᱠᱚᱨᱟᱣ ᱠᱚ ᱩᱱᱠᱩ᱾ ᱜᱚᱝᱠᱮ, ᱱᱚᱣᱟ ᱫᱚ ᱥᱚᱢᱵᱷᱚᱵ ᱵᱟᱝ ᱠᱟᱱᱟ, ᱪᱮᱫᱟᱜ ᱥᱮ ᱟᱹᱫᱤᱵᱟᱹᱥᱤ ᱫᱚ ᱡᱮ ᱱᱟᱱᱟ ᱨᱚᱠᱚᱢ ᱡᱟᱹᱛ ᱢᱮᱱᱟᱜ ᱠᱚᱣᱟ ᱟᱹᱫᱤᱵᱟᱹᱥᱤ ᱛᱟᱞᱟᱨᱮ᱾ ᱦᱮᱸ, ᱟᱫᱚ ᱚᱱᱟᱛᱮ ᱤᱧ ᱫᱩᱧ ᱢᱮᱱᱟ, ᱩᱱᱠᱩ ᱫᱚ ᱵᱟᱹᱧ ᱦᱤᱨᱠᱟᱹ ᱟᱠᱚ ᱠᱟᱱᱟ, ᱮᱴᱟᱜ ᱟᱹᱫᱤᱵᱟᱹᱥᱤ ᱦᱚᱸ ᱟᱠᱚ ᱞᱮᱠᱟ ᱠᱟᱛᱮ ᱠᱚ ᱠᱷᱚᱡᱽ ᱦᱚᱪᱚ᱾ ᱠᱟᱨᱚᱱ ᱛᱮᱦᱮᱧ 2011 ᱥᱟᱞ ᱨᱮ ᱟᱞᱮ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱨᱮ, ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱵᱟ ᱟᱥᱟᱱᱥᱳᱞ ᱵᱟᱨᱱᱯᱩᱨ ᱥᱚᱢᱯᱤᱛᱤ ᱨᱮ ᱵᱷᱟᱨᱚᱛ ᱵᱚᱨᱥᱚ ᱨᱮᱱ 750 ᱢᱟᱱᱮ ᱟᱞᱮ ᱰᱮᱞᱤᱜᱮᱴ ᱥᱮᱴᱮᱨ ᱞᱮ ᱛᱟᱦᱮᱱᱟ, ᱮᱠᱷᱮᱱ ᱥᱟᱱᱛᱟᱲ ᱜᱮ, ᱟᱹᱫᱤᱵᱟᱹᱥᱤ ᱧᱩᱛᱩᱢ ᱛᱮ ᱠᱚᱱᱯᱷᱟᱨᱮᱱᱥ ᱦᱩᱭ ᱞᱮᱱᱟ᱾ ᱢᱮᱱᱠᱷᱟᱱ ᱢᱤᱫᱴᱟᱝ ᱦᱚᱸ ᱡᱚᱢ ᱵᱩᱥᱩᱵ ᱟᱹᱫᱤᱵᱟᱹᱥᱤ, 720 ᱜᱳᱥᱴᱤ ᱨᱮ ᱢᱤᱫᱴᱮᱱ ᱦᱚᱸ ᱡᱚᱢ ᱵᱩᱥᱩᱵ ᱟᱹᱫᱤᱵᱟᱹᱥᱤ ᱚᱸᱰᱮ ᱥᱮᱴᱮᱨ ᱵᱟᱠᱚ ᱛᱟᱦᱮᱸ ᱞᱮᱱᱟ᱾ ᱚᱸᱰᱮ ᱥᱨᱤᱫᱷᱚᱨ ᱢᱚᱦᱟᱥᱚᱭ ᱮ ᱞᱟᱹᱭ ᱠᱮᱫᱟ ᱡᱮ ᱱᱚᱜᱼᱚ ᱱᱟ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱵᱟᱝ ᱚᱞ ᱠᱟᱛᱮ ᱡᱩᱫᱤ ᱚᱞ ᱤᱱᱰᱤᱭᱟ ᱥᱟᱱᱛᱟᱞᱤ ᱠᱚᱱᱯᱷᱟᱨᱮᱱᱥ ᱯᱮ ᱚᱞ ᱠᱮᱭᱟ, ᱛᱟᱦᱚᱞᱮ ᱫᱚᱢᱮ ᱵᱷᱟᱹᱞᱤ ᱠᱚᱜᱼᱟ᱾ ᱪᱮᱫᱟᱜ ᱥᱮ ᱥᱟᱱᱛᱟᱲ ᱵᱮᱜᱚᱨ ᱮᱴᱟᱜ ᱟᱹᱫᱤᱵᱟᱹᱥᱤ ᱥᱮᱴᱮᱨ ᱵᱟᱹᱱᱩᱜ ᱠᱚᱣᱟ᱾ ᱦᱮᱸ, ᱟᱫᱚ ᱚᱸᱰᱮ 750 ᱡᱚᱱ ᱰᱮᱞᱤᱜᱮᱴ ᱨᱮ 632 ᱡᱚᱱ ᱥᱟᱹᱨᱤ ᱫᱷᱚᱨᱚᱢ ᱧᱩᱛᱩᱢ ᱨᱮ ᱴᱤᱠ ᱞᱮ ᱢᱟᱨᱟᱣ ᱠᱮᱫᱟ, 51 ᱡᱚᱱ ᱥᱟᱨᱱᱟ ᱨᱮ, 14 ᱡᱚᱱ ᱠᱷᱮᱨᱣᱟᱞ ᱡᱚᱱ ᱟᱨ ᱯᱮᱭᱟ ᱟᱫᱟᱨᱥ ᱨᱮ᱾ ᱱᱤᱛ ᱦᱚᱸ ᱡᱩᱫᱤ ᱜᱩᱜᱩᱞ ᱨᱮᱢ ᱥᱟᱨᱪᱟ, ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ 2011, 1 ᱡᱟᱱᱩᱣᱟᱨᱤ, 2 ᱡᱟᱱᱩᱣᱟᱨᱤ, ᱚᱱᱟᱢ ᱧᱟᱢᱟᱢ᱾ ᱵᱩᱡᱽ ᱫᱟᱢ? ᱛᱟᱦᱞᱮ ᱚᱸᱰᱮ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱥᱚᱵᱷᱟᱯᱚᱛᱤ ᱛᱟᱦᱮᱸ ᱞᱮᱱᱟ᱾ ᱚᱸᱰᱮ majority must be granted according to the caste of nomenclature name of ᱥᱟᱹᱨᱤ ᱫᱷᱚᱨᱚᱢ, ᱚᱱᱟ ᱵᱟᱭ ᱞᱟᱹᱭ ᱞᱮᱜᱼᱟ, ᱵᱟᱠᱷᱟᱱ ᱚᱸᱰᱮ ᱜᱮ ᱥᱚᱢᱚᱥᱥᱟ ᱪᱟᱵᱟ ᱠᱚᱜᱼᱟ᱾ ᱦᱮᱸ, ᱟᱫᱚ ᱚᱱᱟᱛᱮ ᱤᱧ ᱫᱚᱧ ᱜᱚᱵᱮᱥᱚᱠ ᱠᱟᱱᱟ᱾ ᱟᱫᱚ ᱤᱧ ᱠᱚ ᱢᱤᱛᱟᱹᱧᱟ ᱠᱤᱪᱷᱩ ᱠᱤᱪᱷᱩ ᱦᱚᱲ, "ᱟᱢ ᱫᱚ ᱢᱟᱹᱡᱷᱤ ᱯᱟᱨᱜᱟᱱᱟ ᱴᱷᱮᱱ ᱟᱢ ᱡᱩᱠᱛᱤ ᱦᱟᱛᱟᱣ ᱢᱮ᱾" ᱢᱟᱹᱡᱷᱤ ᱯᱟᱨᱜᱟᱱᱟ ᱴᱷᱮᱱ ᱫᱚ ᱪᱮᱫ ᱡᱩᱠᱛᱤᱧ ᱦᱟᱛᱟᱣᱟ? ᱤᱧ ᱴᱷᱮᱱ ᱡᱩᱠᱛᱤ ᱠᱚ ᱦᱟᱛᱟᱣ ᱢᱟ᱾ ᱠᱟᱨᱚᱱ ᱢᱟᱹᱡᱷᱤ ᱯᱟᱨᱜᱟᱱᱟ ᱜᱮ ᱵᱟᱠᱚ ᱵᱟᱲᱟᱭ ᱠᱟᱱ ᱛᱟᱦᱮᱱᱟ ᱚᱠᱟ ᱫᱷᱚᱨᱚᱢ ᱟᱹᱨᱤ ᱛᱮ ᱟᱵᱚ ᱥᱚᱢᱟᱡᱽ ᱵᱚᱱ ᱪᱟᱞᱟᱣ ᱮᱫᱟ᱾ ᱦᱮᱸ᱾ ᱟᱫᱚ ᱟᱞᱮ ᱠᱚᱨᱮᱱ ᱠᱚ ᱢᱮᱛᱟ ᱞᱮ, ᱱᱚᱣᱟ ᱫᱤᱱ ᱠᱟᱞᱚᱢ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱠᱚᱨᱟᱣ ᱦᱩᱭ ᱞᱮᱱᱟ, ᱟᱞᱮ ᱱᱚᱣᱟ ᱠᱚᱨᱮᱱ ᱠᱚ ᱢᱮᱱᱫᱟ, ᱚᱱᱟ ᱢᱚᱦᱚᱞ ᱠᱚ ᱢᱩᱞᱩᱠ ᱠᱚᱴᱷᱮᱱ ᱯᱟᱨᱢᱤᱥᱚᱱ ᱵᱟᱝ ᱠᱟᱛᱮ ᱜᱮ ᱱᱩᱱ ᱢᱟᱨᱟᱝ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱮᱢ ᱠᱚᱨᱟᱣ ᱮᱫᱟ᱾ ᱟᱫᱚ ᱢᱮᱱᱫᱟᱹᱧ, ᱤᱧ ᱡᱟᱦᱟᱸ ᱚᱠᱛᱚ ᱤᱧ ᱥᱟᱹᱨᱤ ᱫᱷᱚᱨᱚᱢ ᱤᱧ ᱯᱟᱥᱱᱟᱣᱟ, ᱩᱱ ᱥᱚᱢᱚᱭ ᱢᱚᱦᱚᱞ ᱢᱩᱞᱩᱠᱟᱜ ᱡᱚᱱᱢᱚ ᱜᱮ ᱵᱟᱹᱱᱩᱜᱼᱟ᱾ ᱟᱫᱚ ᱩᱱᱤ ᱴᱷᱮᱱ ᱫᱚ ᱪᱮᱫ ᱯᱟᱨᱢᱤᱥᱚᱱ ᱦᱟᱛᱟᱣᱟ? ᱤᱧ ᱴᱷᱮᱱ ᱵᱚᱨᱚᱝ ᱥᱮᱬᱟᱭ ᱯᱮ ᱪᱮᱫ ᱪᱮᱫ ᱟᱛᱮᱫ ᱢᱟᱱᱮ ᱥᱟᱹᱨᱤ ᱫᱷᱚᱨᱚᱢ ᱠᱟᱱᱟ᱾ ᱱᱚᱣᱟ ᱦᱚᱸ ᱠᱟᱱ ᱜᱮᱭᱟ, ᱱᱚᱜᱼᱚᱭ ᱡᱮ ᱢᱚᱦᱚᱞ ᱢᱩᱞᱩᱠ, ᱱᱚᱣᱟ ᱠᱚᱫᱚ ᱱᱚᱣᱟ ᱤᱭᱟᱹ ᱠᱷᱚᱱ ᱫᱚ ᱟᱹᱰᱤ ᱯᱚᱨᱮ ᱡᱤᱱᱤᱥ ᱠᱟᱱ ᱜᱮᱭᱟ ᱥᱮ᱾ ᱦᱮᱸ, ᱛᱟᱦᱞᱮ ᱤᱧ 40 ᱵᱚছᱚᱨ ᱨᱮᱱᱟᱜ ᱡᱟᱦᱟᱸ ᱢᱚᱦᱚᱞ ᱵᱚᱱ ᱵᱮᱱᱟᱣ ᱠᱟᱫᱟ, ᱢᱩᱞᱩᱠ ᱠᱚᱠᱚ ᱵᱮᱱᱟᱣ ᱮᱫᱟ, ᱛᱚ ᱤᱧᱟᱹᱜ 40 ᱵᱚᱪᱷᱚᱨ ᱨᱤᱥᱟᱨᱪ ᱦᱩᱭᱩᱜ ᱠᱟᱱᱟ, 40 ᱵᱚᱪᱷᱚᱨ ᱨᱮᱱᱟᱜ ᱚᱨᱫᱷᱮᱠ ᱵᱚᱭᱚᱥ ᱡᱟᱹᱱᱤᱡ ᱚᱱᱟ ᱢᱚᱦᱚᱞ ᱢᱩᱞᱩᱠ ᱨᱮᱱᱟᱜ ᱵᱚᱭᱚᱥ ᱵᱟᱝ ᱦᱩᱭᱩᱜᱼᱟ ᱵᱮᱱᱟᱣ ᱠᱟᱛᱮ᱾ ᱦᱮᱸ, ᱟᱫᱚ ᱛᱟᱦᱞᱮ ᱤᱧ ᱫᱚᱧ ᱜᱚᱵᱮᱥᱚᱠ ᱠᱟᱱᱟ, ᱛᱚᱵᱮ ᱛᱟᱦᱞᱮ ᱢᱮᱱᱟ ᱛᱟᱦᱞᱮ ᱟᱢ ᱫᱚᱢᱮ ᱚᱦᱚᱝᱠᱟᱨ ᱫᱚ, ᱚᱦᱚᱝᱠᱟᱨ ᱫᱚ ᱵᱟᱝ, ᱤᱧ ᱡᱟᱦᱟᱸ ᱥᱟᱹᱨᱤᱭᱟ ᱚᱱᱟᱜᱤᱧ ᱞᱟᱹᱞᱟᱹᱭ ᱠᱟᱱᱟ᱾ ᱵᱟᱝ, ᱚᱦᱚᱝᱠᱟᱨ ᱠᱟᱛᱷᱟ ᱫᱚ ᱵᱟᱝ ᱠᱟᱱᱟ, ᱢᱟᱱᱮ ᱪᱮᱫᱟᱜ ᱥᱮ ᱚᱦᱚᱝᱠᱟᱨ ᱠᱟᱛᱷᱟ ᱫᱚ ᱚᱱᱟᱜᱮ ᱦᱤᱡᱩᱜᱼᱟ, ᱢᱟᱱᱮ ᱚᱱᱮ ᱟᱵᱚ ᱵᱟᱵᱚᱱ ᱢᱮᱱᱟ ᱡᱮ, ᱢᱟᱱᱮ ᱟᱞᱮ ᱡᱟᱦᱟᱸ ᱞᱮ ᱢᱮᱱᱫᱟ ᱱᱚᱣᱟ ᱫᱚ ᱩᱱᱤ ᱚᱱᱟ ᱵᱟᱭ ᱢᱟᱱᱟᱣ ᱮᱫᱟ, ᱛᱚ ᱢᱟᱱᱟᱣ ᱫᱚ ᱪᱮᱠᱟᱛᱮ? ᱥᱟᱹᱨᱤ ᱡᱤᱱᱤᱥ ᱫᱚ ᱪᱮᱫᱟᱜ ᱵᱟᱹᱜᱤᱭᱟᱜᱼᱟ ᱚᱱᱟ? ᱟᱨ ᱢᱤᱫᱴᱮᱡ ᱪᱮᱫᱟᱜ ᱤᱧ ᱢᱟᱹᱡᱷᱤ ᱠᱚ ᱪᱮᱫᱟᱜ ᱵᱟᱹᱧ ᱯᱟᱹᱛᱭᱟᱹᱣ ᱠᱟᱱᱟ, ᱠᱟᱨᱚᱱ ᱢᱟᱹᱡᱷᱤ ᱥᱚᱝᱜᱚᱴᱷᱚᱱ ᱫᱚᱢᱮ ᱢᱮᱱᱟᱜᱼᱟ, ᱚᱠᱚᱭ ᱚᱠᱟᱴᱟᱜ ᱫᱷᱚᱨᱚᱢ ᱨᱮᱱ ᱠᱟᱱᱟ ᱠᱚ, ᱡᱮᱢᱚᱱ 2011 ᱥᱟᱞ ᱨᱮ ᱤᱧ ᱛᱟᱞᱟ ᱫᱟᱫᱟ ᱠᱚ ᱥᱟᱨᱱᱟ ᱢᱟᱹᱡᱷᱤ ᱞᱮᱫᱮᱭᱟ᱾ ᱟᱫᱚ ᱤᱧ ᱫᱚ ᱪᱮᱫ ᱦᱟᱱᱟ ᱵᱟᱹᱧ ᱵᱟᱯᱞᱟ ᱟᱠᱟᱱᱟ, ᱟᱫᱚ ᱵᱤᱱᱟᱹ ᱵᱟᱯᱞᱟ ᱛᱮ ᱜᱤᱫᱽᱨᱟᱹ ᱠᱚ ᱦᱩᱭᱩᱜᱼᱟ? ᱚᱱᱟ ᱜᱮ ᱥᱚᱢᱵᱷᱚᱵ ᱠᱟᱱᱟ? ᱟᱫᱚ ᱤᱧ 83 ᱢᱚᱣᱡᱟᱹ ᱨᱮᱱ ᱦᱚᱲ ᱟᱛᱮᱫ, ᱢᱟᱹᱡᱷᱤ ᱟᱛᱮᱫ, ᱤᱧ ᱛᱟᱞᱟ ᱫᱟᱫᱟ ᱥᱟᱨᱱᱟ ᱢᱟᱹᱡᱷᱤ ᱢᱤᱫ ᱧᱩᱛᱩᱢ ᱛᱮ ᱤᱫᱤ ᱠᱟᱛᱮᱫ, ᱨᱟᱡᱽᱱᱳᱭᱛᱤᱠ, ᱫᱷᱚᱨᱢᱤᱭᱚ, ᱥᱟᱢᱟᱡᱤᱠ ᱧᱩᱛᱩᱢ ᱤᱭᱟᱹ ᱠᱟᱛᱮᱫ ᱠᱚ ᱵᱟᱯᱞᱟ ᱠᱤᱫᱤᱧᱟ ᱠᱚ, ᱰᱮᱞᱤᱵᱷᱟᱨᱤ ᱛᱟᱦᱮᱱ ᱛᱮ, ᱵᱷᱟᱸᱰᱟᱱ ᱛᱟᱦᱮᱱ ᱛᱮ᱾ ᱛᱟᱦᱞᱮ ᱦᱮᱸ ᱜᱚᱝᱠᱮ, ᱰᱮᱞᱤᱵᱷᱟᱨᱤ ᱛᱟᱦᱮᱱ ᱛᱮ ᱡᱩᱫᱤ ᱠᱚ ᱵᱟᱯᱞᱟ ᱢᱮᱭᱟ, ᱚᱱᱟ ᱫᱚ ᱚᱠᱟ ᱫᱷᱚᱨᱢᱚ ᱢᱚᱛ ᱛᱮ? ᱥᱟᱹᱨᱤ ᱫᱷᱚᱨᱚᱢ ᱢᱚᱛ ᱛᱮ ᱠᱚ ᱰᱮᱞᱤᱵᱷᱟᱨᱤ ᱛᱮᱠᱚ ᱵᱟᱯᱞᱟᱜᱼᱟ ᱥᱮ ᱥᱟᱨᱱᱟ ᱫᱷᱚᱨᱚᱢ ᱥᱮ ᱦᱤᱱᱫᱩ ᱫᱷᱚᱨᱚᱢ ᱥᱮ ᱪᱮᱫ ᱫᱷᱚᱨᱚᱢ ᱛᱮ? ᱵᱷᱟᱸᱰᱟᱱ ᱛᱟᱦᱮᱱ ᱛᱮ, ᱵᱷᱟᱸᱰᱟᱱ ᱟᱭᱳᱣᱟᱜ ᱵᱷᱟᱸᱰᱟᱱ ᱪᱷᱩᱛ ᱛᱟᱦᱮᱱ ᱛᱮ ᱵᱟᱯᱞᱟᱭᱮᱫ ᱢᱮᱭᱟ ᱠᱚ, ᱚᱱᱟ ᱫᱚ ᱚᱠᱟᱴᱟᱜ ᱫᱷᱚᱨᱢᱚ ᱢᱚᱛ ᱛᱮ? ᱛᱟᱦᱞᱮ ᱤᱧ ᱪᱮᱫ ᱪᱤᱠᱟᱹᱛᱮ ᱤᱧ ᱢᱟᱹᱡᱷᱤ ᱯᱟᱨᱜᱟᱱᱟᱧ, ᱤᱧ ᱯᱟᱹᱛᱭᱟᱹᱣ ᱯᱮ ᱡᱮ ᱟᱯᱮ ᱫᱚ ᱥᱟᱱᱛᱟᱲ ᱥᱚᱢᱟᱡᱽ ᱨᱮᱱ ᱥᱟᱹᱨᱤ ᱫᱷᱚᱨᱚᱢ ᱨᱮᱱ ᱢᱟᱹᱡᱷᱤ ᱠᱟᱱᱟ ᱯᱮ? ᱠᱟᱨᱚᱱ ᱥᱟᱱᱛᱟᱲ ᱥᱚᱢᱟᱡᱽ ᱨᱮᱱ, ᱵᱟᱲᱟᱭᱟᱹᱧ ᱡᱮ ᱥᱟᱱᱛᱟᱲ ᱥᱚᱢᱟᱡᱽ ᱨᱮ ᱥᱟᱹᱨᱤ ᱫᱷᱚᱨᱚᱢ ᱨᱮᱱ ᱢᱟᱹᱡᱷᱤ ᱯᱟᱨᱜᱟᱱᱟ ᱠᱚ ᱛᱟᱦᱮᱱᱟ, ᱢᱮᱱᱠᱷᱟᱱ ᱥᱟᱱᱛᱟᱲ ᱥᱚᱢᱟᱡᱽ ᱨᱮ ᱢᱟᱹᱡᱷᱤ ᱯᱟᱨᱜᱟᱱᱟ ᱵᱮᱵᱚᱥᱛᱷᱟ ᱥᱟᱹᱨᱤ ᱫᱷᱚᱨᱚᱢ ᱢᱚᱛ ᱛᱮᱢ ᱛᱟᱲᱟᱢ ᱫᱟ ᱥᱮ ᱵᱟᱝ ᱛᱟᱲᱟᱢ ᱫᱟᱢ, ᱛᱟᱨ ᱠᱳᱱᱳ ᱴᱷᱤᱠᱟᱹᱱ ᱵᱩᱴᱟᱹ ᱢᱮᱱᱟᱜᱼᱟ? ᱛᱟᱦᱞᱮ ᱡᱩᱫᱤ ᱩᱱᱠᱩ ᱡᱩᱫᱤ ᱥᱟᱹᱨᱤᱜᱮ ᱤᱧ ᱢᱟᱹᱡᱷᱤ ᱯᱟᱨᱜᱟᱱᱟ ᱛᱮ ᱤᱧ ᱯᱟᱸᱡᱟ ᱞᱮᱫ ᱠᱚ ᱦᱚᱛᱮᱡ ᱛᱮᱜᱮ ᱛᱚ ᱛᱮᱦᱮᱧ ᱛᱚᱧ ᱯᱟᱹᱛᱭᱟᱹᱣ ᱠᱚ ᱛᱟᱦᱮᱱ ᱦᱚᱛᱮᱡ ᱛᱮ ᱛᱮᱦᱮᱧ ᱤᱧ ᱨᱮᱱ ᱚᱲᱟᱜ ᱜᱚᱢᱠᱮ 4 ᱢᱟᱥ ᱰᱮᱞᱤᱵᱷᱟᱨᱤ ᱛᱟᱦᱮᱱ ᱛᱮ ᱪᱟᱸᱫᱚ ᱦᱚᱯᱚᱱ ᱦᱮᱢᱵᱨᱚᱢ ᱱᱚᱜᱼᱚᱭ ᱱᱤᱛᱚᱜ 12 ᱵᱚᱪᱷᱚᱨ 13 ᱵᱚᱪᱷᱚᱨ ᱦᱩᱭᱩᱜ ᱠᱟᱱ ᱛᱟᱭᱟ ᱩᱱᱤ ᱜᱤᱫᱽᱨᱟᱹᱣᱟᱜ ᱵᱚᱭᱚᱥ᱾ 4 ᱢᱟᱥ ᱰᱮᱞᱤᱵᱷᱟᱨᱤ ᱛᱟᱦᱮᱱ ᱛᱮ ᱢᱤᱫ ᱧᱩᱛᱩᱢ ᱛᱮ ᱛᱷᱟᱱᱟ ᱨᱮ ᱯᱟᱨᱢᱤᱥᱚᱱ ᱠᱟᱛᱮ 83 ᱢᱩᱡᱩᱨᱤ ᱛᱮ ᱢᱟᱹᱡᱷᱤ ᱠᱚᱛᱮ ᱠᱚ ᱵᱟᱯᱞᱟ ᱠᱟᱹᱧᱟ᱾ ᱛᱟᱦᱞᱮ ᱢᱟᱹᱡᱷᱤ ᱟᱹᱨᱤᱧ ᱵᱟᱛᱟᱣ ᱠᱟᱫᱟ ᱥᱟᱱᱛᱟᱲ ᱢᱮᱱᱛᱮ᱾ ᱟᱨ ᱰᱮᱞᱤᱵᱷᱟᱨᱤ ᱛᱟᱦᱮᱱ ᱛᱮᱠᱚ ᱵᱟᱯᱞᱟᱧ ᱠᱟᱱᱟ, ᱟᱭᱳ ᱵᱷᱟᱸᱰᱟᱱ ᱪᱷᱩᱛ, ᱛᱟᱦᱞᱮ ᱯᱚᱨᱮ ᱛᱚᱠᱷᱚᱱ ᱠᱚ ᱧᱮᱞ ᱮᱫᱟ, ᱮ ᱡᱮ ᱥᱟᱞᱟ, ᱱᱚᱣᱟ ᱫᱚ ᱟᱹᱰᱤ ᱢᱟᱨᱟᱝ ᱵᱚᱱ ᱵᱷᱩᱞ ᱠᱟᱫᱟ᱾ ᱵᱩᱡᱽ ᱫᱟᱢ? ᱟᱫᱚ ᱱᱤᱛᱚᱜ ᱫᱚ ᱤᱧ ᱴᱷᱮᱱ ᱫᱚ ᱵᱟᱠᱚ ᱥᱩᱨᱩᱜᱼᱟ᱾ ᱟᱫᱚ ᱠᱚ ᱢᱮᱱᱟ, "ᱴᱤᱠᱟᱹᱨᱟᱢ ᱵᱟᱹᱵᱩ ᱫᱚ ᱢᱟᱹᱡᱷᱤ ᱯᱟᱨᱜᱟᱱᱟ ᱴᱷᱮᱱ ᱵᱟᱭ ᱥᱩᱨᱩᱜᱼᱟ᱾" ᱟᱨ ᱵᱟᱹᱧ ᱥᱩᱨ ᱞᱮᱱᱠᱷᱟᱱ 83 ᱢᱩᱡᱩᱨᱤ ᱨᱮᱱ ᱥᱟᱱᱛᱟᱲ ᱢᱟᱹᱡᱷᱤ ᱠᱚ ᱪᱤᱠᱟᱹ ᱛᱮᱠᱚ ᱵᱟᱯᱞᱟ ᱠᱤᱫᱤᱧᱟ? ᱰᱮᱞᱤᱵᱷᱟᱨᱤ ᱛᱟᱦᱮᱱ ᱛᱮ, ᱵᱷᱟᱸᱰᱟᱱ ᱛᱟᱦᱮᱱ ᱛᱮ? ᱦᱮᱸ? ᱟᱫᱚ ᱱᱮᱛᱟᱨ ᱫᱚ ᱚᱱᱟᱛᱤᱧ ᱢᱮᱱᱟ, ᱤᱧ ᱴᱷᱮᱱ ᱴᱨᱮᱱᱤᱝᱚᱜ ᱯᱮ᱾ ᱰᱮᱞᱤᱵᱷᱟᱨᱤ ᱛᱟᱦᱮᱱ ᱛᱮ ᱟᱨ ᱵᱷᱟᱸᱰᱟᱱ ᱛᱟᱦᱮᱱ ᱛᱮᱫᱚ ᱥᱟᱹᱨᱤ ᱫᱷᱚᱨᱚᱢ ᱢᱚᱛ ᱛᱮᱫᱚ ᱥᱟᱱᱛᱟᱲ ᱫᱚ ᱵᱟᱠᱚ ᱵᱟᱯᱞᱟ ᱠᱚᱣᱟ᱾ ᱟᱨ ᱢᱤᱫᱴᱤᱡ ᱟᱹᱛᱩ ᱨᱮᱱ ᱠᱚᱲᱟ ᱟᱨ ᱢᱤᱫᱴᱤᱡ ᱟᱹᱛᱩ ᱨᱮᱱ ᱠᱩᱲᱤ, ᱵᱟᱨ ᱟᱹᱛᱩ ᱨᱮᱱ ᱠᱚᱲᱟ ᱠᱩᱲᱤ ᱵᱟᱯᱞᱟ ᱞᱟᱹᱜᱤᱫ ᱛᱮ 83 ᱢᱩᱡᱩᱨᱤ ᱢᱟᱹᱡᱷᱤ ᱠᱚᱫᱚ ᱵᱟᱝ ᱞᱟᱜᱟᱜᱼᱟ, ᱵᱟᱨᱭᱟ ᱢᱟᱹᱡᱷᱤ ᱠᱷᱟᱡ ᱜᱮ ᱡᱚᱛᱷᱮᱥᱴᱚ᱾ ᱛᱟᱦᱞᱮ ᱤᱧ ᱥᱚᱢᱟᱡᱮᱢ ᱥᱤᱠᱷᱟᱹᱣᱤᱧ ᱠᱟᱱᱟ, ᱫᱷᱚᱨᱚᱢᱮᱢ ᱥᱤᱠᱷᱟᱹᱣᱤᱧ ᱠᱟᱱᱟ? ᱟᱫᱚ ᱚᱱᱟᱛᱮ ᱟᱫᱚ ᱵᱟᱠᱚ ᱥᱩᱨ ᱫᱟᱲᱮᱭᱟᱜ, ᱤᱧᱟᱹᱜ ᱮᱞᱟᱝ ᱵᱟᱠᱚ ᱥᱟᱦᱟᱣ ᱫᱟᱲᱮᱭᱟᱜ ᱠᱟᱱᱟ᱾ ᱤᱧᱟᱹᱜ ᱮᱞᱟᱠᱟ ᱨᱮᱱ 83 ᱢᱩᱡᱟᱹ ᱢᱟᱱᱮ ᱜᱚᱴᱟ ᱵᱟᱱᱫᱟᱱ ᱵᱞᱚᱠ ᱜᱮᱛᱚ᱾ ᱵᱩᱡᱽ ᱫᱟᱢ? ᱟᱫᱚ ᱚᱱᱮ ᱚᱱᱠᱟ ᱫᱤᱱ ᱠᱟᱞᱚᱢ ᱚᱱᱠᱟ ᱠᱚ ᱢᱮᱛᱟᱫᱤᱧ ᱛᱟᱦᱮᱱᱟ᱾ ᱟᱫᱚ ᱢᱤᱛᱟᱹᱧ ᱠᱟᱱᱟ ᱠᱚ, "ᱢᱚᱦᱚᱞ ᱢᱩᱞᱩᱠ ᱴᱷᱮᱱ ᱵᱟᱝ ᱯᱟᱨᱢᱤᱥᱚᱱ ᱠᱟᱛᱮ ᱜᱮ ᱱᱩᱱ ᱢᱟᱨᱟᱝ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱮᱢ ᱠᱚᱨᱟᱣ ᱮᱫᱟ?" ᱳ ᱵᱟᱵᱟ, ᱟᱢ ᱢᱩᱞᱩᱠ ᱡᱚᱠᱷᱚᱱᱮᱢ ᱵᱮᱱᱟᱣ ᱠᱮᱫᱟ, ᱤᱧ ᱴᱷᱮᱱ ᱯᱟᱨᱢᱤᱥᱚᱱ ᱮᱢ ᱦᱟᱛᱟᱣ ᱞᱮᱫᱟ ᱥᱮ ᱤᱧᱮᱢ ᱱᱮᱣᱛᱟ ᱞᱤᱫᱤᱧᱟ, ᱵᱟᱨᱛᱮ ᱞᱤᱫᱤᱧᱟ? ᱦᱮᱸ? ᱛᱟᱦᱞᱮ ᱤᱧ ᱡᱟᱦᱟᱸ ᱚᱠᱛᱚ ᱥᱟᱹᱨᱤ ᱫᱷᱚᱨᱚᱢ 85 ᱥᱟᱞ ᱠᱷᱚᱱᱤᱧ ᱜᱚᱵᱮᱥᱚᱱᱟᱭᱮᱫᱟ, ᱩᱱ ᱟᱢᱟᱜ ᱢᱚᱦᱚᱞ ᱢᱩᱞᱩᱠ ᱨᱮᱱᱟᱜ ᱡᱚᱱᱢᱚ ᱜᱮ ᱵᱟᱹᱱᱩᱜ ᱛᱟᱢᱟ᱾ ᱦᱮᱸ, ᱩᱱ ᱛᱮᱫᱚ ᱚᱱᱟ ᱠᱚᱫᱚ ᱵᱟᱝ ᱛᱟᱦᱮᱸ ᱠᱟᱱᱟ᱾ ᱦᱚᱭᱛᱳ ᱟᱞᱮ ᱠᱚᱫᱚ ᱦᱟᱸᱜ ᱵᱟᱞᱮ ᱧᱮᱞ ᱛᱤᱭᱳᱜ ᱠᱟᱫᱟ ᱚᱱᱟ ᱫᱚ ᱦᱚᱭᱛᱳ᱾ ᱦᱮᱸ᱾ ᱡᱩᱫᱤ ᱟᱵᱚ, ᱤᱧ ᱢᱮᱱᱟᱹᱧ, ᱟᱞᱮ ᱡᱮᱢᱚᱱ ᱱᱚᱰᱮ ᱵᱷᱟᱨᱚᱛ ᱡᱟᱠᱟᱛ ᱢᱟᱹᱡᱷᱤ ᱢᱟᱰᱣᱟ ᱛᱟᱦᱮᱸ ᱞᱮᱱᱟ, ᱚᱱᱟ 2012 ᱨᱮᱠᱚ ᱰᱤᱞᱤᱴ ᱠᱮᱫᱟ ᱠᱚ᱾ 13 ᱨᱮ ᱡᱚᱱᱢᱚᱭᱮᱱᱟ ᱱᱚᱣᱟ ᱜᱷᱟᱴᱥᱤᱞᱟᱹ ᱯᱟᱣᱲᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱩᱡᱽ ᱫᱟᱢ? ᱮᱵᱚᱝ ᱤᱧ ᱫᱚ ᱯᱳᱭᱞᱳ ᱠᱷᱚᱱ ᱜᱮ ᱤᱧ ᱥᱟᱹᱨᱤ ᱫᱷᱚᱨᱚᱢ ᱥᱟᱱᱛᱟᱲ ᱞᱮᱠᱟ ᱠᱟᱛᱮ ᱤᱧ ᱫᱚᱧ ᱜᱚᱨᱚᱵᱽ ᱠᱟᱛᱮ ᱤᱧ ᱞᱟᱹᱞᱟᱹᱭ ᱠᱟᱱᱟ, ᱤᱧ ᱫᱚᱧ ᱥᱟᱱᱛᱟᱲ ᱠᱟᱱᱟ, ᱫᱷᱚᱨᱚᱢ ᱡᱟᱹᱛᱤ ᱥᱟᱱᱛᱟᱲ ᱛᱤᱧ, ᱵᱷᱟᱥᱟ ᱥᱟᱱᱛᱟᱞᱤ, ᱫᱷᱚᱨᱚᱢ ᱛᱤᱧ ᱫᱚ ᱥᱟᱹᱨᱤ ᱫᱷᱚᱨᱚᱢ, ᱫᱷᱚᱨᱚᱢ ᱵᱚᱸᱜᱟ ᱵᱩᱨᱩ ᱢᱟᱨᱟᱝ ᱵᱩᱨᱩ ᱡᱟᱦᱮᱨ ᱮᱨᱟ, ᱟᱨ ᱫᱷᱚᱨᱚᱢ ᱜᱨᱚᱱᱛᱷᱚ ᱫᱚ ᱡᱚᱢᱥᱤᱢ ᱵᱤᱱᱛᱤ, ᱦᱮᱸ, ᱟᱨ ᱫᱷᱚᱨᱚᱢ ᱛᱤᱧ ᱫᱚ ᱥᱟᱹᱨᱤ ᱫᱷᱚᱨᱚᱢ᱾ ᱱᱚᱣᱟ ᱵᱮᱜᱚᱨ ᱤᱧ ᱫᱚ ᱮᱲᱮ ᱵᱟᱹᱧ ᱵᱟᱲᱟᱭᱟ᱾ ᱱᱚᱣᱟ ᱞᱟᱹᱜᱤᱫ ᱛᱮ 2006 ᱥᱟᱞ ᱨᱮ ᱢᱩᱨᱥᱤᱫᱟᱵᱟᱫ ᱯᱚᱞᱚᱥᱚᱱᱰᱟ ᱮᱥᱮᱠᱟ ᱥᱴᱮᱴ ᱠᱚᱱᱯᱷᱟᱨᱮᱱᱥ ᱠᱚ ᱵᱤᱨᱳᱫᱷᱤᱛᱟ ᱞᱤᱫᱤᱧᱟ ᱠᱚ᱾ ᱟᱵᱚᱨᱮᱱ ᱮᱥᱮᱠᱟ ᱦᱚᱸ ᱥᱟᱨᱱᱟ ᱠᱚ ᱯᱟᱥᱱᱟᱣᱮᱫ ᱛᱟᱦᱮᱱᱟ, ᱵᱷᱟᱨᱚᱛ ᱡᱟᱠᱟᱛ ᱢᱟᱹᱡᱷᱤ ᱢᱟᱰᱣᱟ ᱥᱟᱨᱱᱟ ᱨᱮ ᱯᱟᱥᱱᱟᱣᱮᱫ ᱛᱟᱦᱮᱱᱟ᱾ ᱟᱨ 2001 ᱥᱟᱞ ᱨᱮ ᱦᱩᱜᱽᱞᱤ ᱛᱟᱞᱟᱯᱟᱲ ᱠᱚ ᱵᱷᱟᱨᱚᱛ ᱡᱟᱠᱟᱛ ᱢᱟᱹᱡᱷᱤ ᱢᱟᱰᱣᱟ, ᱯᱚᱥᱪᱤᱢ ᱵᱚᱝᱜᱚ ᱮᱥᱮᱠᱟ ᱠᱚ ᱥᱟᱨᱱᱟ ᱠᱚ ᱯᱟᱥᱱᱟᱣ ᱠᱟᱫᱟ᱾ ᱤᱧ ᱴᱷᱮᱱ ᱱᱤᱛ ᱦᱚᱸ ᱦᱮᱱᱰᱵᱤᱞ ᱤᱧ ᱡᱚᱜᱟᱣ ᱫᱚᱦᱚ ᱠᱟᱜᱼᱟ᱾ ᱟᱫᱚ ᱦᱚᱸᱜᱼᱚᱭ ᱮᱥᱮᱠᱟ ᱦᱟᱸᱜ ᱮᱢ ᱞᱟᱹᱭ ᱠᱮᱫᱟ, ᱮᱥᱮᱠᱟ ᱦᱚᱛᱮᱡ ᱛᱮ ᱦᱟᱸᱜ ᱢᱤᱫᱴᱮᱱ ᱱᱚᱝᱠᱟ ᱜᱮ ᱢᱤᱫᱴᱮᱱ ᱪᱟᱞᱟᱜ ᱠᱟᱱᱟ ᱴᱨᱮᱱᱰᱤᱝ ᱨᱮ ᱱᱚᱣᱟ ᱤᱭᱩᱴᱩᱵᱽ ᱠᱚᱨᱮ᱾ ᱡᱮᱢᱚᱱ ᱦᱟᱸᱜ ᱟᱵᱚᱨᱮᱱ ᱱᱩᱭ ᱜᱚᱝᱠᱮ ᱥᱩᱵᱳᱫᱷ ᱦᱟᱸᱥᱫᱟ ᱜᱚᱝᱠᱮ, ᱦᱮᱸ ᱥᱮ? ᱱᱩᱭ ᱮᱥᱮᱠᱟ ᱨᱮᱱ ᱢᱤᱫᱴᱮᱱ ᱠᱟᱱ ᱛᱟᱵᱚᱱᱟ ᱯᱨᱮᱥᱤᱰᱮᱱᱴ, ᱦᱮᱸ? ᱦᱮᱸ, ᱛᱚ ᱱᱩᱭ ᱫᱚ ᱦᱟᱸᱜ ᱧᱮᱞ ᱢᱮ ᱟᱵᱚ ᱥᱟᱹᱨᱤ ᱫᱷᱚᱨᱚᱢ ᱜᱮ ᱯᱟᱥᱱᱟᱣᱟᱭ᱾ ᱦᱮᱸ, ᱟᱫᱚ ᱱᱩᱭ ᱫᱚ ᱵᱩᱡᱽ ᱫᱟᱲᱮ ᱠᱟᱫᱟ᱾ ᱱᱤᱛᱚᱜ ᱛᱚ ᱱᱩᱠᱩ ᱜᱚᱴᱟ ᱯᱚᱥᱪᱤᱢ ᱵᱟᱝᱞᱟ ᱜᱮᱛᱚ ᱥᱟᱨᱱᱟ ᱠᱚ ᱯᱟᱥᱱᱟᱣᱮᱫ ᱛᱟᱦᱮᱱᱟ᱾ ᱛᱮᱦᱮᱧ ᱥᱟᱨᱱᱟ ᱧᱩᱛᱩᱢ ᱛᱮᱠᱚ ᱧᱮᱞ ᱠᱮᱫᱟ ᱱᱚᱣᱟ ᱥᱟᱱᱛᱟᱲᱟᱜ ᱚᱥᱛᱤᱛᱛᱚ ᱜᱮ ᱪᱟᱵᱟᱜ ᱠᱟᱱᱟ᱾ ᱦᱳᱭ, ᱟᱨ ᱡᱟᱨ ᱡᱚᱱᱱᱮ ᱛᱮ ᱛᱮᱦᱮᱧ ᱚᱸᱰᱮ ᱠᱷᱚᱱ ᱠᱚ ᱥᱚᱨᱟᱣ ᱦᱮᱡ ᱠᱟᱱᱟ᱾ ᱵᱟᱠᱷᱟᱡ ᱛᱚ ᱟᱵᱚ ᱯᱚᱥᱪᱤᱢ ᱵᱟᱝᱞᱟ ᱮᱥᱮᱠᱟ ᱯᱩᱨᱟᱹ ᱯᱟᱥᱱᱟᱣ ᱠᱟᱫᱟ ᱠᱚ, ᱤᱧ ᱴᱷᱮᱱ ᱞᱤᱯᱷᱞᱮᱴ ᱢᱮᱱᱟᱜᱼᱟ ᱱᱤᱛ ᱦᱚᱸ᱾ ᱦᱮᱸ, ᱠᱤᱱᱛᱩ ᱡᱚᱠᱷᱚᱱ ᱠᱚ ᱧᱮᱞ ᱠᱮᱫᱟ ᱡᱮ ᱥᱟᱨᱱᱟ ᱧᱩᱛᱩᱢ, ᱥᱟᱨᱱᱟ ᱥᱚᱵᱫᱚ ᱫᱷᱚᱨᱚᱢ ᱧᱩᱛᱩᱢ ᱛᱟᱞᱟᱛᱮ ᱟᱵᱚᱣᱟᱜ ᱥᱟᱱᱛᱟᱲᱟᱜ ᱚᱥᱛᱤᱛᱛᱚ ᱜᱮ ᱪᱟᱵᱟᱜᱼᱟ, ᱛᱚᱵᱮ ᱚᱸᱰᱮ ᱠᱷᱚᱡ ᱠᱚ ᱢᱟᱱᱮ ᱵᱮᱠ ᱠᱟᱱᱟ ᱠᱚ, ᱵᱩᱡᱽ ᱫᱟᱢ? ᱦᱮᱸ, ᱠᱟᱨᱚᱱ ᱤᱧ ᱫᱚ ᱧᱮᱞ ᱢᱮ, ᱤᱧ ᱮᱦᱚᱵ ᱠᱷᱚᱱᱟᱜ ᱜᱚᱵᱮᱥᱚᱠ ᱟᱨ ᱯᱨᱚᱪᱟᱨ ᱨᱮ ᱢᱤᱱᱟᱹᱧ ᱦᱚᱛᱮᱡ ᱛᱮ, ᱤᱧ ᱡᱟᱦᱟᱸ ᱛᱤᱱᱟᱹᱜ ᱤᱧ ᱞᱟᱹᱞᱟᱹᱭ ᱠᱟᱱᱟ ᱡᱩᱠᱛᱤ ᱟᱛᱮ, ᱢᱟᱱᱮ ᱰᱚᱠᱩᱢᱮᱱᱴ ᱥᱟᱯᱮᱠᱠᱷᱚ ᱠᱟᱛᱷᱟᱧ ᱨᱚᱲ ᱠᱟᱱᱟ, ᱵᱩᱡᱽ ᱫᱟᱢ? ᱦᱮᱸ, ᱠᱟᱨᱚᱱ ᱧᱮᱞ ᱢᱮ, ᱢᱤᱫᱴᱟᱝ ᱨᱟᱱᱤᱝ ᱥᱚᱝᱜᱚᱴᱷᱚᱱ, ᱢᱤᱫᱴᱟᱝ ᱥᱤᱱᱤᱭᱟᱨ ᱦᱚᱲ ᱟᱢ ᱛᱤᱥ ᱨᱮᱦᱚᱸ ᱵᱟᱢ, ᱢᱟᱱᱮᱢ ᱤᱭᱟᱹ ᱫᱟᱲᱮᱭᱟᱭᱟ, ᱡᱩᱠᱛᱤ ᱵᱚᱦᱤᱨᱵᱷᱩᱛ, ᱢᱟᱱᱮ ᱨᱮᱯᱷᱟᱨᱮᱱᱥ ᱵᱟᱢ ᱚᱰᱚᱠ ᱞᱮᱠᱷᱟᱱ, ᱵᱩᱡᱽ ᱫᱟᱢ? ᱵᱟᱝ, ᱵᱟᱝ, ᱵᱟᱝ᱾ ᱦᱮᱸ, ᱟᱨ ᱱᱚᱜᱼᱚᱭ ᱛᱮᱦᱮᱧ ᱛᱮᱦᱮᱧ ᱧᱮᱞ ᱢᱮ, ᱡᱟᱦᱟᱸ ᱚᱠᱛᱚ ᱤᱧ ᱥᱟᱨᱱᱟ ᱵᱟᱠᱚ ᱠᱩᱥᱤᱭᱟᱜᱼᱟ, ᱱᱚᱜᱼᱚ ᱱᱟ ᱠᱚᱫᱚ ᱡᱚᱛᱚ ᱥᱟᱨᱱᱟᱣᱟᱜ ᱪᱚᱠᱨᱟᱱᱛᱚ᱾ ᱱᱚᱜᱼᱚᱭ ᱡᱮ ᱰᱮᱞᱤᱵᱷᱟᱨᱤ ᱛᱟᱦᱮᱱ ᱛᱮ ᱵᱟᱯᱞᱟ, ᱢᱟᱱᱮ ᱚᱸᱰᱮ ᱡᱟᱦᱟᱸ, ᱦᱟᱯᱮ ᱟᱨ ᱢᱤᱫᱴᱮᱱ ᱠᱟᱛᱷᱟ ᱞᱟᱝ ᱱᱚᱣᱟ ᱨᱚᱯᱚᱲ ᱞᱮᱱ ᱜᱮ᱾ ᱱᱚᱜᱼᱚᱭ ᱡᱟᱦᱟᱸ ᱮᱥᱮᱠᱟ ᱞᱟᱝ ᱧᱩᱢ ᱠᱮᱫᱟ, ᱧᱮᱞ ᱢᱮ ᱦᱟᱸᱜ, ᱡᱟᱦᱟᱸ ᱩᱲᱤᱥᱥᱟ ᱨᱮᱱ ᱡᱟᱦᱟᱸ ᱮᱥᱮᱠᱟ ᱠᱚ ᱞᱟᱹᱭ ᱫᱟ ᱱᱚᱛᱮ ᱥᱩᱱᱫᱚᱨᱵᱚᱱ ᱛᱟᱠᱚ, ᱩᱱᱠᱩ ᱫᱚ ᱦᱟᱸᱜ ᱯᱩᱨᱟᱹᱯᱩᱨᱤ ᱥᱩᱵᱳᱫᱷ ᱦᱟᱸᱥᱫᱟ ᱜᱚᱢᱠᱮ ᱫᱚ ᱦᱟᱸᱜ ᱠᱚ ᱢᱮᱛᱟᱭ ᱠᱟᱱᱟ, ᱩᱱᱤ ᱫᱚ ᱵᱟᱰᱟᱭ ᱠᱟᱛᱮᱫ ᱜᱮ ᱢᱟᱱᱮ ᱱᱚᱣᱟ ᱨᱮᱫᱚᱭ ᱵᱤᱨᱳᱫᱷᱤᱛᱟᱜ ᱠᱟᱱᱟ᱾ ᱢᱟᱱᱮ ᱟᱡ ᱢᱤᱫᱴᱮᱱ ᱟᱞᱟᱜᱽ ᱛᱮ ᱢᱤᱫᱴᱮᱱ ᱨᱟᱡᱽᱱᱤᱛᱤ ᱨᱮᱭᱟᱜ ᱢᱤᱫᱴᱮᱱ ᱟᱭᱟᱜ ᱧᱩᱛᱩᱢ ᱯᱟᱥᱱᱟᱣ ᱦᱚᱛᱮᱡ ᱛᱮ ᱱᱚᱣᱟ ᱡᱤᱱᱤᱥ ᱵᱟᱝ, ᱵᱟᱝ, ᱚᱱᱟ ᱫᱚ ᱧᱩᱛᱩᱢ ᱯᱟᱥᱱᱟᱣ ᱩᱱᱠᱩ ᱵᱷᱩᱞ, ᱩᱱᱠᱩ ᱵᱟᱠᱚ ᱵᱟᱲᱟᱭᱟ᱾ ᱟᱨ ᱥᱩᱱᱫᱚᱨ ᱢᱳᱦᱚᱱ, ᱩᱱᱤ ᱥᱚᱨᱮᱱ ᱥᱮ ᱦᱮᱢᱵᱨᱚᱢ ᱠᱟᱱᱟ, ᱛᱤᱱᱟᱹᱜ ᱵᱚᱭᱚᱥ ᱦᱩᱭᱩᱜ ᱛᱟᱭᱟ? ᱠᱟᱱᱟ, ᱚᱱᱟ ᱥᱚᱴᱷᱤᱠ ᱫᱚ ᱵᱟᱹᱧ ᱢᱮᱱ ᱫᱟᱲᱮᱭᱟᱜ ᱠᱟᱱᱟ᱾ ᱦᱮᱸ, ᱢᱟᱱᱮ ᱡᱟᱦᱟᱸ ᱛᱤᱱᱟᱹᱜ ᱜᱮ ᱵᱚᱭᱚᱥ ᱦᱩᱭᱩᱜ ᱛᱟᱭᱟ, ᱩᱱᱤ ᱫᱚ ᱯᱚᱫᱟᱫᱷᱤᱠᱟᱨ ᱞᱮᱠᱟᱛᱮ, ᱟᱫᱚ ᱠᱚ ᱢᱮᱱᱫᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱯᱚᱱᱰᱤᱛ ᱨᱚᱜᱷᱩᱱᱟᱛᱷ ᱢᱩᱨᱢᱩ ᱡᱚᱱᱢᱚ ᱠᱟᱫᱟ, ᱛᱟᱦᱞᱮ ᱚᱱᱟ ᱩᱱᱤᱭᱟᱜ ᱢᱚᱛᱟᱫᱚᱨᱥᱚ ᱟᱢ ᱫᱚ ᱟᱹᱫᱤᱵᱟᱹᱥᱤ ᱥᱟᱶᱛᱟ ᱥᱮᱪᱮᱫ ᱨᱮ ᱛᱟᱦᱞᱮ ᱯᱚᱱᱰᱤᱛ ᱮᱢ ᱚᱯᱚᱢᱟᱱᱮ ᱠᱟᱱᱟ᱾ ᱟᱨᱮ, ᱟᱹᱫᱤᱵᱟᱹᱥᱤ ᱥᱟᱶᱛᱟ ᱥᱮᱪᱮᱫ ᱡᱩᱫᱤ ᱦᱩᱭᱩᱜᱼᱟ, ᱛᱟᱦᱞᱮ ᱚᱱᱟ ᱛᱮᱜᱮ ᱡᱩᱫᱤ ᱵᱚᱱ ᱚᱨᱜᱟᱱᱟᱭᱡᱮᱥᱚᱱ ᱞᱮᱫᱟ 2003 ᱥᱟᱞ 22 ᱰᱤᱥᱮᱢᱵᱚᱨ ᱞᱟᱦᱟ ᱨᱮ, ᱛᱟᱦᱞᱮ ᱟᱹᱫᱤᱵᱟᱹᱥᱤ ᱵᱷᱟᱥᱟ ᱢᱮᱱᱛᱮ ᱫᱚ ᱩᱠᱩᱨ ᱥᱮᱞᱮᱫ ᱞᱮᱱᱟ? ᱥᱟᱱᱛᱟᱲᱤ ᱵᱷᱟᱥᱟ ᱪᱮᱫᱟᱜ ᱥᱮᱞᱮᱫ ᱞᱮᱱᱟ? ᱚᱱᱟ ᱦᱚᱸ ᱢᱤᱫᱴᱮᱱ ᱟᱹᱰᱤ ᱢᱟᱨᱟᱝ ᱠᱟᱱᱟ᱾ ᱮᱵᱚᱝ ᱱᱚᱜᱼᱚᱭ ᱠᱚ ᱢᱮᱱᱫᱟ 2011 ᱥᱟᱞᱮ 51 ᱞᱟᱠᱷ ᱥᱮ ᱢᱟᱱᱮ ᱥᱟᱨᱱᱟ ᱫᱷᱚᱨᱚᱢ ᱠᱚ ᱚᱞ ᱟᱠᱟᱫᱟ, ᱛᱟᱦᱞᱮ ᱱᱩᱠᱩ ᱫᱚ ᱯᱳᱭᱞᱳ ᱠᱳᱰ ᱧᱟᱢ ᱩᱪᱤᱛ ᱠᱟᱱ ᱛᱟᱠᱚᱣᱟ ᱛᱚ᱾ ᱟᱨ ᱟᱠᱚ ᱠᱚ ᱟᱵᱚ ᱫᱚᱠᱚ ᱱᱮᱜᱽᱞᱤᱡᱮᱱᱥᱤᱭᱮᱫ ᱵᱚᱱᱟ ᱡᱮ ᱥᱟᱹᱨᱤ ᱫᱷᱚᱨᱚᱢ ᱫᱚ ᱢᱟᱛᱨᱚ 5 ᱞᱟᱠᱷ᱾ ᱦᱮᱸ, ᱛᱟᱦᱞᱮ ᱤᱧᱤᱧ ᱢᱮᱢᱮᱱ ᱠᱟᱱᱟ, ᱩᱱᱠᱩ 5 ᱞᱟᱠᱷ ᱥᱟᱱᱛᱟᱲ ᱞᱟᱹᱜᱤᱫ ᱜᱮ 2003 ᱥᱟᱞ 22 ᱰᱤᱥᱮᱢᱵᱚᱨ ᱥᱟᱱᱛᱟᱲ ᱵᱷᱟᱥᱟ ᱥᱮᱞᱮᱫ ᱟᱠᱟᱱᱟ, ᱟᱹᱫᱤᱵᱟᱹᱥᱤ ᱵᱷᱟᱥᱟ ᱫᱚ ᱵᱟᱝ ᱥᱮᱞᱮᱫ ᱟᱠᱟᱱᱟ᱾ ᱚᱛᱚᱮᱵ ᱫᱚ ᱥᱟᱱᱛᱟᱲ ᱫᱚ ᱢᱤᱫ ᱦᱚᱲᱮ ᱦᱩᱭᱩᱜ ᱟᱨ 5 ᱞᱟᱠᱷᱮ ᱦᱩᱭᱩᱜ, ᱥᱟᱱᱛᱟᱲ ᱞᱟᱹᱜᱤᱫ ᱜᱮ ᱥᱟᱹᱨᱤ ᱫᱷᱚᱨᱚᱢ ᱠᱳᱰ ᱧᱟᱢᱚᱜ ᱜᱮᱭᱟ, ᱧᱟᱢᱚᱜ ᱜᱮᱭᱟ, ᱠᱳᱱᱳ ᱵᱤᱠᱚᱞᱯᱚ ᱵᱟᱹᱱᱩᱜᱼᱟ᱾ ᱟᱫᱚ ᱠᱚ ᱢᱮᱱᱫᱟ, "ᱛᱟᱦᱞᱮ ᱟᱯᱮ ᱫᱚ ᱵᱟᱯᱮ ᱧᱟᱢᱟ, ᱠᱚᱢ ᱜᱮᱭᱟ ᱯᱮ᱾" ᱟᱫᱚ ᱤᱧ ᱢᱮᱱᱫᱟ, ᱡᱩᱫᱤ ᱟᱵᱚ ᱥᱟᱱᱛᱟᱲ ᱡᱩᱫᱤ ᱥᱟᱹᱨᱤ ᱫᱷᱚᱨᱚᱢ ᱠᱳᱰ ᱵᱟᱵᱚᱱ ᱧᱟᱢᱟ, ᱛᱟᱦᱞᱮ ᱟᱯᱮ ᱫᱚ 51 ᱞᱟᱠᱷ ᱛᱚ 46 ᱞᱟᱠᱷ ᱟᱵᱚ ᱥᱟᱱᱛᱟᱲ ᱠᱷᱚᱡ ᱫᱚᱯᱮ ᱰᱷᱮᱨ ᱜᱮᱭᱟ᱾ ᱢᱟᱱᱮ ᱦᱚᱲ ᱡᱩᱢᱤᱫ ᱯᱞᱟᱥ ᱵᱷᱳᱴ ᱡᱩᱢᱤᱫ ᱦᱩᱸᱰᱟᱹ ᱫᱩᱲᱩ ᱥᱟᱨᱱᱟ ᱫᱷᱚᱨᱚᱢ, ᱛᱟᱦᱞᱮ ᱱᱤᱛᱚᱜ ᱦᱚᱸ ᱟᱯᱮ ᱪᱮᱫᱟᱜ ᱯᱮ ᱴᱤᱭᱳ ᱴᱚᱭᱳ ᱵᱟᱲᱟᱭ ᱠᱟᱱᱟ ᱩᱱᱟᱹᱜ ᱜᱟᱱ ᱞᱮᱠᱷᱟ ᱨᱮ ᱛᱟᱦᱮᱸ ᱠᱟᱛᱮ? ᱦᱮᱸ, ᱚᱱᱟ ᱦᱚᱸ, ᱚᱱᱟ ᱠᱷᱚᱱ ᱦᱚᱸᱛᱚ ᱡᱟᱦᱟᱸᱭ ᱡᱮᱱ ᱫᱷᱚᱨᱢᱚ ᱠᱚ ᱛᱟᱦᱮᱸ ᱠᱟᱱᱟ ᱩᱱ ᱥᱚᱢᱚᱭ, ᱩᱱᱠᱩᱣᱟᱜ ᱟᱵᱟᱫᱤ ᱦᱚᱸᱛᱚ ᱤᱱᱟᱹᱜ ᱵᱟᱝ ᱛᱟᱦᱮᱸ ᱠᱟᱱᱟ, ᱢᱮᱱᱠᱷᱟᱱ ᱩᱱᱠᱩᱣᱟᱜ ᱡᱚ ᱡᱩᱲᱩ ᱠᱚ ᱧᱟᱢ ᱠᱮᱜᱼᱟ, ᱦᱮᱸ ᱩᱱᱠᱩ ᱥᱮ? ᱟᱠᱚ ᱦᱚᱸᱛᱚ ᱠᱚ ᱞᱟᱹᱭᱟ 44 ᱞᱟᱠᱷ, 44, ᱟᱯᱮ ᱢᱟ 51 ᱞᱟᱠᱷ ᱯᱮ ᱦᱩᱭᱩᱜ ᱠᱟᱱᱟ᱾ ᱦᱮᱸ, ᱱᱤᱛ ᱦᱚᱸᱯᱮ ᱴᱤᱭᱳ ᱴᱚᱭᱳ ᱵᱟᱲᱟᱭ ᱠᱟᱱᱟ᱾ ᱚᱱᱟ ᱠᱟᱛᱷᱟ ᱚᱸᱰᱮ ᱨᱟᱠᱟᱵᱼᱟ, ᱦᱮᱸ ᱥᱮ? ᱦᱮᱸ᱾ ᱟᱫᱚ ᱠᱚ ᱢᱮᱱᱟ, ᱟᱯᱮ ᱫᱚ ᱯᱮ ᱠᱳᱰ ᱯᱮ ᱧᱟᱢ ᱟᱠᱟᱫᱟ, ᱚᱱᱟᱛᱮ ᱩᱱᱟᱹᱜ ᱯᱮ ᱫᱚᱱ ᱠᱟᱱᱟ᱾ ᱛᱟᱦᱞᱮ ᱤᱧ ᱦᱚᱸᱧ ᱢᱮᱱᱟ, ᱟᱯᱮ ᱦᱚᱸᱛᱚ 51 ᱞᱟᱠᱷ ᱯᱮ ᱞᱟᱹᱞᱟᱹᱭ ᱠᱟᱱᱟ, ᱟᱯᱮ ᱦᱚᱸ ᱠᱳᱰ ᱯᱮ ᱧᱟᱢ ᱠᱟᱫᱟ ᱡᱮ ᱱᱤᱛ ᱦᱚᱸ ᱴᱤᱭᱳ ᱴᱚᱭᱳ ᱯᱮ ᱫᱚᱱ ᱵᱟᱲᱟᱭ ᱠᱟᱱ ᱜᱮᱭᱟ? ᱦᱮᱸ? ᱟᱫᱚ, ᱢᱟᱱᱮ, ᱪᱮᱫ ᱤᱧ ᱢᱮᱱᱟ? ᱢᱟᱱᱮ ᱡᱟᱦᱟᱸᱭ ᱫᱷᱚᱨᱢᱚ ᱥᱚᱢᱯᱚᱨᱠᱮ ᱣᱟᱠᱤᱵᱚᱦᱟᱞ ᱠᱟᱱᱰᱚ ᱜᱮᱭᱟᱱ ᱵᱟᱹᱱᱩᱜ ᱛᱟᱭᱟ᱾ ᱧᱮᱞ ᱢᱮ, ᱤᱧ ᱫᱚ ᱫᱷᱚᱨᱢᱚ ᱱᱤᱭᱮ ᱛᱮᱦᱮᱧ 85 ᱥᱟᱞ ᱠᱷᱚᱱ ᱱᱤᱛᱚᱜ ᱦᱟᱹᱨᱤᱡ ᱛᱤᱱᱟᱹᱜ ᱨᱟᱱᱤᱝ, ᱟᱢ ᱜᱮ ᱞᱟᱹᱭ ᱢᱮ᱾ ᱤᱧ ᱡᱮ ᱚᱱᱟ ᱦᱚᱯᱚᱱ ᱪᱷᱳᱴᱳ ᱪᱷᱳᱴᱳ ᱠᱷᱩᱫᱨᱚ ᱠᱷᱩᱫᱨᱚ ᱡᱤᱱᱤᱥ ᱠᱷᱚᱡ ᱜᱮ ᱤᱧ ᱚᱱᱟ ᱠᱚᱧ ᱵᱤᱥᱞᱮᱥᱚᱱ ᱠᱟᱛᱮ ᱤᱧ ᱟᱹᱜᱩᱭᱮᱫᱟ᱾ ᱱᱚᱜᱼᱚᱭ ᱡᱮᱢᱚᱱ ᱤᱧ ᱡᱚᱱᱚᱢ ᱨᱮ ᱵᱟᱠᱚ ᱞᱟᱹᱭ ᱠᱟᱫᱤᱧᱟ ᱡᱮ ᱢᱟᱱᱮ ᱦᱟᱸᱥ ᱦᱟᱸᱥᱞᱤ ᱪᱮᱬᱮ ᱵᱤᱞᱤ ᱨᱮᱱᱟᱜ ᱫᱚ ᱱᱚᱝᱠᱟ ᱢᱤᱱᱤᱝ ᱦᱩᱭᱩᱜᱼᱟ᱾ ᱥᱩᱫᱷᱩ ᱠᱟᱹᱦᱱᱤ ᱠᱚᱨᱮ ᱜᱮ ᱟᱸᱡᱚᱢ ᱠᱟᱱᱟ, ᱚᱱᱟ ᱠᱟᱨᱟᱢ ᱜᱚᱞᱯᱷᱚ ᱨᱮ, ᱠᱟᱨᱟᱢ ᱜᱟᱞᱢᱟᱨᱟᱣ ᱠᱚᱨᱮ᱾ ᱟᱨ ᱢᱟ ᱵᱟᱝᱠᱷᱟᱱ ᱩᱱᱠᱩ ᱡᱟᱦᱟᱸᱭ ᱠᱚ ᱠᱟᱹᱦᱱᱤ ᱠᱟᱱᱟ ᱠᱚ, ᱡᱟᱦᱟᱸᱭ ᱠᱚ ᱠᱟᱹᱦᱱᱤᱭᱮᱫᱟ, ᱵᱤᱱᱛᱤ ᱜᱩᱨᱩ, ᱫᱷᱚᱨᱚᱢ ᱜᱩᱨᱩ ᱠᱚ ᱢᱮᱱᱟᱜ ᱠᱚᱣᱟ, ᱱᱚᱣᱟ ᱞᱟᱦᱟ ᱠᱚ, ᱤᱧ ᱞᱟᱦᱟ ᱠᱚ ᱱᱚᱣᱟ ᱠᱟᱛᱷᱟ ᱠᱚ ᱱᱚᱝᱠᱟ ᱥᱟᱭᱮᱱᱴᱤᱯᱷᱤᱠ ᱠᱚ ᱮᱱᱟᱞᱤᱥᱤᱥ ᱠᱟᱫᱟ ᱠᱚ? ᱞᱟᱹᱭ ᱢᱮ᱾ ᱵᱟᱝ, ᱵᱟᱝ, ᱵᱟᱝ᱾ ᱠᱟᱨᱟᱢ ᱚᱱᱮᱠ ᱟᱸᱡᱚᱢ ᱦᱩᱭ ᱠᱟᱱᱟ, ᱟᱨ ᱠᱟᱨᱟᱢ ᱫᱚ ᱦᱟᱨ ᱱᱚᱝᱠᱟᱱ ᱵᱚᱪᱷᱚᱨ ᱜᱮ ᱠᱚᱨᱟᱣ ᱦᱩᱭᱩᱜ ᱛᱟᱦᱮᱱᱟ ᱟᱛᱳ ᱨᱮ᱾ ᱦᱮᱸ᱾ ᱟᱫᱚ ᱡᱟᱦᱟᱸ ᱛᱤᱱᱟᱹᱜ ᱜᱮ ᱦᱟᱸᱜ ᱠᱟᱨᱟᱢ ᱚᱱᱟ ᱵᱤᱱᱛᱤ ᱵᱟᱠᱷᱮᱬ ᱠᱚ ᱟᱸᱡᱚᱢ ᱦᱩᱭ ᱠᱟᱱᱟ, ᱢᱮᱱᱠᱷᱟᱱ ᱟᱸᱡᱚᱢ ᱢᱟ ᱟᱸᱡᱚᱢ ᱠᱟᱱᱟ, ᱢᱮᱱᱠᱷᱟᱱ ᱱᱚᱣᱟ ᱨᱮᱭᱟᱜ ᱡᱩᱠᱛᱤ ᱠᱟᱛᱮ ᱢᱟᱱᱮ ᱧᱮᱞ ᱫᱚ ᱵᱟᱝ ᱦᱩᱭ ᱠᱟᱱᱟ ᱱᱚᱝᱠᱟ ᱜᱚᱵᱮᱥᱚᱱᱟ ᱠᱟᱛᱮ ᱫᱚ᱾ ᱟᱨ ᱡᱚᱠᱷᱚᱱ ᱠᱷᱚᱱ ᱢᱟᱢᱟ ᱴᱷᱮᱡ ᱦᱟᱸᱜ ᱵᱩᱫᱽᱫᱷᱤ ᱦᱟᱛᱟᱣ ᱠᱟᱛᱮ, ᱢᱟᱢᱟᱭ ᱢᱮᱱᱫᱟ, ᱢᱟᱢᱟ ᱫᱚ ᱱᱚᱰᱮ ᱠᱷᱚᱡ ᱤᱧ ᱫᱚᱭ ᱞᱟᱹᱭ ᱥᱮᱨᱮᱧ ᱠᱟᱱᱟ, ᱢᱮᱱᱫᱟ, ᱟᱢ ᱟᱵᱚᱣᱟᱜ ᱡᱟᱦᱟᱸ ᱢᱟᱱᱚᱵ ᱛᱚᱱᱛᱨᱚ, ᱡᱟᱦᱟᱸ ᱯᱚᱧᱪᱚ ᱛᱚᱱᱛᱨᱚ ᱢᱮᱱᱟᱜᱼᱟ, ᱚᱱᱟ ᱟᱵᱚᱣᱟᱜ ᱥᱚᱢᱟᱡᱽ ᱟᱹᱨᱤ ᱥᱚᱸᱜᱮ ᱟᱢ ᱜᱚᱵᱮᱥᱚᱱᱟᱭ ᱢᱮ ᱥᱟᱭᱮᱱᱴᱤᱯᱷᱤᱠ ᱛᱮ, ᱛᱚᱵᱮ ᱟᱹᱱᱤᱡ ᱮᱢ ᱧᱟᱢᱟ ᱱᱟᱥᱮᱱᱟᱜ᱾ ᱟᱫᱚ ᱛᱚᱠᱷᱚᱱ ᱠᱷᱚᱡ ᱤᱧ ᱚᱱᱟᱨᱮ ᱪᱷᱩᱴᱟᱹᱣ ᱤᱧ ᱞᱟᱜᱟᱣ ᱠᱟᱱᱟ, ᱢᱟᱱᱮ ᱪᱮᱫ ᱛᱟᱨ ᱚᱱᱟ ᱪᱮᱛᱟᱱ ᱥᱮᱫ ᱫᱚᱧ ᱢᱮᱱᱫᱟ ᱪᱮᱫ ᱞᱮᱠᱟ ᱪᱤᱠᱟᱹᱣ ᱠᱟᱱᱟ ᱛᱟᱦᱞᱮ, ᱦᱮᱸ ᱥᱮ? ᱱᱚᱛᱮ ᱫᱚ ᱦᱟᱸᱜ ᱩᱱᱤ ᱫᱚ ᱟᱸᱰᱮᱜ ᱠᱟᱛᱮ ᱫᱚᱦᱚ ᱠᱟᱫᱟᱭ, ᱢᱮᱱᱫᱟᱭ, "ᱚᱱᱟ ᱫᱚ ᱪᱮᱫ ᱤᱧ ᱞᱟᱹᱭ ᱟᱢᱟ ᱦᱳ?" ᱢᱮᱱᱫᱟᱭ᱾ ᱟᱫᱚᱧ ᱢᱮᱱᱫᱟ, ᱚᱠᱚᱭ ᱴᱷᱮᱡ ᱱᱚᱣᱟ ᱨᱮᱭᱟᱜ ᱥᱚᱞᱩᱥᱚᱱ ᱧᱟᱢ ᱫᱟᱲᱮᱭᱟᱜᱼᱟ? ᱟᱫᱚ ᱡᱚᱠᱷᱚᱱ ᱟᱢᱟᱜ ᱵᱷᱤᱰᱤᱭᱳᱧ ᱧᱮᱞ ᱠᱮᱫᱟ, ᱱᱚᱜᱼᱚᱭ ᱦᱟᱸᱜ ᱱᱚᱣᱟ ᱵᱷᱤᱰᱤᱭᱳ ᱦᱟᱸᱜ ᱡᱟᱫᱟ ᱫᱤᱱ ᱞᱟᱦᱟ ᱛᱚ ᱵᱟᱢ ᱵᱮᱱᱟᱣ ᱠᱟᱜᱼᱟ ᱥᱮ ᱤᱭᱩᱴᱩᱵᱽ ᱫᱚ? ᱦᱮᱸ, ᱱᱚᱜᱼᱚᱭ ᱫᱚ 2023 ᱨᱮᱱᱟᱜ ᱛᱤᱱᱟᱹᱜ ᱛᱟᱹᱨᱤᱠᱷ ᱨᱮ ᱠᱟᱱᱟ, ᱵᱩᱡᱽ ᱫᱟᱢ? ᱢᱟᱲᱟᱝ ᱡᱩᱫᱤ ᱢᱳᱵᱟᱭᱤᱞ, ᱤᱧ ᱛᱮ ᱯᱨᱚᱪᱩᱨ ᱟᱠᱨᱚᱢᱚᱱ, ᱯᱨᱚᱪᱩᱨ ᱚᱯᱚᱪᱚᱭ ᱠᱟᱜ ᱛᱤᱧᱟ ᱠᱚ ᱴᱟᱠᱟ ᱯᱚᱭᱥᱟ, ᱡᱟᱨ ᱡᱚᱱᱱᱮ ᱛᱮ ᱤᱧ ᱢᱟᱲᱟᱝ ᱥᱮᱫ ᱢᱳᱵᱟᱭᱤᱞ ᱵᱟᱹᱧ ᱦᱟᱛᱟᱣ ᱫᱟᱲᱮ ᱠᱟᱜᱼᱟ, ᱵᱩᱡᱽ ᱫᱟᱢ? ᱟᱨ ᱱᱚᱜᱼᱚᱭ ᱛᱮ 2 ᱵᱚᱪᱷᱚᱨ ᱵᱷᱤᱛᱨᱤ ᱛᱮ ᱱᱤᱛᱚᱜ ᱡᱟᱹᱱᱤᱡ ᱤᱧᱟᱹᱜ ᱢᱟᱱᱮ 10 ᱞᱟᱠᱷ ᱪᱮᱛᱟᱱ ᱦᱚᱲ ᱠᱚ ᱧᱮᱞ ᱮᱫᱟ ᱠᱚ, ᱟᱨ ᱚᱱᱠᱟ ᱫᱚ ᱥᱩᱡᱳᱜᱽ ᱵᱟᱹᱧ ᱧᱟᱢ ᱠᱟᱫᱟ, ᱢᱟᱱᱮ ᱟᱲᱟᱜ ᱨᱮᱱᱟᱜ᱾ ᱤᱧ ᱦᱚᱸᱛᱚ ᱱᱤᱡᱮ ᱢᱟ ᱵᱟᱹᱧ ᱫᱟᱲᱮᱭᱟᱜᱼᱟ, ᱤᱧ ᱢᱟᱨᱟᱝ ᱵᱟᱹᱵᱩ ᱜᱮ ᱩᱱᱤ ᱵᱟᱨᱭᱟ ᱢᱳᱵᱟᱭᱤᱞᱮ ᱱᱚᱥᱴᱚ ᱠᱮᱫ ᱛᱤᱧᱟᱹ ᱥᱮᱬᱟᱭ ᱞᱟᱹᱜᱤᱫ ᱛᱮ, ᱟᱨ ᱤᱧ ᱢᱟ ᱤᱧᱟᱹᱜ ᱵᱚᱦᱩ ᱵᱚᱦᱚᱜ ᱨᱮ ᱪᱟᱯ ᱛᱤᱧ, ᱵᱩᱡᱽ ᱫᱟᱢ? ᱦᱮᱸ, ᱟᱫᱚ ᱱᱚᱝᱠᱟ ᱠᱚ ᱯᱷᱳᱱ ᱮᱫᱟ ᱱᱤᱛᱚᱜ, ᱯᱨᱚᱛᱛᱮᱠᱴᱟ ᱨᱮᱱᱟᱜ ᱡᱩᱠᱛᱤᱵᱟᱫᱤ ᱤᱧ ᱴᱷᱮᱱ ᱠᱚ ᱠᱷᱚᱡᱚᱜ ᱠᱟᱱᱟ, ᱵᱩᱡᱽ ᱫᱟᱢ? ᱟᱫᱚ ᱤᱧ ᱱᱚᱣᱟ ᱡᱩᱠᱛᱤ ᱠᱤᱱᱛᱩ ᱢᱟᱱᱮ ᱞᱟᱦᱟ ᱛᱮᱫᱚ ᱮᱠᱫᱚᱢ ᱢᱟᱱᱮ ᱪᱮᱫ ᱞᱮᱠᱟᱧ ᱞᱟᱹᱭᱟ, ᱢᱟᱱᱮ ᱤᱧᱟᱹᱜ ᱢᱚᱱᱮ ᱠᱷᱚᱡ ᱫᱚ ᱱᱚᱝᱠᱟᱱ ᱵᱟᱹᱧ ᱢᱚᱱᱮᱭᱮᱫ ᱠᱟᱱ ᱛᱟᱦᱮᱱᱟ ᱡᱮ ᱡᱟᱦᱟᱸ ᱡᱚᱠᱷᱚᱱ ᱵᱟᱹᱧ ᱯᱟᱲᱦᱟᱣ ᱟᱠᱟᱫ ᱛᱟᱦᱮᱱᱟ ᱟᱵᱚᱣᱟᱜ ᱱᱚᱣᱟ ᱤᱭᱟᱹ ᱡᱚᱢᱥᱤᱢ ᱵᱤᱱᱛᱤ᱾ ᱦᱮᱸ, ᱦᱮᱸ᱾ ᱛᱚ ᱛᱚᱠᱷᱚᱱ ᱢᱟᱢᱟᱭ ᱢᱤᱛᱟᱹᱧ ᱠᱟᱱᱟ, "ᱮᱠ ᱠᱟᱡᱽ ᱢᱮ, ᱟᱢ ᱫᱚ ᱡᱚᱢᱥᱤᱢ ᱵᱤᱱᱛᱤ ᱯᱟᱲᱦᱟᱣ ᱮᱱᱟ ᱢᱩᱪᱟᱹᱫ ᱛᱮ, ᱩᱱᱤᱭᱟᱜ ᱪᱮᱫ ᱫᱚ ᱵᱳᱭ ᱢᱮᱱᱟᱜ ᱠᱟᱫᱟ, ᱢᱮᱱᱠᱷᱟᱱ ᱡᱟᱫᱟ ᱛᱚ ᱫᱚ ᱵᱟᱭ ᱯᱟᱲᱦᱟᱣ ᱠᱟᱫᱟᱭ, ᱳᱭ 7, 8 ᱦᱟᱹᱨᱤᱡ ᱯᱟᱲᱦᱟᱣ ᱠᱟᱜᱼᱟ, ᱦᱮᱸ ᱥᱮ? ᱦᱮᱸ᱾ ᱢᱮᱱᱠᱷᱟᱱ ᱱᱚᱣᱟ ᱵᱳᱭ ᱫᱚ ᱦᱚᱭᱛᱳ ᱞᱟᱦᱟᱛᱮᱭ ᱯᱟᱲᱦᱟᱣ ᱛᱤᱭᱳᱜ ᱠᱟᱜ ᱡᱚᱢᱥᱤᱢ ᱵᱤᱱᱛᱤ ᱡᱟᱦᱟᱸ ᱠᱷᱚᱡ ᱜᱮ ᱦᱚᱭᱛᱳ ᱟᱸᱡᱚᱢ ᱠᱟᱛᱮ, ᱟᱫᱚ ᱥᱟᱹᱫᱷᱩ ᱞᱟᱭᱤᱱ ᱨᱮ ᱪᱟᱞᱟᱣ ᱠᱟᱛᱮ ᱩᱱᱤ ᱫᱚ ᱟᱨᱚ ᱡᱟᱹᱥᱛᱤ ᱠᱟᱨᱛᱮ ᱪᱮᱫ ᱞᱮᱠᱟ ᱠᱟᱛᱮ ᱧᱟᱢ ᱠᱟᱫᱟ, ᱚᱱᱟ ᱫᱚ ᱟᱡ ᱵᱚᱦᱚᱜ ᱨᱮ ᱪᱤᱠᱟᱛᱮ ᱦᱮᱡ ᱠᱟᱱ ᱛᱟᱭᱟ, ᱚᱱᱟ ᱟᱡ ᱜᱮ ᱵᱟᱰᱟᱭᱟ᱾ ᱟᱨ ᱚᱱᱮ ᱥᱟᱹᱫᱷᱩ ᱠᱟᱠᱮ ᱵᱚᱞᱮ, ᱡᱟᱨ ᱟᱪᱷᱮ ᱥᱚᱛ ᱜᱩᱱ ᱛᱟᱠᱮ ᱥᱟᱹᱫᱷᱩ ᱵᱚᱞᱮ᱾ ᱢᱟᱱᱮ ᱥᱚᱛ ᱜᱩᱱ ᱜᱮ ᱥᱟᱹᱫᱷᱩ ᱫᱚ, ᱚᱱᱟ ᱰᱨᱮᱥ ᱦᱚᱨᱚᱜ ᱞᱮᱠᱟ ᱫᱚ ᱥᱟᱹᱫᱷᱩ ᱫᱚ ᱵᱟᱝ ᱠᱟᱱᱟᱢ᱾ ᱵᱟᱝ, ᱵᱟᱝ᱾ ᱟᱫᱚ ᱱᱚᱣᱟ ᱡᱮ ᱱᱚᱜᱼᱚᱭ ᱡᱮ ᱢᱚᱬᱮ ᱠᱚ ᱛᱩᱨᱩᱭ ᱠᱚ, ᱢᱚᱬᱮ ᱠᱟᱱᱟ ᱪᱚᱠᱠᱷᱩ, ᱠᱚᱨᱱᱚ, ᱱᱟᱥᱤᱠᱟ, ᱡᱤᱦᱵᱟ, ᱛᱚᱠ, ᱱᱩᱠᱩ ᱫᱚ ᱦᱩᱭᱩᱜ ᱠᱟᱱᱟ ᱠᱚ ᱢᱚᱬᱮ ᱠᱚ᱾ ᱦᱳᱭ᱾ ᱟᱨ ᱛᱩᱨᱩᱭ ᱠᱚᱫᱚ ᱠᱟᱢ, ᱠᱨᱳᱫᱷ, ᱞᱳᱵᱷ, ᱢᱚᱫᱷᱩ, ᱢᱳᱦ, ᱢᱟৎᱥᱚᱨᱡᱚ, ᱡᱟᱦᱟᱸ ᱵᱟᱝᱞᱟ ᱛᱮᱠᱚ ᱢᱮᱛᱟᱜ ᱠᱟᱱᱟ ᱠᱚ᱾ ᱦᱳᱭ, ᱦᱳᱭ᱾ ᱦᱳᱭ ᱛᱟᱢ᱾ ᱛᱟᱦᱞᱮ ᱱᱚᱰᱮ ᱜᱮ ᱧᱮᱞ ᱢᱮ, ᱩᱱᱠᱩ ᱢᱚᱬᱮ ᱛᱩᱨᱩᱭ ᱠᱚ ᱢᱟᱹᱡᱷᱤ ᱵᱟᱵᱟ ᱯᱟᱨᱜᱟᱱᱟ ᱢᱮᱱᱟᱜ ᱠᱚᱣᱟ᱾ ᱡᱚᱛᱚ ᱜᱮ ᱢᱮᱱᱟᱜ ᱠᱚᱣᱟ ᱟᱵᱚᱣᱟᱜ ᱦᱚᱲᱢᱚ ᱵᱷᱤᱛᱤᱨ ᱨᱮᱜᱮ᱾ ᱟᱫᱚ ᱛᱟᱦᱞᱮ ᱟᱵᱚᱣᱟᱜ ᱦᱚᱲᱢᱚ ᱨᱮᱜᱮ ᱫᱚ ᱵᱨᱚᱦᱢᱟᱱᱰᱮ ᱡᱟ ᱦᱤᱨᱫᱚᱭ ᱵᱷᱟᱱᱰᱮ ᱛᱟ᱾ ᱦᱮᱸ᱾ ᱫᱷᱟᱹᱨᱛᱤ ᱨᱮ ᱡᱟᱦᱟᱸ ᱡᱟᱦᱟᱸ ᱢᱮᱱᱟᱜᱼᱟ, 105ᱴᱤ ᱢᱳᱣᱞᱚ, ᱵᱟᱝᱞᱟ ᱠᱚ ᱠᱮᱞᱥᱤᱭᱟᱢ, ᱢᱮᱜᱱᱮᱥᱤᱭᱟᱢ, ᱯᱷᱚᱥᱯᱷᱚᱨᱟᱥ, ᱟᱭᱳᱰᱤᱱ, ᱯᱚᱴᱟᱥᱤᱭᱟᱢ, ᱦᱮᱸ, ᱥᱟᱞᱯᱷᱟᱨ, ᱠᱚᱯᱟᱨ, ᱱᱚᱝᱠᱟ ᱢᱮᱱᱟᱜᱼᱟ᱾ ᱦᱮᱸ, ᱡᱤᱝᱠ ᱟᱨ ᱟᱨᱩᱢ, ᱱᱚᱝᱠᱟ ᱠᱟᱛᱮ 105ᱴᱤ ᱢᱳᱣᱞᱚ᱾ ᱱᱚᱣᱟ ᱢᱳᱣᱞᱚ ᱟᱵᱚᱣᱟᱜ ᱦᱚᱲᱢᱚ ᱨᱮᱜᱮ ᱢᱮᱱᱟᱜᱼᱟ᱾ ᱦᱮᱸ, ᱱᱚᱜᱼᱚᱭ ᱡᱮᱢᱚᱱ ᱟᱵᱚ ᱢᱮᱱᱟ ᱨᱳᱜᱽ ᱮᱱᱟᱭ᱾ ᱟᱪᱪᱷᱟ, what is your disease? ᱨᱳᱜᱽ ᱠᱤ? A disease cause a deficiency of any molecule. ᱨᱳᱜᱽ ᱫᱚ ᱚᱱᱟ ᱠᱚ ᱢᱮᱛᱟᱜ ᱠᱟᱱᱟ, ᱠᱳᱱᱳ ᱮᱠᱴᱟ ᱢᱳᱣᱞᱚ ᱨᱮᱱᱟᱜ ᱚᱵᱷᱟᱵᱽ ᱜᱷᱟᱴᱛᱤ ᱯᱟᱲᱟᱣ ᱟᱠᱟᱱ ᱛᱟᱢᱟ, ᱚᱱᱟ ᱢᱳᱣᱞᱚ ᱟᱢ ᱚᱸᱰᱮᱢ ᱯᱷᱩᱞᱯᱷᱤᱞ ᱞᱮᱠᱷᱟᱡ ᱜᱮ ᱟᱢ ᱫᱚ ᱟᱫᱚ ᱨᱳᱜᱽ ᱫᱚ ᱵᱮᱥᱮᱱ ᱛᱟᱢᱟ᱾ ᱵᱩᱡᱽ ᱫᱟᱢ? ᱛᱟᱦᱞᱮ ᱢᱚᱱᱮ ᱠᱟᱜ ᱢᱮ, ᱱᱚᱜᱼᱚᱭ ᱫᱷᱟᱹᱛᱩ, ᱟᱵᱚ ᱵᱟᱝ ᱢᱮᱱᱟ ᱱᱩᱭ ᱫᱚ ᱫᱷᱟᱹᱛᱩ ᱠᱟᱱᱟᱭ᱾ ᱫᱷᱟᱹᱛᱩ ᱢᱟᱱᱮ ᱦᱩᱭᱩᱜ ᱠᱟᱱᱟ ᱢᱮᱴᱟᱞ ᱤᱝᱨᱮᱡᱤ ᱛᱮ᱾ ᱟᱫᱚ ᱚᱱᱟ ᱫᱷᱟᱹᱛᱩ ᱟᱢᱟᱜ ᱥᱠᱷᱚᱞᱚᱱ ᱠᱟᱛᱮ ᱧᱮᱞᱟᱢ, ᱚᱠᱚᱭ ᱫᱚ ᱥᱟᱫᱟ ᱫᱷᱟᱹᱛᱩ, ᱚᱠᱚᱭ ᱫᱚ ᱟᱨᱟᱜ ᱫᱷᱟᱹᱛᱩ, ᱚᱱᱠᱟ ᱦᱩᱭᱩᱜᱼᱟ᱾ ᱟᱫᱚ ᱚᱱᱟ ᱫᱷᱟᱹᱛᱩ ᱟᱢᱟᱜ ᱦᱚᱲᱢᱚ ᱨᱮ ᱟᱢᱟᱜ ᱫᱚ ᱥᱠᱷᱚᱞᱚᱱ ᱠᱟᱛᱮ ᱟᱢᱟᱜ ᱫᱚ ᱢᱟᱱᱮ ᱜᱷᱟᱴᱛᱤ ᱯᱟᱲᱟᱣ ᱟᱠᱟᱱᱟ᱾ ᱛᱟᱦᱞᱮ ᱚᱱᱟ ᱫᱚ ᱫᱷᱟᱹᱛᱩ ᱟᱢ ᱥᱟᱢᱵᱟᱣᱟᱜ ᱦᱩᱭᱩᱜᱼᱟ᱾ ᱦᱮᱸ? ᱚᱸᱰᱮ ᱯᱮᱨᱮᱡ, ᱢᱚᱱᱮ ᱠᱟᱜ ᱯᱚᱠᱮᱴ ᱨᱮ ᱟᱢᱟᱜ 100 ᱴᱟᱠᱟ ᱛᱟᱦᱮᱸ ᱞᱮᱱᱠᱷᱟᱱ ᱯᱚᱠᱮᱴ ᱯᱮᱨᱮᱡ ᱛᱟᱦᱮᱱ ᱛᱟᱢᱟ᱾ ᱦᱮᱸ? ᱟᱫᱚ ᱯᱚᱠᱮᱴ ᱨᱮ ᱡᱩᱫᱤ 100 ᱴᱟᱠᱟ ᱜᱮ ᱵᱟᱝ ᱛᱟᱦᱮᱱᱟ, ᱯᱚᱠᱮᱴ ᱯᱮᱨᱮᱡ ᱛᱟᱦᱮᱱ ᱛᱟᱢᱟ? ᱵᱟᱝ᱾ ᱛᱟᱦᱞᱮ ᱟᱢ ᱡᱟᱦᱟᱸ ᱥᱮᱫ ᱠᱷᱚᱱ ᱟᱹᱜᱩ ᱠᱟᱛᱮ ᱚᱱᱟ ᱯᱚᱠᱮᱴ ᱨᱮ ᱥᱟᱢᱵᱟᱣᱟᱜ ᱠᱷᱟᱡ ᱜᱮ ᱟᱫᱚ ᱯᱮᱨᱮᱡ ᱮᱱᱟ, ᱛᱟᱦᱞᱮ ᱟᱫᱚ ᱟᱢᱟᱜ ᱫᱚ ᱯᱷᱩᱞᱯᱷᱤᱞ ᱮᱱᱟ᱾ ᱦᱮᱸ, ᱟᱫᱚ ᱚᱱᱟ ᱞᱮᱠᱟ ᱠᱟᱛᱮ ᱱᱚᱜᱼᱚᱭ ᱱᱤᱛᱚᱜ ᱤᱧ ᱡᱟᱦᱟᱸᱭ ᱨᱤᱥᱟᱨᱪ ᱮᱫ ᱛᱟᱵᱚᱱᱟ, ᱮᱵᱚᱝ ᱯᱨᱚᱪᱩᱨ ᱪᱟᱯ ᱛᱚ, ᱱᱚᱜᱼᱚᱭ ᱱᱤᱛᱚᱜ ᱤᱧ ᱞᱟᱹᱭᱟᱢ ᱠᱟᱱᱟ, ᱜᱷᱚᱱᱴᱟ ᱨᱮ ᱛᱮᱦᱮᱧ ᱡᱟᱹᱱᱤᱡ ᱠᱚᱢ ᱠᱚᱨᱮ 10-15 ᱡᱚᱱ ᱛᱩᱞᱩᱡ ᱤᱧ ᱜᱟᱞᱢᱟᱨᱟᱣ ᱠᱮᱫᱟ, ᱠᱤᱱᱛᱩ 50-100 ᱡᱚᱱ ᱞᱮᱠᱟ ᱠᱚ ᱯᱷᱳᱱ ᱟᱠᱟᱫᱤᱧᱟ᱾ ᱟᱪᱪᱷᱟ᱾ ᱦᱮᱸ, ᱛᱟᱦᱞᱮ ᱢᱟᱱᱮ ᱫᱤᱱ ᱨᱮ ᱯᱷᱳᱱ ᱦᱤᱡᱩᱜ ᱠᱟᱱ ᱜᱮᱭᱟ᱾ ᱦᱮᱸ, ᱛᱟᱦᱞᱮ ᱯᱷᱳᱱ ᱫᱚ ᱫᱤᱱᱟᱹᱢ ᱜᱮ, ᱫᱤᱱᱟᱹᱢ ᱟᱯᱮᱭᱟᱜ ᱡᱩᱠᱛᱤᱵᱟᱫᱤ ᱫᱚ ᱛᱟᱯᱚᱨᱮ ᱜᱚᱝᱠᱮ ᱵᱟᱲᱟᱭᱟᱢ ᱥᱮ, ᱱᱚᱜᱼᱚᱭ ᱠᱳᱨᱳᱱᱟ ᱯᱚᱨᱮ ᱠᱷᱚᱱ ᱜᱮ, ᱢᱟᱱᱮ ᱟᱢᱟᱜ ᱡᱟᱹᱥᱛᱤ ᱫᱚ ᱩᱯᱨᱩᱢ ᱫᱚ ᱦᱟᱸᱜ ᱡᱟᱫᱟ ᱛᱮᱫ ᱦᱩᱭ ᱠᱟᱱᱟ, ᱛᱟᱨ ᱟᱜᱮ ᱫᱚ ᱦᱟᱸᱜ ᱵᱟᱝ ᱛᱟᱦᱮᱸ ᱠᱟᱱᱟ᱾ ᱟᱨ ᱩᱱ ᱥᱚᱢᱚᱭ ᱛᱚ ᱞᱟᱯᱟ ᱞᱩᱯᱩ ᱪᱟᱵᱟ ᱞᱤᱫᱤᱧᱟ ᱠᱚ᱾ ᱧᱩᱛᱩᱢ ᱫᱚ ᱱᱚᱜᱼᱚᱭ ᱡᱟᱫᱟ ᱫᱤᱱ ᱟᱜᱮ ᱫᱚ ᱵᱟᱹᱧ ᱟᱸᱡᱚᱢ ᱟᱠᱟᱫ ᱛᱟᱢᱟ, ᱳᱭ ᱢᱚᱴᱟᱢᱩᱴᱤ 6-7 ᱢᱟᱥ ᱞᱟᱦᱟᱛᱮ ᱢᱟᱱᱮ ᱡᱟᱫᱟ ᱛᱤᱧ ᱟᱸᱡᱚᱢᱮᱫ ᱛᱟᱢᱟ, ᱢᱮᱱᱠᱷᱟᱱ ᱚᱱᱟ ᱡᱟᱭᱜᱟ ᱠᱚᱧ ᱪᱟᱞᱟᱣ ᱵᱟᱲᱟ ᱟᱠᱟᱱᱟ, ᱵᱟᱸᱫᱣᱟᱱ ᱠᱚ᱾ ᱦᱮᱸ᱾ ᱢᱮᱱᱠᱷᱟᱱ ᱱᱚᱝᱠᱟᱱ ᱡᱮ ᱢᱤᱫᱴᱮᱱ ᱚᱸᱰᱮ ᱡᱮᱢᱚᱱ ᱟᱢ ᱫᱚ ᱨᱟᱱ ᱠᱚᱦᱚᱸᱢ ᱵᱮᱱᱟᱣ ᱛᱟᱦᱮᱱᱟ, ᱵᱷᱤᱰᱤᱭᱳ ᱠᱚᱨᱮᱧ ᱧᱮᱞ ᱟᱠᱟᱫ ᱛᱟᱢᱟ, ᱦᱮᱸ ᱥᱮ? ᱦᱮᱸ, ᱡᱚᱛᱚ ᱞᱮᱠᱟᱱ ᱜᱮ᱾ ᱟᱨᱚ ᱚᱱᱟ ᱠᱚ ᱡᱤᱱᱤᱥ ᱠᱚᱜᱮ ᱵᱚᱦᱩᱛ ᱨᱟᱱ ᱢᱩᱨᱜᱟᱹᱱ ᱠᱚ ᱢᱮᱱᱟᱜ ᱠᱟᱫᱟ᱾ ᱟᱫᱚ ᱱᱚᱣᱟ ᱠᱚ ᱧᱮᱞ ᱠᱟᱛᱮ ᱢᱟᱱᱮ ᱟᱹᱰᱤ ᱵᱮᱥ ᱵᱩᱡᱷᱟᱹᱜ ᱛᱟᱦᱮᱱᱟ, ᱢᱮᱱᱠᱷᱟᱱ ᱠᱤᱪᱷᱩ ᱫᱚ ᱵᱟᱰᱟᱭ ᱢᱮᱱᱟᱜᱼᱟ, ᱵᱟᱠᱷᱟᱱ ᱫᱚ ᱨᱟᱱ ᱪᱤᱠᱟᱹᱛᱮ ᱵᱮᱱᱟᱣᱟ? ᱳ ᱵᱟᱨᱮ, ᱨᱟᱱ ᱦᱚᱸᱛᱚ ᱢᱤᱫᱴᱮᱡ ᱦᱚᱲᱢᱚ ᱟᱨ ᱞᱟᱡ ᱨᱮ ᱵᱚᱞᱚᱜᱼᱟ᱾ ᱛᱮᱦᱮᱧ ᱢᱤᱫᱴᱮᱡ ᱜᱚᱡ ᱜᱚᱡ ᱯᱮᱥᱮᱱᱴ ᱤᱧ ᱩᱱᱤᱧ ᱟᱲᱟᱜᱟ ᱢᱮᱱᱛᱮ, ᱟᱨ ᱤᱧᱤᱧ ᱨᱮᱠᱚᱨᱰᱮᱫ ᱛᱟᱦᱮᱱᱟ᱾ ᱟᱨ ᱪᱤᱠᱟᱹᱭᱮᱱ ᱪᱚ ᱵᱟᱝ ᱨᱮᱠᱚᱨᱰ ᱞᱮᱱᱟ᱾ ᱩᱱᱤ ᱮᱞᱳᱯᱮᱛᱷᱤ ᱨᱟᱱ ᱡᱚᱢ ᱡᱚᱢ ᱛᱮ ᱜᱚᱡ ᱜᱚᱡ ᱚᱵᱚᱥᱛᱷᱟ ᱢᱤᱫᱴᱮᱡ ᱦᱟᱲᱟᱢ ᱵᱚᱨᱫᱷᱚᱢᱟᱱ ᱥᱮᱫ ᱨᱮ᱾ ᱟᱫᱚ ᱯᱟᱛᱞᱟ ᱫᱟᱜ ᱥᱮᱫ ᱮᱫᱟ, ᱛᱟᱨᱯᱚᱨᱮ ᱦᱚᱲᱢᱚᱭ ᱯᱷᱩᱞᱟᱹᱣ ᱞᱮᱱᱟ, ᱪᱮᱫ ᱠᱚᱪᱚᱝ ᱟᱹᱰᱤ ᱠᱤᱪᱷᱩ, ᱚᱱᱟ ᱡᱚᱛᱚᱧ ᱨᱮᱠᱚᱨᱰ ᱞᱮᱫ ᱛᱟᱭᱟ᱾ ᱨᱮᱠᱚᱨᱰᱮᱫ ᱛᱟᱦᱮᱱᱤᱧ᱾ ᱦᱮᱸ, ᱟᱫᱚᱭ ᱢᱮᱱᱫᱟ, ᱩᱱᱤ ᱢᱮᱱᱫᱟ, "ᱟᱫᱚᱧ ᱜᱩᱡᱩᱜᱼᱟ", ᱦᱮᱸ᱾ ᱟᱨ ᱚᱱᱟ ᱦᱚᱸ ᱤᱫᱤ ᱠᱟᱛᱮ ᱫᱚ, ᱯᱟᱹᱛᱭᱟᱹᱣ ᱠᱟᱛᱮ ᱫᱚ ᱵᱟᱭ ᱡᱚᱢ ᱟᱠᱟᱜᱼᱟ᱾ ᱦᱮᱸ, ᱚᱠᱚᱭ ᱞᱟᱹᱜᱤᱫ ᱠᱚ ᱤᱫᱤ ᱞᱮᱫᱟ? ᱟᱢ ᱴᱷᱮᱱ ᱠᱷᱚᱡ ᱜᱮ ᱤᱫᱤ ᱞᱮᱫᱟ? ᱦᱮᱸ, ᱢᱟᱱᱮ ᱤᱫᱤ ᱠᱟᱛᱮ